ᱥᱟᱱᱟᱢ ᱠᱚ ᱥᱟᱵᱟᱫ ᱡᱚᱦᱟᱨ᱾ ᱟᱯᱮ ᱥᱟᱱᱟᱢ ᱠᱚ ᱱᱚᱣᱟ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱯᱮ ᱠᱟᱱᱟ᱾ ᱱᱤᱛᱚᱜ ᱱᱚᱣᱟ ᱥᱟᱵᱟᱫ ᱥᱠᱩᱞ ᱮᱦᱚᱵ ᱞᱟᱦᱟᱨᱮ ᱢᱤᱫᱴᱮᱱ ᱵᱚᱱ ᱥᱮᱨᱮᱧᱟ᱾ ᱥᱟᱱᱟᱢ ᱫᱟᱲᱮᱭᱟᱱ ᱤᱥᱚᱨᱟ, ᱱᱤᱛ ᱵᱚᱱ ᱥᱮᱨᱮᱧᱮᱫᱟ᱾ ᱥᱟᱵᱟᱫ ᱥᱠᱩᱞ ᱯᱨᱳᱜᱨᱟᱢ ᱮᱦᱚᱵ ᱞᱟᱦᱟᱨᱮ ᱫᱮᱞᱟ ᱵᱚᱱ ᱠᱚᱭᱟ᱾ ᱥᱚᱱᱚᱨ ᱥᱚᱱᱚᱨ ᱥᱮᱨᱢᱟ ᱨᱮ ᱢᱮᱱᱟᱜ ᱢᱮ ᱡᱤᱣᱮᱫ ᱤᱥᱚᱨ ᱵᱟᱵᱟ ᱛᱟᱞᱮ ᱯᱨᱚᱵᱷᱩ, ᱜᱩᱱ ᱢᱟᱱᱟᱣ ᱡᱚᱦᱟᱨ ᱞᱮ ᱮᱢᱟᱢ ᱠᱟᱱᱟ᱾ ᱛᱮᱦᱮᱧᱟᱜ ᱥᱟᱵᱟᱫ ᱫᱤᱱ ᱨᱮ ᱟᱢᱟᱜ ᱠᱟᱛᱷᱟ ᱠᱚᱞᱮ ᱪᱮᱫ ᱨᱮ ᱯᱨᱚᱵᱷᱩ, ᱟᱢᱜᱮ ᱜᱚᱲᱚᱣᱟᱞᱮ ᱢᱮ ᱟᱨ ᱵᱷᱳᱨ ᱟᱞᱮ ᱢᱮ᱾ ᱱᱤᱛᱚᱜ ᱟᱢ ᱞᱮ ᱚᱬᱦᱮ ᱥᱟᱨᱦᱟᱣ ᱠᱮᱫ ᱢᱮᱭᱟ ᱟᱨ ᱟᱢᱟᱜ ᱢᱤᱥᱚᱱ ᱠᱟᱹᱦᱱᱤ ᱠᱚᱞᱮ ᱟᱸᱡᱚᱢᱟ, ᱟᱢᱟᱜ ᱠᱟᱛᱷᱟ ᱠᱚᱞᱮ ᱪᱮᱫᱟ᱾ ᱛᱤᱱᱟᱹᱜ ᱠᱚ ᱟᱸᱡᱚᱢᱮᱫ ᱠᱟᱱ ᱵᱚᱭᱦᱟ ᱢᱤᱥᱨᱟ ᱠᱚ, ᱜᱚᱜᱚ ᱵᱟᱵᱟ ᱠᱚ, ᱥᱟᱱᱟᱢ ᱠᱚ ᱥᱚᱸᱜᱮ ᱛᱮᱢ ᱦᱩᱭᱩᱜᱚᱜᱼᱟ᱾ ᱟᱨ ᱱᱚᱣᱟ ᱠᱟᱛᱷᱟ ᱪᱮᱫ ᱠᱟᱛᱮ ᱯᱨᱚᱵᱷᱩ ᱰᱷᱮᱨ ᱥᱮ ᱰᱷᱮᱨ ᱦᱚᱲ ᱞᱮ ᱞᱟᱹᱭ ᱫᱟᱲᱮᱭᱟᱠᱚ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮ ᱫᱟᱭᱟ ᱠᱟᱛᱮ ᱟᱛᱟᱝ ᱟᱨ ᱟᱸᱡᱚᱢ ᱠᱟᱛᱟᱞᱮᱢ᱾ ᱟᱢᱤᱱ᱾ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱮᱴᱟᱜ ᱦᱚᱲ ᱞᱟᱹᱜᱤᱫ ᱵᱷᱚᱨᱟᱱ᱾ ᱟᱨ ᱱᱚᱰᱮ ᱫᱚ ᱢᱤᱫᱴᱮᱡ ᱠᱩᱲᱤ ᱦᱚᱲᱟᱜ ᱵᱟᱨᱮ ᱛᱮᱵᱚᱱ ᱪᱮᱫᱟ, ᱚᱠᱚᱭᱟᱜ ᱧᱩᱛᱩᱢ ᱫᱚ ᱠᱟᱱ ᱛᱟᱭᱟ ᱵᱞᱮᱥᱤᱝ᱾ ᱟᱨ ᱱᱤᱭᱟᱹ ᱢᱤᱥᱚᱱ ᱥᱴᱳᱨᱤ ᱫᱚ ᱦᱮᱡ ᱠᱟᱱ ᱛᱟᱵᱚᱱᱟ ᱟᱵᱚᱣᱟᱜ ᱡᱚᱢᱵᱤᱭᱚ ᱫᱮᱥ ᱠᱷᱚᱱᱟᱜ ᱜᱮ᱾ ᱟᱨ ᱱᱚᱰᱮ ᱵᱚᱱ ᱧᱮᱞ ᱫᱟᱲᱮᱭᱟᱜᱼᱟ, ᱚᱠᱚᱭ ᱫᱚ ᱵᱞᱮᱥᱤᱝ ᱮ ᱛᱟᱦᱮᱸ ᱞᱮᱱᱟ, ᱩᱱᱤ ᱫᱚ ᱟᱡ ᱨᱮᱱ ᱯᱚᱨᱤᱵᱟᱨ ᱥᱚᱸᱜᱮ ᱛᱮ ᱨᱚᱵᱤᱵᱟᱨ ᱦᱤᱞᱳᱜ ᱩᱱᱤ ᱫᱚ ᱜᱤᱨᱡᱟᱹᱭ ᱪᱟᱞᱟᱜ ᱜᱮᱭᱟ᱾ ᱟᱨ ᱤᱥᱚᱨᱟᱜ ᱵᱷᱚᱨᱫᱟᱱ ᱫᱚ ᱩᱱᱤ ᱪᱮᱛᱟᱱ ᱨᱮ ᱥᱮ ᱩᱱᱤᱭᱟᱜ ᱯᱚᱨᱤᱵᱟᱨ ᱪᱮᱛᱟᱱ ᱨᱮ ᱟᱭᱢᱟ ᱜᱮ ᱛᱟᱦᱮᱸ ᱞᱮᱱᱟ᱾ ᱛᱤᱱᱨᱮ ᱩᱱᱤ ᱫᱚ ᱨᱚᱵᱤᱵᱟᱨ ᱦᱤᱞᱳᱜ ᱪᱟᱨᱪ ᱮ ᱪᱟᱞᱟᱜᱼᱟ, ᱩᱱᱨᱮ ᱢᱤᱫᱴᱮᱡ ᱯᱚᱯᱚᱨ ᱪᱟᱨᱤᱡ ᱥᱚᱸᱜᱮ ᱧᱟᱯᱟᱢ ᱱᱟ᱾ ᱟᱨ ᱩᱱᱤ ᱫᱚᱭ ᱢᱮᱛᱟᱣ ᱫᱮᱭᱟ ᱡᱮ, "ᱤᱧ ᱫᱚ ᱱᱤᱭᱟᱹ ᱩᱢᱮᱨ ᱨᱮᱜᱮ ᱤᱥᱚᱨᱟᱜ ᱠᱟᱹᱢᱤ ᱞᱟᱹᱜᱤᱫ ᱥᱟᱱᱟᱭᱤᱫᱤᱧ ᱠᱟᱱᱟ᱾" ᱠᱷᱟᱱ ᱜᱮ ᱩᱱᱤ ᱯᱚᱯᱚᱨ ᱪᱟᱨᱤᱡ ᱫᱚᱭ ᱢᱮᱛᱟᱣ ᱫᱮᱭᱟ ᱡᱮ, "ᱟᱢ ᱨᱮᱱ ᱫᱚ ᱵᱚᱭᱯᱷᱨᱮᱱᱰ ᱢᱮᱱᱟᱭᱟ?" ᱟᱫᱚ ᱩᱱᱤ ᱫᱚᱭ ᱢᱮᱛᱟᱣ ᱫᱮᱭᱟ, "ᱵᱟᱝ, ᱤᱧ ᱨᱮᱱ ᱫᱚ ᱵᱚᱭᱯᱷᱨᱮᱱᱰ ᱵᱟᱹᱱᱩᱭᱟ᱾" ᱟᱫᱚ ᱯᱚᱯᱚᱨ ᱪᱟᱨᱤᱡ ᱮ ᱢᱮᱛᱟᱣ ᱫᱮᱭᱟ ᱡᱮ, "ᱵᱟᱝ, ᱟᱢ ᱫᱚ ᱫᱩᱞᱟᱹᱲ ᱪᱟᱠᱷᱟᱭ ᱡᱟᱹᱨᱩᱲ ᱛᱟᱢᱟ᱾" ᱟᱨ ᱚᱱᱠᱟᱭᱮᱱ ᱠᱷᱟᱡ ᱩᱱᱤ ᱵᱞᱮᱥᱤᱝ ᱫᱚ ᱠᱤᱪᱷᱩ ᱫᱤᱱ ᱵᱟᱠᱷᱨᱟ ᱜᱤᱨᱡᱟᱹ ᱪᱟᱞᱟᱜ ᱮ ᱵᱟᱹᱜᱤ ᱠᱮᱫᱟ᱾ ᱟᱨ ᱩᱱᱤ ᱫᱚ ᱠᱚᱞᱮᱡᱽ ᱨᱮᱱ ᱟᱭᱢᱟ ᱵᱟᱹᱲᱤᱡ ᱜᱟᱛᱮ ᱠᱚ ᱥᱟᱶᱛᱮ ᱜᱟᱛᱮᱭᱮᱱᱟ᱾ ᱟᱨ ᱚᱱᱠᱟ ᱞᱮᱠᱟᱛᱮ ᱩᱱᱤ ᱫᱚ ᱵᱟᱹᱲᱤᱡᱟᱜ ᱡᱤᱱᱤᱥ ᱨᱮ ᱪᱚᱯᱟᱣ ᱮᱱᱟ᱾ ᱟᱨ ᱛᱟᱭᱱᱚᱢ ᱛᱮᱫᱚ ᱯᱟᱨᱴᱤ ᱠᱚᱨᱮ ᱦᱚᱸ ᱪᱟᱞᱟᱜ ᱮ ᱮᱦᱚᱵ ᱠᱮᱫᱟ᱾ ᱚᱱᱠᱟᱭᱮᱱ ᱠᱷᱟᱡ ᱩᱱᱤ ᱫᱚ ᱛᱤᱱᱨᱮ ᱩᱱᱤ ᱫᱚ 18 ᱵᱚᱪᱷᱚᱨ ᱨᱮᱱᱮ ᱛᱟᱦᱮᱸ ᱞᱮᱱᱟ, ᱩᱱᱤ ᱫᱚ ᱢᱤᱫᱴᱮᱡ ᱠᱚᱲᱟ ᱦᱚᱲ ᱥᱟᱶᱛᱮ ᱫᱩᱞᱟᱹᱲ ᱠᱮᱫᱟᱭ᱾ ᱩᱱᱤ ᱠᱚᱲᱟ ᱦᱚᱲ ᱫᱚ 21 ᱵᱚᱪᱷᱚᱨ ᱨᱮᱱᱮ ᱛᱟᱦᱮᱸ ᱞᱮᱱᱟ᱾ ᱟᱨ ᱚᱱᱠᱟ ᱞᱮᱠᱟᱛᱮ ᱩᱱᱤ ᱫᱚ ᱵᱷᱟᱹᱨᱛᱤ ᱦᱚᱲᱢᱚᱭᱮᱱᱟ᱾ ᱟᱨ ᱵᱷᱟᱹᱨᱛᱤ ᱦᱚᱲᱢᱚᱭᱮᱱ ᱠᱷᱟᱡ ᱚᱱᱟ ᱫᱮᱥ ᱨᱮᱭᱟᱜ ᱱᱤᱭᱚᱢ ᱛᱟᱦᱮᱸ ᱞᱮᱱᱟ ᱡᱮ ᱵᱷᱟᱹᱨᱛᱤ ᱦᱚᱲᱢᱚ ᱞᱮᱱᱠᱷᱟᱡ ᱩᱱᱤ ᱟᱡ ᱡᱟᱶᱟᱭ ᱟᱨ ᱩᱱᱠᱩ ᱨᱮᱱ ᱥᱟᱶᱛᱮ ᱛᱟᱦᱮᱱ ᱞᱟᱹᱜᱤᱫ᱾ ᱟᱨ ᱚᱱᱠᱟᱭᱮᱱ ᱠᱷᱟᱡ ᱩᱱᱤ ᱫᱚ ᱟᱡ ᱡᱟᱶᱟᱭ ᱟᱨ ᱩᱱᱤ ᱨᱮᱱ ᱜᱚᱜᱚ ᱥᱟᱶᱛᱮ ᱛᱟᱦᱮᱱᱮ ᱫᱷᱩᱨᱟᱹᱣ ᱮᱱᱟ᱾ ᱛᱤᱱᱨᱮ ᱩᱱᱤ ᱫᱚᱭ ᱛᱟᱦᱮᱸᱭᱮᱱᱟ, ᱩᱱᱨᱮ ᱩᱱᱠᱤᱱᱟᱜ ᱫᱚ ᱠᱩᱠᱢᱩ ᱦᱚᱸ ᱫᱩᱥᱨᱟ ᱫᱩᱥᱨᱟ ᱜᱮ ᱛᱟᱦᱮᱸ ᱞᱮᱱ ᱛᱟᱹᱠᱤᱱᱟ, ᱮᱴᱟᱜ ᱮᱴᱟᱜ ᱜᱮ᱾ ᱟᱨ ᱩᱱᱠᱤᱱ ᱫᱚ ᱵᱟᱹᱠᱤᱱ ᱵᱟᱰᱟᱭ ᱠᱟᱱ ᱛᱟᱦᱮᱱᱟ ᱡᱮ ᱵᱟᱯᱞᱟ ᱨᱮᱭᱟᱜ ᱪᱮᱫ ᱢᱤᱱᱤᱝ ᱠᱟᱱᱟ ᱥᱮ ᱢᱟᱱᱮ ᱠᱟᱱᱟ ᱢᱮᱱ ᱠᱟᱛᱮ᱾ ᱟᱨ ᱩᱱᱠᱤᱱ ᱫᱚ ᱞᱟᱹᱲᱦᱟᱹᱭ, ᱡᱷᱟᱜᱽᱲᱟ, ᱛᱟᱯᱟᱢ, ᱟᱹᱰᱤ ᱛᱟᱹᱯᱤᱥ ᱮᱦᱚᱵ ᱮᱱ ᱛᱟᱹᱠᱤᱱᱟ᱾ ᱚᱱᱠᱟᱭᱮᱱ ᱠᱷᱟᱡ ᱩᱱᱠᱤᱱ ᱫᱚ ᱢᱤᱫ ᱫᱤᱱ ᱦᱤᱞᱳᱜ ᱞᱟᱹᱲᱦᱟᱹᱭ ᱛᱟᱯᱟᱢ, ᱟᱨ ᱢᱤᱫ ᱫᱤᱱ ᱫᱚ ᱵᱞᱮᱥᱤᱝ ᱫᱚ ᱟᱹᱰᱤ ᱛᱟᱹᱯᱤᱥᱮ ᱨᱩᱣᱟᱹᱭᱮᱱᱟ᱾ ᱟᱨ ᱨᱩᱣᱟᱹᱭᱮᱱ ᱠᱷᱟᱱ ᱩᱱᱤ ᱫᱚ ᱟᱡ ᱜᱚᱜᱚᱣᱟᱜ ᱚᱲᱟᱜ ᱮ ᱪᱟᱞᱟᱣᱱᱟ᱾ ᱚᱸᱰᱮ ᱪᱟᱞᱟᱣ ᱠᱟᱛᱮ ᱩᱱᱤ ᱫᱚ ᱢᱤᱫ ᱧᱤᱫᱟᱹ ᱵᱟᱨᱭᱟ ᱠᱩᱠᱢᱩᱭ ᱧᱮᱞ ᱠᱮᱫᱟ ᱡᱮ ᱟᱹᱰᱤ ᱛᱟᱹᱯᱤᱥ ᱦᱚᱲ ᱫᱚᱠᱚ ᱠᱟᱹᱣᱢᱟᱹᱜ ᱠᱟᱱᱟ ᱟᱨ ᱦᱟᱱᱛᱮ ᱱᱟᱛᱮ ᱠᱚ ᱫᱟᱹᱲᱮᱫ ᱠᱟᱱᱟ᱾ ᱟᱨ ᱥᱮᱨᱢᱟ ᱠᱷᱚᱱᱟᱜ ᱢᱤᱫᱴᱮᱡ ᱟᱲᱟᱝ ᱮ ᱟᱸᱡᱚᱢ ᱠᱮᱫᱟ ᱡᱮ, "ᱟᱯᱮ ᱫᱚ ᱢᱚᱱᱮ ᱟᱹᱪᱩᱨ ᱛᱟᱯᱮ, ᱢᱚᱱᱮ ᱟᱹᱪᱩᱨ ᱛᱟᱯᱮ", ᱚᱱᱠᱟ ᱟᱲᱟᱝ ᱮ ᱟᱸᱡᱚᱢ ᱠᱮᱫᱟ᱾ ᱟᱨ ᱚᱱᱟ ᱠᱷᱟᱱ ᱜᱮ ᱩᱱᱤ ᱫᱚ ᱮᱵᱷᱮᱱ ᱠᱟᱛᱮ ᱫᱚᱥᱟᱨ ᱦᱤᱞᱳᱜ ᱥᱮᱛᱟᱜ ᱟᱡ ᱡᱟᱶᱟᱭᱮ ᱞᱟᱹᱭ ᱟᱫᱮᱭᱟ᱾ ᱟᱨᱮ ᱞᱟᱹᱭ ᱟᱫᱮ ᱠᱷᱟᱱ ᱩᱱᱤ ᱫᱚ ᱟᱡ ᱡᱟᱶᱟᱭ ᱦᱚᱸ ᱵᱟᱭ ᱞᱟᱹᱭ ᱫᱟᱲᱮᱭᱟᱫᱮᱭᱟ ᱡᱮ ᱱᱤᱭᱟᱹ ᱠᱩᱠᱢᱩ ᱨᱮᱭᱟᱜ ᱢᱤᱱᱤᱝ ᱫᱚ ᱪᱮᱫ ᱠᱟᱱᱟ ᱢᱮᱱ ᱠᱟᱛᱮ᱾ ᱪᱮᱫᱟᱜ ᱡᱮ ᱩᱱᱤ ᱦᱚᱸ ᱵᱷᱟᱞᱮ ᱦᱤ ᱨᱚᱵᱤᱵᱟᱨ ᱦᱤᱞᱳᱜ ᱪᱟᱨᱪ ᱨᱮ ᱪᱟᱞᱟᱜ ᱠᱟᱱ ᱛᱟᱦᱮᱱᱟ, ᱤᱠᱷᱟᱹᱱ ᱚᱸᱰᱮ ᱫᱚ ᱩᱱᱟᱹᱜ ᱢᱚᱡᱽ ᱛᱮᱫᱚ ᱵᱟᱠᱚ ᱪᱮᱫ ᱟᱠᱚ ᱠᱟᱱ ᱛᱟᱦᱮᱱᱟ᱾ ᱟᱨ ᱚᱱᱠᱟ ᱞᱮᱠᱟᱛᱮ ᱩᱱᱠᱤᱱ ᱫᱚ ᱟᱹᱰᱤ ᱛᱟᱹᱯᱤᱥ ᱠᱤᱱ ᱪᱤᱱᱛᱟᱹᱭᱮᱱᱟ᱾ ᱟᱨ ᱚᱱᱠᱟᱭᱮᱱ ᱠᱷᱟᱡ ᱜᱮ ᱩᱱᱠᱤᱱ ᱫᱚ ᱠᱟᱹᱢᱤ ᱦᱚᱸ ᱵᱟᱝ ᱛᱟᱦᱮᱸ ᱞᱮᱱ ᱛᱟᱹᱠᱤᱱᱟ, ᱟᱨ ᱚᱱᱟ ᱠᱟᱹᱢᱤ ᱵᱟᱠᱷᱨᱟ ᱛᱮ ᱟᱨ ᱢᱤᱫᱴᱮᱡ ᱡᱟᱭᱜᱟ ᱠᱤᱱ ᱪᱟᱞᱟᱣ ᱮᱱᱟ᱾ ᱟᱨ ᱚᱱᱟ ᱫᱚ ᱠᱚ ᱢᱮᱛᱟᱜᱼᱟ ᱨᱩᱥᱟᱜᱩ᱾ ᱟᱨ ᱚᱸᱰᱮ ᱠᱤᱱ ᱪᱟᱞᱟᱣ ᱮᱱ ᱠᱷᱟᱡ ᱢᱤᱫᱴᱮᱡ ᱮᱰᱵᱷᱮᱱᱴᱤᱥ ᱯᱨᱚᱪᱟᱨᱤᱡ ᱠᱤᱱ ᱧᱟᱢ ᱠᱮᱫᱮᱭᱟ᱾ ᱟᱨ ᱩᱱᱤ ᱫᱚ ᱤᱥᱚᱨᱟᱜ ᱡᱮ ᱡᱤᱥᱩ ᱢᱟᱹᱥᱤᱭᱟᱜ ᱫᱚᱥᱟᱨ ᱦᱤᱡᱩᱜ ᱨᱮᱭᱟᱜ ᱮ ᱞᱟᱹᱭᱟᱫ ᱠᱤᱱᱟ ᱵᱟᱭᱵᱮᱞ ᱠᱷᱚᱱᱟᱜ, ᱟᱨ ᱩᱱᱠᱤᱱᱮ ᱪᱮᱫ ᱟᱫ ᱠᱤᱱᱟ᱾ ᱟᱨ ᱩᱱᱠᱤᱱ ᱫᱚ ᱟᱹᱰᱤ ᱢᱚᱡᱽ ᱠᱤᱱ ᱵᱩᱡᱷᱟᱹᱣ ᱠᱮᱫᱟ᱾ ᱟᱨ ᱛᱟᱭᱱᱚᱢ ᱛᱮ ᱵᱞᱮᱥᱤᱝ ᱫᱚᱭ ᱵᱩᱡᱷᱟᱹᱣ ᱠᱮᱫᱟ ᱡᱮ ᱥᱟᱹᱨᱤᱜᱮ ᱱᱤᱭᱟᱹ ᱠᱩᱠᱢᱩ ᱨᱮᱭᱟᱜ ᱫᱚ ᱪᱮᱫ ᱢᱤᱱᱤᱝ ᱠᱟᱱᱟ ᱢᱮᱱ ᱠᱟᱛᱮ᱾ ᱡᱤᱥᱩ ᱢᱟᱹᱥᱤ ᱫᱚᱭ ᱦᱤᱡᱩᱜ ᱠᱟᱱᱟ ᱟᱨ ᱤᱧ ᱫᱚ ᱱᱤᱭᱟᱹ ᱠᱟᱛᱷᱟᱭ ᱞᱟᱹᱭᱟᱹᱧ ᱠᱟᱱᱟ᱾ ᱚᱱᱟᱛᱮ ᱟᱹᱰᱤ ᱛᱟᱹᱯᱤᱥ ᱩᱱᱤ ᱫᱚᱭ ᱨᱟᱹᱥᱠᱟᱹᱭᱮᱱᱟ ᱟᱨ ᱩᱱᱤ ᱫᱚᱭ ᱢᱮᱱ ᱠᱮᱫᱟ, "ᱤᱧ ᱫᱚ ᱡᱤᱥᱩ ᱜᱤᱧ ᱯᱟᱸᱡᱟᱭᱮᱭᱟ ᱟᱨ ᱩᱱᱤᱭᱟᱜ ᱜᱤᱧ ᱪᱤᱠᱟᱹᱭᱟ, ᱯᱨᱚᱪᱟᱨᱟᱹᱧ᱾" ᱟᱨ ᱚᱱᱠᱟᱭᱮᱱ ᱠᱷᱟᱡ ᱩᱱ ᱥᱚᱢᱚᱭ ᱩᱱᱠᱤᱱ ᱨᱮᱱ ᱫᱚ ᱜᱤᱫᱽᱨᱟᱹᱭ ᱦᱩᱭᱮᱱᱟ᱾ ᱟᱨ ᱜᱤᱫᱽᱨᱟᱹ ᱦᱩᱭ ᱠᱟᱛᱮ ᱟᱹᱰᱤ ᱫᱩᱠ ᱨᱮᱭᱟᱜ ᱠᱟᱛᱷᱟ ᱡᱮ ᱵᱞᱮᱥᱤᱝ ᱨᱮᱱ ᱟᱡ ᱡᱟᱶᱟᱭ ᱫᱚ ᱩᱱᱠᱩ ᱜᱤᱫᱽᱨᱟᱹ ᱯᱤᱫᱽᱨᱟᱹ ᱵᱟᱹᱜᱤ ᱠᱟᱛᱮ ᱟᱨ ᱢᱤᱫᱴᱮᱡ ᱟᱭᱳ ᱦᱚᱲ ᱥᱟᱶᱛᱮᱭ ᱫᱟᱹᱲ ᱠᱮᱫᱟ᱾ ᱟᱨ ᱵᱞᱮᱥᱤᱝ ᱫᱚ ᱛᱟᱣ ᱨᱮᱦᱚᱸ ᱩᱱᱤ ᱫᱚ ᱵᱟᱭ ᱫᱩᱠ ᱞᱮᱱᱟ ᱟᱨ ᱩᱱᱤ ᱫᱚᱭ ᱢᱮᱱ ᱠᱮᱫᱟ, "ᱤᱧ ᱫᱚ ᱤᱥᱥᱚᱨᱟᱜ ᱠᱟᱛᱷᱟᱧ ᱪᱮᱫᱟ᱾" ᱟᱨ ᱩᱱᱤ ᱫᱚ ᱯᱟᱲᱦᱟᱜ ᱞᱟᱹᱜᱤᱫ ᱛᱮ, ᱛᱷᱤᱭᱳᱞᱚᱡᱤ ᱯᱟᱲᱦᱟᱜ ᱞᱟᱹᱜᱤᱫ ᱛᱮ ᱩᱱᱤ ᱫᱚᱭ ᱠᱩᱨᱩᱢᱩᱴᱩ ᱠᱮᱫᱟ᱾ ᱟᱨ ᱴᱟᱠᱟ ᱯᱚᱭᱥᱟ ᱨᱮᱭᱟᱜ ᱟᱹᱰᱤ ᱠᱷᱟᱨᱪᱟ ᱛᱟᱦᱮᱸ ᱞᱮᱱᱟ ᱟᱨ ᱟᱡ ᱜᱚᱜᱚ ᱦᱚᱸᱭ ᱜᱚᱲᱚ ᱟᱫᱮᱭᱟ᱾ ᱟᱨ ᱚᱱᱠᱟᱭᱮᱱ ᱠᱷᱟᱱ ᱩᱱᱤ ᱫᱚᱭ ᱯᱟᱲᱦᱟᱣ ᱮᱱᱟ᱾ ᱟᱨ ᱩᱱᱤ ᱫᱚᱭ ᱯᱟᱲᱦᱟᱣ ᱮᱱᱟ ᱟᱨ ᱱᱤᱛᱚᱜ ᱫᱚ ᱚᱱᱟᱜᱮᱭ ᱠᱟᱹᱢᱤᱭᱮᱫ ᱠᱟᱱᱟ᱾ ᱛᱚ ᱱᱚᱰᱮᱭ ᱢᱮᱱᱮᱫ ᱠᱟᱱᱟ ᱡᱮ ᱥᱟᱹᱨᱤᱜᱮ ᱡᱤᱥᱩ ᱢᱟᱹᱥᱤ ᱫᱚᱭ ᱢᱮᱱᱫᱟ ᱡᱮ ᱟᱯᱮ ᱫᱚ ᱢᱚᱱᱮ ᱟᱹᱪᱩᱨ ᱯᱮ, ᱪᱮᱫᱟᱜ ᱡᱮ ᱩᱱᱤᱭᱟᱜ ᱦᱤᱡᱩᱜ ᱫᱚ ᱟᱹᱰᱤ ᱩᱥᱟᱹᱨᱟ ᱜᱮᱭᱟ᱾ ᱱᱤᱭᱟᱹ ᱯᱮ ᱪᱟᱸᱫᱚ ᱨᱮᱭᱟᱜ ᱢᱤᱫ ᱦᱤᱸᱥ ᱫᱟᱱ ᱫᱚ ᱚᱱᱟ ᱡᱟᱭᱜᱟ ᱛᱮᱜᱮ ᱪᱟᱞᱟᱜᱼᱟ ᱟᱨ ᱚᱸᱰᱮ ᱜᱚᱲᱚ ᱦᱩᱭᱩᱜᱼᱟ᱾ ᱟᱯᱮ ᱥᱟᱱᱟᱢ ᱠᱚ ᱱᱤᱭᱟᱹ ᱫᱟᱱ ᱮᱢᱚᱜ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱞᱮ ᱥᱮᱫ ᱠᱷᱚᱡ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱛᱮᱦᱮᱧ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱱᱩᱠᱩ ᱦᱚᱸ ᱡᱚᱛᱚ ᱠᱚᱜᱮᱧ ᱟᱛᱟᱝ ᱫᱟᱨᱟᱢᱮᱫ ᱠᱚᱣᱟ ᱱᱚᱣᱟ ᱥᱟᱵᱟᱫ ᱯᱟᱴ ᱨᱮ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ, ᱚᱱᱟ ᱞᱟᱦᱟ ᱨᱮ ᱫᱮᱞᱟ ᱤᱥᱥᱚᱨ ᱴᱷᱮᱱ ᱵᱚᱱ ᱡᱤᱢᱟᱹᱜᱼᱟ, ᱫᱮᱞᱟ ᱵᱚᱱ ᱠᱚᱭᱟ᱾ ᱥᱚᱱᱚᱛ, ᱥᱚᱱᱚᱛ, ᱥᱟᱱᱟᱢ ᱫᱟᱲᱮᱭᱟᱱ ᱡᱤᱣᱮᱫ ᱠᱤᱥᱚᱨ ᱤᱥᱚᱨ ᱵᱟᱵᱟ, ᱥᱟᱱᱟᱢ ᱠᱷᱚᱡ ᱞᱟᱦᱟᱨᱮ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱟᱢ ᱫᱚ ᱪᱟᱞᱟᱣ ᱯᱟᱨᱚᱢᱮᱱ ᱫᱤᱱ ᱠᱚᱨᱮ ᱟᱞᱮ ᱥᱚᱸᱜᱮ ᱮᱢ ᱛᱟᱦᱮᱸ ᱞᱮᱱᱟ ᱟᱨ ᱟᱢ ᱫᱚ ᱟᱞᱮᱢ ᱟᱹᱭᱩᱨ ᱪᱟᱞᱟᱣ ᱵᱮᱱᱟᱣ ᱟᱹᱜᱩᱭᱮᱫ ᱞᱮᱭᱟ, ᱚᱱᱟᱛᱮ ᱟᱹᱰᱤ ᱜᱮᱞᱮ ᱥᱟᱨᱦᱟᱣᱮᱫ ᱢᱮ ᱠᱟᱱᱟ᱾ ᱱᱤᱭᱟᱹ ᱚᱠᱛᱮ ᱨᱮ ᱱᱚᱰᱮ ᱞᱮ ᱦᱮᱡ ᱡᱟᱨᱣᱟ ᱢᱤᱫ ᱟᱠᱟᱱ, ᱫᱮ ᱟᱞᱮ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ᱾ ᱚᱠᱟ ᱠᱚᱞᱮ ᱞᱮ ᱜᱟᱞᱢᱟᱨᱟᱣ, ᱫᱮ ᱟᱞᱮ ᱥᱚᱸᱜᱮ ᱛᱮ ᱦᱩᱭᱩᱜ ᱢᱮ, ᱡᱮᱢᱚᱱ ᱚᱠᱚᱭ ᱠᱚ ᱟᱸᱡᱚᱢᱮᱫ ᱠᱟᱱ ᱩᱱᱠᱩ ᱠᱚ ᱵᱩᱡᱷᱟᱹᱣ ᱫᱟᱲᱮᱭᱟᱜᱼᱟ, ᱟᱨ ᱚᱠᱚᱭ ᱠᱚ ᱟᱸᱡᱚᱢᱮᱫ ᱠᱟᱱᱟ ᱩᱱᱠᱩ ᱦᱚᱸ ᱟᱥᱤᱨᱵᱟᱫᱽ ᱛᱮ ᱯᱮᱨᱮᱡ ᱠᱚᱢᱮ, ᱡᱮᱢᱚᱱ ᱟᱢᱟᱜ ᱜᱮ ᱢᱚᱦᱤᱢᱟ ᱦᱩᱭᱩᱜ᱾ ᱟᱞᱮᱭᱟᱜ ᱠᱟᱹᱭ ᱫᱳᱥ ᱠᱚ ᱤᱠᱟᱹ ᱠᱟᱜ ᱢᱮ, ᱟᱨ ᱥᱟᱹᱡᱟᱹᱭ ᱵᱚᱫᱚᱞ ᱵᱷᱚᱨᱫᱟᱱ ᱜᱮ ᱡᱟᱹᱲᱤ ᱢᱮ ᱵᱟᱲᱮ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱨᱮᱭᱟᱜ ᱵᱚᱦᱚᱜ ᱠᱟᱛᱷᱟ ᱫᱚ ᱠᱟᱱᱟ ᱰᱩᱵᱟᱹ ᱫᱟᱜ᱾ ᱟᱨ ᱫᱤᱥᱟᱹ ᱠᱟᱹᱞᱤ ᱫᱚ ᱢᱮᱱᱟᱜᱼᱟ ᱢᱟᱹᱛᱤ 24 ᱨᱮᱭᱟᱜ 37 ᱠᱷᱚᱱ᱾ ᱟᱫᱚ ᱫᱮᱞᱟ ᱵᱚᱱ ᱯᱟᱲᱦᱟᱜᱼᱟ ᱱᱚᱰᱮ ᱪᱮᱫ ᱮ ᱢᱮᱱᱫᱟ᱾ ᱟᱨ ᱪᱮᱫ ᱞᱮᱠᱟ ᱱᱚᱣᱟ ᱨᱮᱭᱟᱜ ᱫᱤᱱ ᱠᱚᱨᱮ ᱦᱩᱭ ᱞᱮᱱᱟ, ᱚᱱᱠᱟ ᱜᱮ ᱢᱟᱱᱣᱟ ᱦᱚᱯᱚᱱ ᱨᱮᱭᱟᱜ ᱥᱮᱴᱮᱨᱚᱜ ᱫᱚ ᱦᱩᱭᱩᱜᱼᱟ᱾ ᱟᱫᱚ ᱱᱚᱰᱮ ᱵᱚᱱ ᱯᱟᱲᱦᱟᱣ ᱠᱮᱫᱟ ᱡᱮ ᱟᱵᱚ ᱵᱚᱱ ᱵᱟᱰᱟᱭ ᱟᱹᱜᱩ ᱠᱟᱫᱟ ᱱᱳᱦᱟ ᱨᱮᱱᱟᱜ ᱫᱤᱱ ᱨᱮ ᱪᱮᱫ ᱞᱮᱠᱟ ᱦᱩᱭ ᱞᱮᱱᱟ᱾ ᱟᱨ ᱱᱚᱰᱮ ᱚᱞ ᱠᱟᱱᱟ ᱡᱮ ᱛᱤᱨᱮ ᱢᱟᱱᱣᱟ ᱦᱚᱯᱚᱱ ᱨᱮᱭᱟᱜ ᱦᱤᱡᱩᱜ ᱦᱩᱭᱩᱜᱼᱟ, ᱤᱱ ᱨᱮᱦᱚᱸ ᱚᱱᱠᱟ ᱜᱮ ᱦᱩᱭᱩᱜᱼᱟ᱾ ᱟᱫᱚ ᱞᱟᱦᱟ ᱥᱮᱫ ᱵᱟᱹᱲᱛᱤ ᱠᱟᱭᱛᱮᱠᱚ ᱪᱮᱫ ᱵᱚᱱᱟ ᱟᱵᱚᱨᱮᱱ ᱢᱟᱱᱚᱛᱟᱱ ᱢᱟᱦᱟᱥᱚᱭ ᱠᱚ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ, ᱨᱚᱵᱤᱵᱟᱨ ᱦᱤᱞᱳᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱰᱩᱵᱟᱹ ᱫᱟᱜ ᱞᱟᱹᱜᱤᱫ ᱛᱮ ᱥᱟᱯᱲᱟᱜ᱾ ᱟᱫᱚ ᱪᱮᱫ ᱞᱮᱠᱟᱱᱟᱜ ᱰᱩᱵᱟᱹ ᱫᱟᱜ ᱥᱮ ᱟᱨ ᱪᱮᱫ ᱞᱮᱠᱟ ᱵᱚᱱ ᱥᱟᱯᱲᱟᱜᱼᱟ, ᱚᱱᱟ ᱨᱮᱱᱟᱜ ᱵᱚᱱ ᱪᱮᱫᱟ᱾ ᱟᱨ ᱱᱚᱣᱟ ᱥᱚᱢᱚᱭ ᱟᱵᱚ ᱥᱚᱸᱜᱮ ᱢᱮᱱᱟᱭᱟ ᱢᱟᱱᱚᱛᱟᱱ ᱯᱟᱥᱴᱚᱨ, ᱩᱱᱤ ᱱᱚᱣᱟ ᱥᱚᱢᱚᱭᱤᱧ ᱮᱢᱟᱣᱟᱭ ᱠᱟᱱᱟ, ᱩᱱᱤ ᱱᱚᱰᱮᱭ ᱟᱹᱭᱩᱨ ᱵᱚᱱᱟ᱾ ᱵᱚᱦᱚᱜ ᱠᱟᱛᱷᱟ ᱚᱸᱰᱮ ᱵᱚᱱ ᱟᱸᱡᱚᱢ ᱠᱮᱫ, ᱰᱩᱵᱟᱹ ᱫᱟᱜ᱾ ᱱᱚᱣᱟ ᱦᱟᱯᱛᱟ ᱵᱚᱱ ᱪᱮᱫ ᱮᱫ ᱠᱟᱱ, ᱟᱨ ᱥᱟᱹᱨᱤᱜᱮ ᱱᱚᱜᱼᱚᱭ ᱵᱚᱱ ᱟᱸᱡᱚᱢ ᱠᱮᱫ, ᱚᱱᱟ ᱥᱚᱥᱛᱚᱨ ᱨᱮ ᱧᱟᱢᱚᱜ ᱠᱟᱱ ᱚᱠᱟ ᱞᱮᱠᱟᱛᱮ ᱱᱚᱣᱟ ᱜᱷᱚᱴᱚᱱᱟ ᱦᱩᱭ ᱠᱟᱱ᱾ ᱢᱟᱛᱷᱟᱭ 24 ᱨᱮᱭᱟᱜ 37 ᱨᱮᱵᱚᱱ ᱧᱮᱞ ᱠᱮᱫ ᱭᱟᱫ, ᱚᱱᱟ ᱠᱟᱹᱞᱤ ᱨᱮ, ᱟᱨ ᱪᱮᱫ ᱞᱮᱠᱟ ᱱᱚᱣᱟ ᱨᱮᱭᱟᱜ ᱫᱤᱱ ᱠᱚᱨᱮ ᱦᱩᱭ ᱞᱮᱱᱟ, ᱚᱱᱠᱟᱜᱮ ᱢᱟᱱᱣᱟ ᱦᱚᱯᱚᱱ ᱨᱮᱭᱟᱜ ᱥᱮᱴᱮᱨᱚᱜ ᱫᱚ ᱦᱩᱭᱩᱜᱼᱟ᱾ ᱟᱨ ᱵᱚᱱ ᱵᱟᱰᱟᱭ ᱜᱮᱭᱟ ᱱᱚᱣᱟ ᱜᱷᱚᱴᱚᱱᱟ ᱚᱠᱟᱴᱟᱜ ᱫᱚ ᱱᱚᱣᱟ ᱚᱠᱛᱮ ᱨᱮ ᱦᱩᱭ ᱞᱮᱱ, ᱰᱩᱵᱟᱹ ᱫᱟᱜ, ᱱᱚᱣᱟ ᱫᱚ ᱱᱚᱣᱟᱭ ᱞᱟᱹᱭ ᱞᱟᱦᱟ ᱠᱮᱫᱟ ᱥᱮ ᱯᱨᱚᱪᱟᱨᱮᱫ ᱠᱟᱱ ᱛᱟᱦᱮᱸ ᱠᱟᱱᱟ ᱡᱮ ᱱᱚᱣᱟ ᱰᱩᱵᱟᱹ ᱫᱟᱜ ᱫᱚ ᱦᱩᱭᱩᱜᱼᱟ ᱢᱮᱱᱛᱮ᱾ ᱮᱱᱨᱮᱦᱚᱸ ᱦᱚᱲ ᱫᱚ ᱵᱟᱠᱚ ᱟᱸᱡᱚᱢ ᱞᱮᱫᱟ᱾ ᱟᱨ ᱚᱱᱟ ᱤᱥᱚᱨᱟᱜ ᱠᱟᱛᱷᱟ ᱫᱚ ᱚᱠᱟ ᱚᱞ ᱟᱠᱟᱱ ᱫᱚ, ᱚᱱᱟ ᱫᱚ ᱦᱩᱭᱩᱜ ᱜᱮᱭᱟ᱾ ᱦᱩᱭ ᱫᱟᱲᱮᱭᱟᱜᱼᱟ ᱯᱟᱥᱮᱡ ᱟᱵᱚᱣᱟᱜ ᱚᱠᱛᱮ ᱨᱮ ᱥᱮ ᱟᱵᱚᱣᱟᱜ ᱥᱚᱢᱚᱭ ᱨᱮ ᱵᱟᱝ ᱦᱩᱭᱩᱜ, ᱢᱮᱱᱠᱷᱟᱱ ᱮᱱ ᱨᱮᱦᱚᱸ ᱤᱥᱚᱨᱟᱜ ᱚᱠᱟᱴᱟᱜ ᱨᱚᱲ ᱞᱟᱦᱟ ᱟᱠᱟᱱ ᱠᱟᱛᱷᱟ ᱠᱚ, ᱚᱱᱟ ᱫᱚ ᱪᱤᱠᱟᱹᱜᱼᱟ? ᱯᱩᱨᱟᱹᱜᱼᱟ᱾ ᱟᱨ ᱚᱱᱠᱟ ᱜᱮ ᱦᱩᱭᱱᱟ᱾ ᱱᱚᱣᱟᱭ ᱯᱨᱚᱪᱟᱨᱮᱫ ᱠᱟᱱ ᱛᱟᱦᱮᱱᱟ, ᱟᱹᱰᱤ ᱟᱭᱢᱟ ᱦᱚᱲ ᱫᱚ ᱵᱟᱠᱚ ᱯᱟᱹᱛᱭᱟᱹᱣ ᱫᱟ ᱥᱮᱠᱚ ᱞᱟᱸᱫᱟᱣᱟᱫᱮᱭᱟ, ᱢᱮᱱᱠᱷᱟᱱ ᱚᱠᱟ ᱤᱥᱚᱨᱟᱜ ᱠᱟᱛᱷᱟ ᱠᱟᱱᱟ, ᱚᱱᱟ ᱫᱚ ᱪᱤᱠᱟᱹᱜᱼᱟ? ᱯᱩᱨᱟᱹᱜ ᱜᱮᱭᱟ᱾ ᱱᱚᱰᱮ ᱢᱮᱱᱮᱫ ᱠᱟᱱ ᱞᱮᱠᱟ, ᱟᱨ ᱯᱨᱚᱵᱷᱩ ᱫᱚᱭ ᱧᱮᱞ ᱠᱮᱫᱟ ᱢᱟᱱᱣᱟ ᱨᱮᱭᱟᱜ ᱫᱩᱥᱴᱟᱹᱢᱤ ᱫᱚ ᱟᱹᱰᱤ ᱜᱮ ᱱᱚᱣᱟ ᱫᱷᱟᱹᱨᱛᱤ ᱨᱮ ᱪᱤᱠᱟᱹᱣ ᱠᱟᱱ ᱛᱟᱦᱮᱱᱟ, ᱰᱷᱮᱨ ᱠᱟᱱ ᱛᱟᱦᱮᱸ ᱠᱟᱱᱟ᱾ ᱟᱨ ᱟᱭᱟᱜ ᱢᱚᱱ ᱨᱮ ᱤᱥᱚᱨ ᱫᱚᱭ ᱠᱟᱥᱛᱟᱣ ᱱᱟᱭ ᱩᱱᱠᱩᱣᱟᱜ ᱵᱟᱹᱲᱤᱡ ᱠᱟᱹᱢᱤ ᱧᱮᱞᱛᱮ, ᱪᱮᱫᱟᱜ ᱡᱮ ᱥᱤᱧ ᱟᱨ ᱥᱟᱹᱴᱩᱵ ᱩᱱᱠᱩ ᱫᱚ ᱮᱠᱮᱱ ᱵᱟᱹᱲᱤᱡ ᱜᱮᱠᱚ ᱪᱤᱠᱟᱹᱭᱮᱫ ᱠᱟᱱ ᱛᱟᱦᱮᱸ, ᱯᱚᱱᱛᱷᱟᱭᱮᱫ ᱠᱟᱱ ᱛᱟᱦᱮᱸ ᱠᱟᱱᱟ᱾ ᱤᱥᱚᱨ ᱫᱚ ᱱᱚᱣᱟ ᱫᱚ ᱵᱟᱭ ᱟᱥᱚᱜ ᱠᱟᱱ ᱛᱟᱦᱮᱸ᱾ ᱢᱟᱱᱣᱟᱭ ᱥᱤᱨᱡᱟᱹᱣ ᱠᱮᱫᱮ ᱠᱷᱟᱱ ᱫᱚ ᱱᱚᱣᱟ ᱜᱮ ᱤᱥᱚᱨᱟᱜ ᱠᱷᱚᱡᱽ ᱫᱚ ᱛᱟᱦᱮᱸ ᱠᱟᱱᱟ, ᱢᱟᱱᱣᱟ ᱫᱚ ᱡᱟᱣᱜᱮ ᱤᱥᱚᱨᱟᱜ ᱢᱟᱱ ᱟᱨ ᱢᱚᱦᱤᱢᱟᱭ ᱦᱩᱭ ᱦᱚᱪᱚᱭ᱾ ᱢᱮᱱᱠᱷᱟᱱ ᱱᱚᱰᱮ ᱵᱚᱱ ᱧᱮᱞᱮᱫ ᱠᱟᱱ ᱡᱮᱱᱮᱥᱤᱥ 6 ᱨᱮᱭᱟᱜ 5 ᱨᱮ ᱢᱟᱱᱣᱟᱣᱟᱜ ᱦᱩᱫᱤᱥ ᱥᱮ ᱩᱱᱤᱭᱟᱜ ᱯᱚᱱᱛᱷᱟ ᱫᱚ ᱥᱤᱧ ᱥᱟᱹᱴᱩᱵ ᱵᱟᱹᱲᱤᱡ ᱜᱮ ᱦᱩᱭᱮᱱ ᱛᱟᱭᱟ ᱢᱮᱱᱮᱫ ᱠᱟᱱᱟ᱾ ᱟᱨ ᱚᱱᱟᱛᱮ ᱤᱥᱚᱨ ᱪᱮᱫ ᱠᱟᱱᱟ, ᱠᱟᱥᱛᱟᱣ ᱱᱟᱭ᱾ ᱟᱨ ᱚᱱᱟ ᱛᱮᱜᱮ ᱱᱚᱜᱼᱚᱭ ᱰᱩᱵᱟᱹ ᱫᱟᱜ ᱚᱠᱟᱴᱟᱜ ᱵᱚᱦᱚᱜ ᱠᱟᱛᱷᱟ ᱵᱚᱱ ᱟᱸᱡᱚᱢ ᱠᱮᱫ, ᱱᱚᱣᱟ ᱰᱩᱵᱟᱹ ᱫᱟᱜ ᱫᱚ ᱪᱤᱠᱟᱹᱜ ᱠᱟᱱᱟ? ᱦᱤᱡᱩᱜ ᱠᱟᱱᱟ ᱱᱚᱣᱟ ᱫᱷᱟᱹᱨᱛᱤ ᱨᱮ, ᱥᱮ ᱤᱥᱚᱨᱮ ᱠᱩᱞᱮᱫ ᱠᱷᱟᱱ᱾ ᱢᱟᱱᱮ ᱱᱚᱰᱮ ᱤᱥᱚᱨ ᱫᱚ ᱢᱟᱱᱣᱟ ᱡᱤᱭᱚᱱ ᱨᱮ ᱡᱟᱣᱜᱮ ᱩᱱᱤ ᱫᱚ ᱵᱩᱜᱤᱭᱟᱜ ᱜᱮ ᱠᱷᱚᱡᱚᱜ ᱠᱟᱱᱟ᱾ ᱟᱨ ᱡᱩᱫᱤ ᱵᱟᱹᱲᱤᱡᱟᱜ ᱦᱩᱭᱩᱜ ᱠᱟᱱ ᱠᱷᱟᱡ ᱟᱵᱚᱣᱟᱜ ᱡᱤᱭᱚᱱ ᱨᱮ, ᱛᱚᱵᱮ ᱚᱱᱟ ᱫᱚ ᱟᱵᱚᱣᱟᱜ ᱜᱮ ᱚᱱᱟ ᱫᱚ ᱠᱟᱹᱢᱤ ᱨᱮᱭᱟᱜ ᱠᱩᱲᱟᱹᱭ ᱦᱩᱭᱩᱜ ᱠᱟᱱᱟ᱾ ᱡᱩᱫᱤ ᱵᱚᱱ ᱵᱮᱵᱟᱛᱟᱣ ᱤᱫᱤ ᱠᱟᱱ ᱠᱷᱟᱡ ᱤᱥᱥᱚᱨ, ᱛᱚᱵᱮ ᱫᱚ ᱚᱱᱟ ᱨᱮᱭᱟᱜ ᱠᱩᱲᱟᱹᱭ ᱫᱚ, ᱚᱱᱟ ᱦᱚᱸ ᱞᱟᱹᱭ ᱥᱚᱫᱚᱨ ᱞᱟᱦᱟᱣ ᱠᱟᱱᱟ ᱡᱮ ᱪᱮᱫ ᱦᱩᱭᱩᱜᱼᱟ ᱢᱮᱱᱛᱮ᱾ ᱢᱮᱱᱠᱷᱟᱱ ᱤᱥᱥᱚᱨᱟᱜ ᱯᱚᱱᱛᱷᱟ ᱫᱚ ᱡᱟᱣᱜᱮ ᱢᱟᱱᱣᱟ ᱡᱤᱭᱚᱱ ᱨᱮ ᱪᱤᱠᱟᱹ ᱠᱟᱱᱟ? ᱵᱩᱜᱤᱭᱟᱜ ᱟᱨ ᱵᱷᱟᱹᱞᱟᱹᱭ ᱞᱟᱹᱜᱤᱫ ᱠᱟᱱ ᱜᱮᱭᱟ᱾ ᱚᱱᱟᱛᱮ ᱢᱮᱱᱮᱫ ᱠᱟᱱ ᱱᱚᱰᱮ ᱡᱮ 6 ᱨᱮᱭᱟᱜ 6-7 ᱨᱮ, ᱚᱱᱟ ᱫᱚ ᱚᱱᱠᱟ ᱞᱮᱠᱟ ᱡᱮ ᱤᱥᱥᱚᱨ ᱫᱚᱭ ᱠᱟᱥᱛᱟᱣ ᱮᱱᱟ, ᱡᱮ ᱩᱱᱤ ᱫᱚ ᱫᱷᱟᱹᱨᱛᱤᱭᱮ ᱥᱤᱨᱡᱟᱹᱣ ᱠᱮᱫᱟ᱾ ᱧᱮᱞ ᱫᱚ ᱠᱟᱥᱛᱟᱣ ᱮᱱᱟᱭ᱾ ᱪᱮᱫᱟᱜ ᱠᱟᱥᱛᱟᱜ ᱠᱟᱱᱟᱭ? ᱪᱮᱫᱟᱜ ᱡᱮ ᱚᱠᱟ ᱩᱱᱤᱭᱟᱜ ᱟᱸᱥ ᱛᱟᱦᱮᱸ ᱠᱟᱱ ᱢᱟᱱᱣᱟ ᱴᱷᱮᱱ ᱠᱷᱚᱱ ᱡᱮ ᱤᱥᱥᱚᱨ ᱠᱚ ᱥᱟᱨᱦᱟᱣᱮ ᱥᱟᱱᱟᱢ ᱚᱠᱛᱮ, ᱢᱮᱱᱠᱷᱟᱱ ᱚᱱᱟᱨᱮ ᱩᱞᱴᱟᱹᱣ ᱠᱚ ᱠᱟᱹᱢᱤᱭᱮᱫ ᱠᱟᱱ᱾ ᱥᱤᱧ ᱧᱤᱫᱟᱹ, ᱥᱤᱧ ᱥᱟᱹᱴᱩᱜ ᱩᱱᱠᱩ ᱫᱚ ᱪᱮᱫ ᱵᱟᱹᱲᱤᱡᱟᱜ ᱜᱮᱠᱚ ᱯᱚᱱᱛᱷᱟᱭᱮᱫ ᱠᱟᱱ ᱛᱟᱦᱮᱸ ᱠᱟᱱᱟ᱾ ᱚᱱᱟ ᱛᱮᱜᱮ ᱤᱥᱥᱚᱨ ᱪᱮᱫ ᱠᱟᱥᱛᱟᱜ ᱠᱟᱱᱟᱭ᱾ ᱱᱚᱰᱮ ᱵᱚᱱ ᱧᱮᱞ ᱞᱮᱠᱷᱟᱱ ᱯᱟᱴ ᱨᱮ ᱢᱮᱱᱮᱫ ᱠᱟᱱᱟ, ᱮᱱᱦᱚᱸ ᱤᱥᱥᱚᱨ ᱫᱚᱭ ᱢᱮᱱᱮᱫ ᱠᱟᱱᱟ ᱵᱟᱵᱟᱧᱪᱟᱣ ᱨᱮᱭᱟᱜ ᱮ ᱫᱚᱦᱚ ᱠᱮᱫᱟ᱾ ᱢᱟᱱᱣᱟ ᱡᱟᱦᱟᱸ ᱛᱮᱠᱚ ᱵᱮᱯᱟᱛᱟᱣ ᱠᱮᱫ, ᱮᱱᱦᱚᱸ ᱤᱥᱥᱚᱨ ᱫᱚ ᱚᱠᱚᱭ ᱦᱩᱠᱩᱢ ᱠᱚ ᱵᱟᱛᱟᱣᱮᱫ ᱠᱟᱱ, ᱩᱱᱠᱩ ᱵᱟᱧᱪᱟᱣ ᱞᱟᱹᱜᱤᱫ ᱪᱤᱠᱟ ᱠᱮᱫᱟᱭ? ᱯᱚᱱᱛᱷᱟᱭ ᱫᱚᱦᱚ ᱠᱟᱜᱼᱟ᱾ ᱱᱚᱰᱮ ᱯᱟᱲᱦᱟᱣ ᱞᱮᱠᱷᱟᱡ ᱡᱮᱱᱮᱥᱤᱥ 5 ᱨᱮ 29 ᱨᱮ ᱵᱚᱱ ᱧᱟᱢᱮᱫ ᱠᱟᱱ, ᱚᱠᱟᱴᱟᱜ ᱫᱚ ᱤᱥᱥᱚᱨ ᱱᱚᱣᱟ ᱯᱚᱱᱛᱷᱟᱭ ᱥᱚᱫᱚᱨᱮᱫ ᱠᱟᱱ, ᱢᱮᱱᱮᱫ ᱠᱟᱱᱟ, ᱤᱱᱟᱹ ᱠᱟᱛᱮ ᱢᱟᱱᱣᱟ ᱚᱠᱟᱴᱟᱜ ᱫᱩᱥᱴᱟᱹᱢᱤ ᱧᱮᱞᱚᱜ ᱠᱟᱱ, ᱚᱱᱟ ᱨᱮᱭᱟᱜ ᱠᱩᱲᱟᱹᱭ ᱦᱚᱸᱵᱚᱱ ᱧᱮᱞᱮᱫ ᱠᱟᱱᱟ, ᱰᱩᱵᱟᱹ ᱫᱟᱜ ᱛᱮ ᱥᱟᱱᱟᱢ ᱢᱟᱱᱣᱟ ᱠᱚ ᱪᱤᱠᱟᱹᱜ ᱠᱟᱱᱟ ᱠᱚ? ᱱᱚᱥᱴᱚᱜ ᱠᱟᱱᱟ ᱠᱚ᱾ ᱧᱮᱞ ᱫᱟᱵᱚᱱ, ᱢᱮᱱᱠᱷᱟᱱ ᱚᱠᱚᱭ ᱠᱚ ᱵᱟᱛᱟᱣᱮᱫ ᱠᱟᱱ, ᱩᱱᱠᱩ ᱫᱚ ᱚᱱᱟ ᱚᱠᱟ ᱡᱟᱦᱟᱡᱽ ᱵᱮᱱᱟᱣ ᱞᱮᱫ ᱱᱩᱦ, ᱚᱱᱟ ᱨᱮᱠᱚ ᱪᱤᱠᱟᱹ ᱵᱚᱞᱚᱜ ᱠᱟᱱᱟ ᱟᱨ ᱩᱱᱠᱩ ᱫᱚᱠᱚ ᱵᱟᱧᱪᱟᱜ ᱠᱟᱱᱟ᱾ ᱟᱨ ᱛᱮᱦᱮᱧ ᱦᱚᱸ ᱢᱟᱱᱚᱛᱟᱱ ᱠᱚ, ᱚᱱᱟ ᱠᱟᱛᱷᱟ ᱥᱮᱴᱮᱨᱚᱜ ᱠᱟᱱᱟ ᱟᱵᱚ ᱴᱷᱮᱱ, ᱡᱮ ᱤᱥᱥᱚᱨ ᱨᱮᱱ ᱦᱚᱯᱚᱱ ᱡᱤᱥᱩ ᱢᱟᱹᱥᱤ ᱫᱚ ᱪᱤᱠᱟᱹᱜ ᱠᱟᱱᱟ? ᱟᱹᱰᱤ ᱩᱥᱟᱹᱨᱟᱭ ᱦᱤᱡᱩᱜ ᱠᱟᱱᱟ ᱦᱟᱸᱜ᱾ ᱟᱨ ᱛᱤᱱᱟᱹᱜ ᱠᱚ ᱯᱟᱹᱛᱭᱟᱹᱜ ᱠᱟᱱ, ᱩᱱᱠᱩ ᱫᱚ ᱦᱟᱯᱮᱱ ᱫᱤᱱ ᱨᱮ ᱦᱟᱸᱜ ᱪᱮᱫ ᱡᱤᱥᱩ ᱢᱟᱹᱥᱤ ᱪᱤᱠᱟ ᱤᱫᱤ ᱠᱚᱣᱟᱭ ᱡᱟ ᱡᱩᱡᱩ ᱞᱟᱹᱜᱤᱫ᱾ ᱛᱮᱦᱮᱧ ᱦᱚᱸ ᱚᱱᱟ ᱠᱟᱛᱷᱟ ᱢᱮᱱᱠᱷᱟᱱ ᱛᱮᱦᱮᱧ ᱵᱚᱱ ᱧᱮᱞᱮᱫ ᱠᱟᱱ, ᱱᱩ ᱚᱠᱛᱮ ᱨᱮ ᱡᱮᱞᱮᱠᱟ ᱦᱚᱲ ᱵᱟᱠᱚ ᱯᱟᱹᱛᱭᱟᱹᱣ ᱞᱮᱫ, ᱚᱱᱠᱟ ᱜᱮ ᱵᱟᱠᱚ ᱯᱟᱹᱛᱭᱟᱹᱜ ᱠᱟᱱᱟ᱾ ᱢᱮᱱᱠᱷᱟᱱ ᱚᱠᱟ ᱤᱥᱥᱚᱨᱟᱜ ᱠᱟᱛᱷᱟ ᱠᱟᱱᱟ, ᱚᱱᱟ ᱫᱚ ᱪᱮᱫ ᱠᱟᱱᱟ? ᱥᱟᱹᱨᱤ ᱠᱟᱛᱷᱟ ᱠᱟᱱᱟ᱾ ᱚᱱᱟ ᱫᱚ ᱱᱤᱛ ᱟᱠᱟᱫ ᱚᱠᱛᱮ ᱨᱮᱜᱮ ᱥᱟᱱᱟᱢᱟᱜ ᱪᱤᱠᱟᱹᱜᱼᱟ? ᱦᱩᱭᱩᱜᱼᱟ᱾ ᱨᱚᱵᱚᱲ ᱯᱟᱴ ᱵᱚᱱ ᱪᱟᱞᱟᱜᱼᱟ, ᱰᱩᱵᱟᱹ ᱫᱟᱜ ᱞᱟᱹᱜᱤᱫ ᱛᱮ ᱥᱟᱯᱲᱟᱜ᱾ ᱟᱵᱚ ᱵᱚᱱ ᱵᱟᱰᱟᱭ ᱧᱟᱢ ᱞᱮᱠᱷᱟᱡ ᱡᱟᱦᱟᱱᱟᱜ ᱟᱵᱚᱣᱟᱜ ᱡᱤᱭᱚᱱ ᱨᱮ ᱥᱮ ᱟᱵᱚᱣᱟᱜ ᱚᱠᱛᱮ ᱨᱮ ᱦᱩᱭᱩᱜ ᱠᱟᱱ ᱠᱷᱟᱡ, ᱛᱚᱵᱮ ᱫᱚ ᱟᱵᱚ ᱚᱱᱟ ᱞᱮᱠᱟ ᱵᱚᱱ ᱥᱟᱯᱲᱟᱜ ᱠᱟᱱᱟ᱾ ᱱᱤᱛ ᱵᱚᱱ ᱧᱮᱞ ᱞᱮᱠᱷᱟᱡ ᱞᱟᱹᱲᱦᱟᱹᱭ ᱦᱩᱭᱩᱜ ᱠᱟᱱᱟ ᱤᱭᱩᱠᱨᱮᱱ, ᱨᱟᱥᱤᱭᱟ, ᱱᱩᱠᱩ ᱫᱚ ᱟᱪᱠᱟ ᱫᱚ ᱞᱟᱹᱲᱦᱟᱹᱭ ᱫᱚ ᱵᱟᱝ ᱥᱤᱨᱡᱟᱹᱣ ᱠᱟᱱᱟ᱾ ᱩᱱᱠᱩ ᱫᱚ ᱥᱟᱯᱲᱟᱣ ᱦᱮᱡ ᱠᱟᱱᱟ ᱠᱚ ᱟᱭᱢᱟ ᱫᱤᱱ ᱠᱷᱚᱱ, ᱥᱮ ᱵᱟᱝ? ᱩᱱᱠᱩᱣᱟᱜ ᱦᱟᱹᱛᱭᱟᱹᱨ ᱠᱚᱵᱚᱱ ᱧᱮᱞᱮᱫ ᱠᱟᱱᱟ, ᱱᱤᱛ ᱠᱚ ᱵᱮᱵᱚᱦᱟᱨᱮᱫ ᱠᱟᱱ ᱞᱟᱹᱲᱦᱟᱹᱭ ᱨᱮ ᱥᱟᱯᱲᱟᱣ ᱠᱟᱱᱟ ᱠᱚ᱾ ᱢᱮᱱ ᱱᱚᱰᱮ ᱵᱚᱱ ᱧᱮᱞᱮᱫ ᱠᱟᱱ ᱰᱩᱵᱟᱹ ᱫᱟᱜ ᱞᱟᱹᱜᱤᱫ ᱛᱮ ᱥᱟᱯᱲᱟᱜ ᱵᱚᱦᱚᱜ ᱠᱟᱛᱷᱟ, ᱡᱮᱱᱮᱥᱤᱥ 6 ᱨᱮᱭᱟᱜ 13 ᱠᱷᱚᱱ ᱵᱚᱱ ᱯᱟᱲᱦᱟᱣ ᱞᱮᱠᱷᱟᱱ 7 ᱨᱮᱭᱟᱜ 10 ᱫᱷᱟᱹᱵᱤᱡ ᱚᱸᱰᱮ ᱵᱚᱱ ᱧᱟᱢ ᱫᱟᱲᱮᱭᱟᱜᱼᱟ ᱪᱮᱫ ᱞᱮᱠᱟ ᱱᱚᱣᱟ ᱫᱚ ᱪᱤᱠᱟᱹᱜ ᱠᱟᱱᱟᱭ, ᱥᱟᱯᱲᱟᱜ ᱠᱟᱱᱟᱭ ᱰᱩᱵᱟᱹ ᱫᱟᱜ ᱞᱟᱹᱜᱤᱫ᱾ ᱢᱮᱱᱮᱫ ᱠᱟᱱᱟ ᱱᱚᱰᱮ ᱫᱟᱱᱤᱭᱮᱞ ᱞᱮᱠᱟᱜᱮ ᱱᱚᱣᱟ ᱫᱚ ᱢᱤᱫᱴᱮᱱ ᱱᱟᱹᱵᱤᱭᱮ ᱛᱟᱦᱮᱸ ᱠᱟᱱᱟ, ᱚᱠᱚᱭ ᱫᱚ ᱫᱷᱟᱹᱨᱛᱤ ᱢᱩᱪᱟᱹᱫᱚᱜ ᱨᱮᱭᱟᱜ ᱮ ᱞᱟᱹᱭ ᱞᱟᱦᱟ ᱠᱮᱫ, ᱥᱮ ᱵᱟᱝ? ᱱᱩᱭ ᱱᱚᱣᱟ ᱵᱚᱱ ᱧᱮᱞ ᱞᱮᱠᱷᱟᱱ ᱱᱩᱭ ᱫᱚ ᱪᱤᱠᱟ ᱯᱨᱚᱪᱟᱨᱮᱫ ᱠᱟᱱ ᱛᱟᱦᱮᱱᱟᱭ ᱟᱡ ᱚᱠᱛᱮ ᱨᱮ, ᱡᱮ ᱱᱚᱣᱟ ᱫᱷᱟᱹᱨᱛᱤ ᱫᱚ ᱰᱩᱵᱟᱹ ᱫᱟᱜ ᱪᱤᱠᱟᱹᱜᱼᱟ ᱦᱟᱸᱜ, ᱱᱚᱥᱴᱚᱜᱼᱟ ᱢᱮᱱᱛᱮ ᱞᱟᱹᱭ ᱟᱠᱚ ᱠᱟᱱᱟ ᱥᱟᱱᱟᱢ ᱦᱚᱲ ᱠᱚ᱾ ᱡᱮᱞᱮᱠᱟ ᱫᱟᱱᱤᱭᱮᱞ ᱦᱚᱸ ᱢᱩᱪᱟᱹᱫ ᱥᱮᱥᱟ ᱥᱮᱫ ᱚᱠᱛᱮ ᱞᱟᱹᱜᱤᱫ ᱪᱮᱠᱟ ᱞᱟᱹᱭ ᱞᱟᱦᱟ ᱠᱟᱜ ᱱᱟᱵᱤ ᱠᱟᱛᱷᱟ, ᱦᱮᱸ ᱥᱮ ᱵᱟᱝ? ᱟᱫᱚ ᱵᱚᱱ ᱧᱟᱢ ᱫᱟᱲᱮᱭᱟᱜ ᱠᱟᱱᱟ ᱱᱚᱰᱮ ᱡᱮᱱᱮᱥᱤᱥ 6 ᱨᱮᱭᱟᱜ 14 ᱨᱮ ᱱᱚᱰᱮ ᱯᱟᱲᱦᱟᱣ ᱤᱧ ᱢᱮᱱᱮᱫ ᱠᱟᱱ, ᱚᱱᱟ ᱱᱚᱝᱠᱟᱭ ᱢᱮᱱᱮᱫ ᱠᱟᱱ, 6 ᱨᱮᱭᱟᱜ 14 ᱨᱮ ᱚᱞ ᱟᱠᱟᱱᱟ, ᱢᱟ ᱜᱚᱯᱷᱮᱨ ᱠᱟᱴ ᱨᱮᱭᱟᱜ ᱢᱤᱫᱴᱮᱡ ᱡᱟᱦᱟᱡᱽ ᱵᱮᱱᱟᱣ ᱡᱚᱝ ᱢᱮ, ᱡᱟᱦᱟᱸᱭ ᱫᱚ ᱠᱷᱩᱲᱯᱤ ᱠᱷᱩᱲᱯᱤᱢ ᱵᱮᱱᱟᱣᱟ ᱟᱨ ᱚᱱᱟ ᱫᱚ ᱵᱷᱤᱛᱨᱤ ᱟᱨ ᱵᱟᱦᱨᱮᱢ ᱞᱟᱥᱨᱟᱣᱟ ᱟᱞᱠᱟᱛᱨᱟ ᱛᱮ᱾ ᱵᱚᱞᱮ ᱱᱚᱜᱼᱚᱭ ᱵᱚᱱ ᱧᱮᱞᱮᱫ ᱠᱟᱱ ᱚᱠᱟᱴᱟᱜ ᱰᱩᱵᱟᱹ ᱫᱟᱜ ᱞᱟᱹᱜᱤᱫ ᱛᱮ ᱥᱟᱯᱲᱟᱜ, ᱚᱱᱟ ᱵᱟᱵᱚᱫ ᱛᱮ ᱱᱚᱰᱮ ᱜᱟᱞᱢᱟᱨᱟᱜ ᱠᱟᱱ, ᱪᱮᱫ ᱞᱮᱠᱟᱛᱮ ᱱᱚᱣᱟ ᱡᱟᱦᱟᱡᱽ ᱫᱚ ᱵᱮᱱᱟᱣ ᱦᱩᱭᱩᱜᱼᱟ ᱢᱮᱱᱮᱫ ᱠᱟᱱᱟ᱾ ᱢᱮᱱᱫᱟᱭ ᱱᱚᱰᱮ ᱵᱚᱱ ᱧᱮᱞ ᱞᱮᱠᱷᱟᱡ ᱢᱚᱥᱮ ᱛᱤᱱᱨᱮ ᱠᱟᱹᱴᱤᱡ ᱮ ᱛᱟᱦᱮᱸ ᱠᱟᱱ ᱨᱮ, ᱩᱱᱤ ᱫᱚ ᱵᱚᱱ ᱢᱮᱱ ᱠᱮᱭᱟ, ᱚᱱᱟ ᱢᱤᱥᱨᱤ ᱠᱟᱛᱷᱟ ᱛᱮ ᱚᱠᱟ ᱯᱤᱛᱟᱹᱨᱤ ᱵᱚᱱ ᱢᱮᱛᱟᱜ ᱠᱟᱱ, ᱚᱱᱟ ᱵᱮᱣᱦᱟᱨ ᱞᱮᱱᱟ ᱩᱱᱤ ᱜᱤᱫᱽᱨᱟᱹ ᱢᱚᱥᱮ, ᱦᱩᱰᱤᱧ ᱜᱤᱫᱽᱨᱟᱹ ᱛᱟᱦᱮᱸ ᱠᱟᱱ ᱨᱮ ᱩᱱᱤ ᱫᱚ ᱫᱟᱜ ᱨᱮᱠᱚ ᱫᱚᱦᱚ ᱠᱟᱫᱮᱭᱟ ᱩᱱᱤ ᱫᱚ, ᱦᱮᱸ, ᱚᱱᱟ ᱢᱤᱫᱴᱮᱱ ᱦᱩᱰᱤᱧ ᱢᱟᱨᱟᱝ ᱞᱟᱹᱣᱠᱟᱹ ᱞᱮᱠᱟ ᱵᱮᱱᱟᱣ ᱠᱟᱱ ᱛᱟᱦᱮᱸ ᱠᱟᱱ᱾ ᱟᱨ ᱱᱚᱰᱮ ᱵᱚᱱ ᱧᱮᱞᱮᱫ ᱠᱟᱱ ᱱᱤᱛᱚᱜ ᱱᱚᱰᱮ ᱫᱚ ᱚᱠᱟᱴᱟᱜ ᱵᱚᱱ ᱜᱟᱞᱢᱟᱨᱟᱜ ᱠᱟᱱ ᱱᱩ ᱚᱠᱛᱮ ᱨᱮᱫᱚ ᱪᱮᱫ ᱠᱟᱱᱟ, ᱢᱤᱫᱴᱮᱱ ᱡᱟᱦᱟᱡᱽ ᱵᱮᱱᱟᱜ ᱠᱟᱱᱟ, ᱡᱟᱦᱟᱡᱽ ᱵᱮᱱᱟᱜ ᱠᱟᱱᱟ᱾ ᱱᱚᱰᱮ ᱵᱚᱱ ᱧᱮᱞ ᱞᱮᱠᱷᱟᱡ ᱢᱮᱱᱫᱟᱭ, ᱪᱮᱫ ᱞᱮᱠᱟ ᱰᱩᱵᱟᱹ ᱫᱟᱜ ᱚᱠᱛᱮ ᱨᱮᱭᱟᱜ ᱥᱩᱱᱫᱩᱠ, ᱢᱮᱛᱟᱜ ᱢᱮ ᱡᱟᱦᱟᱡᱽ ᱫᱚ ᱢᱟᱱᱣᱟ ᱡᱟᱹᱛ ᱵᱟᱧᱪᱟᱣ ᱨᱮᱭᱟᱜ ᱛᱟᱦᱮᱸ ᱠᱟᱱᱟ ᱚᱱᱟ ᱫᱚ, ᱦᱮᱸ ᱥᱮ ᱵᱟᱝ? ᱚᱱᱟ ᱡᱟᱦᱟᱡᱽ ᱫᱚ ᱢᱟᱱᱣᱟ ᱵᱟᱧᱪᱟᱣ ᱞᱟᱹᱜᱤᱫ᱾ ᱚᱱᱠᱟᱜᱮ ᱵᱚᱱᱫᱚᱵᱚᱥ ᱨᱮᱭᱟᱜ ᱥᱩᱱᱫᱩᱠ, ᱚᱠᱟ ᱫᱚ ᱤᱥᱚᱨᱟᱜ ᱟᱡ ᱨᱮᱱ ᱦᱚᱲ ᱠᱚ ᱛᱟᱞᱟᱨᱮ ᱥᱮᱴᱮᱨᱮᱫ ᱨᱮᱭᱟᱜ ᱪᱤᱱᱦᱟᱹ ᱠᱷᱟᱱ, ᱛᱚ ᱟᱡ ᱨᱮᱱ ᱦᱚᱲ ᱠᱚ ᱵᱟᱧᱪᱟᱣ ᱠᱚ ᱞᱟᱹᱜᱤᱫ ᱜᱮ ᱤᱥᱚᱨᱟᱜ ᱠᱟᱹᱢᱤᱭᱮ ᱩᱫᱩᱜ ᱮᱫ ᱠᱟᱱᱟ᱾ ᱧᱮᱞ ᱫᱟᱵᱚᱱ, ᱰᱩᱵᱟᱹ ᱫᱟᱜ ᱚᱠᱛᱮ ᱨᱮ ᱚᱠᱟ ᱱᱩᱭ ᱢᱮᱛᱟ ᱫᱮ, ᱪᱮᱫ ᱞᱮᱠᱟ ᱵᱮᱱᱟᱣ ᱦᱩᱭᱩᱜᱼᱟ, ᱩᱱᱤᱭᱟᱜ ᱤᱥᱚᱨ ᱟᱫᱮᱥ ᱥᱮ ᱦᱩᱠᱩᱢ ᱠᱷᱚᱡ ᱩᱱᱤ ᱫᱚ ᱵᱟᱭ ᱜᱷᱟᱸᱡᱮᱲ ᱞᱮᱱᱟ᱾ ᱪᱮᱫ ᱮ ᱢᱮᱛᱟ ᱫᱮᱭᱟ, ᱚᱱᱟᱜᱮ ᱪᱤᱠᱟ ᱠᱮᱫᱟ᱾ ᱛᱚᱵᱮ ᱱᱚᱰᱮ ᱵᱚᱱ ᱧᱮᱞ ᱫᱟᱲᱮᱭᱟᱜ ᱠᱟᱱᱟ ᱦᱩᱠᱩᱢ ᱫᱚ ᱛᱤᱱᱟᱹᱜ ᱢᱟᱨᱟᱝᱟᱜ ᱠᱟᱱᱟ ᱢᱮᱱᱛᱮ᱾ ᱛᱤᱱᱨᱮ ᱱᱩᱭ ᱯᱨᱚᱪᱟᱨ ᱠᱮᱫᱟ, ᱟᱭᱢᱟ ᱦᱚᱲ ᱴᱷᱮᱱ ᱵᱟᱠᱚ ᱟᱸᱡᱚᱢ ᱞᱮᱫᱟ, ᱩᱱᱠᱩ ᱱᱚᱥᱴᱚᱜ ᱠᱚ ᱟᱹᱜᱩ ᱜᱚᱡ ᱱᱟᱠᱚ ᱵᱚᱱ ᱵᱟᱲᱟᱭ ᱜᱮᱭᱟ᱾ ᱛᱤᱱᱟᱹᱜ ᱠᱚ ᱵᱟᱛᱟᱣ ᱠᱮᱫ ᱟᱡ ᱜᱷᱟᱨᱚᱸᱡᱽ ᱨᱮᱱ, ᱩᱱᱠᱩ ᱫᱚ ᱡᱟᱦᱟᱸᱭ ᱵᱟᱧᱪᱟᱣ ᱱᱟᱠᱚ, ᱦᱮᱸ ᱥᱮ ᱵᱟᱝ? ᱟᱨ ᱱᱚᱰᱮ ᱵᱚᱱ ᱧᱮᱞᱮᱫ ᱠᱟᱱ ᱤᱥᱚᱨᱟᱜ ᱦᱩᱠᱩᱢ ᱪᱮᱫ ᱞᱮᱠᱟ ᱦᱮᱡ ᱮᱱᱟ ᱱᱩ ᱨᱮ, ᱪᱮᱫ ᱞᱮᱠᱟᱭ ᱵᱮᱱᱟᱣᱟ᱾ ᱢᱮᱱᱫᱟ ᱱᱚᱰᱮ 15 ᱨᱮ, ᱟᱨ ᱱᱚᱜᱼᱚᱭ ᱱᱚᱝᱠᱟᱢ ᱵᱮᱱᱟᱣᱟ, ᱚᱱᱟ ᱫᱚ 300 ᱢᱚᱠᱟ ᱫᱚ ᱡᱟᱦᱟᱡᱽ ᱨᱮᱭᱟᱜ ᱡᱮᱛᱤᱞᱮᱧ, 50 ᱢᱚᱠᱟ ᱫᱚ ᱚᱱᱟ ᱨᱮᱭᱟᱜ ᱚᱱᱚᱥᱟᱨ, ᱟᱨ 30 ᱢᱚᱠᱟ ᱫᱚ ᱚᱱᱟ ᱨᱮᱭᱟᱜ ᱩᱱᱩᱥᱩᱞ᱾ ᱧᱮᱞ ᱫᱟᱵᱚᱱ, ᱤᱥᱚᱨ ᱫᱚ ᱱᱚᱣᱟ ᱨᱮᱭᱟᱜ ᱡᱚᱠᱷᱟ ᱦᱚᱸᱭ ᱮᱢᱟᱫᱮ ᱛᱟᱦᱮᱱᱟ, ᱛᱤᱱᱟᱹᱜ ᱡᱤᱞᱤᱧ, ᱛᱤᱱᱟᱹᱜ ᱚᱥᱟᱨ, ᱛᱤᱱᱟᱹᱜ ᱦᱩᱭᱩᱜᱼᱟ ᱢᱮᱱᱛᱮ᱾ ᱯᱟᱥᱮᱡ ᱟᱵᱚ ᱠᱚ ᱵᱚᱱ ᱢᱮᱱ ᱠᱮᱭᱟ, ᱯᱟᱥᱮᱡ ᱩᱱᱟᱹᱜ ᱡᱤᱞᱤᱧ ᱵᱟᱝ ᱦᱩᱭᱩᱜ ᱨᱮᱦᱚᱸ ᱪᱟᱞᱟᱜᱼᱟ, ᱠᱟᱹᱢᱤ ᱫᱚ ᱦᱩᱭᱩᱜ ᱜᱮᱭᱟ, ᱚᱱᱠᱟ ᱦᱩᱫᱤᱥ ᱠᱚ᱾ ᱢᱮᱱᱠᱷᱟᱱ ᱤᱥᱚᱨ ᱚᱠᱟᱴᱟᱜ ᱮᱢᱚᱜ ᱠᱟᱱ, ᱚᱱᱟ ᱫᱚ ᱚᱠᱚᱭ ᱦᱚᱸ ᱟᱞᱚᱭ ᱪᱤᱠᱟᱹᱭ ᱢᱟᱭ, ᱦᱮᱨ ᱯᱷᱮᱨ ᱢᱟᱭ, ᱟᱞᱚᱭ ᱵᱚᱫᱚᱞ ᱢᱟ᱾ ᱟᱨ ᱱᱚᱣᱟ ᱫᱚ ᱠᱷᱟᱹᱴᱤ ᱜᱮ ᱩᱱᱤᱭᱟᱜ ᱦᱩᱠᱩᱢ ᱞᱮᱠᱟᱭ ᱠᱟᱹᱢᱤ ᱠᱮᱫᱟ᱾ ᱱᱚᱰᱮ ᱛᱤᱱᱟᱹᱜ ᱚᱥᱟᱨ, ᱛᱤᱱᱟᱹᱜ ᱡᱤᱞᱤᱧ, ᱥᱟᱱᱟᱢ ᱚᱱᱟ ᱞᱮᱠᱟ ᱜᱮ ᱠᱟᱹᱢᱤ ᱠᱮᱫᱟ᱾ ᱟᱨ ᱪᱮᱫ ᱠᱟᱴ ᱵᱮᱵᱚᱦᱟᱨ ᱢᱮᱛᱟᱭ ᱛᱟᱦᱮᱱᱟ ᱡᱟᱦᱟᱡᱽ ᱞᱟᱹᱜᱤᱫ, ᱚᱱᱟ ᱦᱚᱸ ᱚᱱᱟ ᱜᱮᱭ ᱵᱮᱵᱚᱦᱟᱨ ᱠᱮᱫᱟ᱾ ᱢᱮᱱᱫᱟᱭ ᱱᱚᱰᱮ ᱟᱨ 16 ᱨᱮ, ᱟᱨ ᱯᱷᱟᱸᱠ ᱮᱢ ᱵᱮᱱᱟᱣᱟ ᱡᱟᱦᱟᱡᱽ ᱨᱮ, ᱟᱨ ᱚᱱᱟ ᱫᱚ ᱪᱚᱴ ᱠᱷᱚᱱ 1 ᱢᱚᱠᱟ ᱫᱟᱨ ᱛᱮᱢ ᱯᱩᱨᱟᱹᱣᱟ ᱟᱨ ᱡᱟᱦᱟᱡᱽ ᱨᱮᱭᱟᱜ ᱫᱩᱣᱟᱹᱨ ᱫᱚ ᱚᱱᱟ ᱨᱮᱭᱟᱜ ᱢᱤᱫ ᱱᱟᱠᱷᱟ ᱨᱮᱢ ᱫᱚᱦᱚᱭᱟ, ᱞᱟᱛᱟᱨ ᱛᱟᱞᱟ ᱟᱨ ᱪᱚᱴ ᱢᱟᱦᱞᱟ ᱣᱟᱱᱟᱜ ᱚᱱᱟ ᱫᱚᱢ ᱵᱮᱱᱟᱣᱟ᱾ ᱧᱮᱞ ᱫᱟᱵᱚᱱ, ᱫᱩᱣᱟᱹᱨ ᱠᱚ ᱮᱢᱟᱱ ᱛᱮᱭᱟᱜ ᱥᱟᱱᱟᱢ ᱫᱚ ᱪᱤᱠᱟ ᱜᱮᱭᱟ? ᱞᱟᱹᱭ ᱥᱚᱫᱚᱨ ᱠᱟᱱᱟ ᱩᱱᱤ ᱴᱷᱮᱱ᱾ ᱵᱟᱠᱷᱟᱡ ᱱᱤᱛᱟᱜ ᱞᱮᱠᱟ ᱵᱚᱱ ᱢᱮᱱᱟ, ᱵᱟᱝ, ᱢᱤᱫ ᱱᱟᱠᱷᱟ ᱨᱮ ᱫᱩᱣᱟᱹᱨ ᱵᱚᱱ ᱵᱮᱱᱟᱣ ᱞᱮᱠᱷᱟᱱ ᱴᱷᱤᱠᱚᱜ ᱜᱮᱭᱟ, ᱵᱚᱞᱚ ᱩᱰᱩᱠᱚᱜ ᱨᱮᱭᱟᱜ ᱠᱟᱛᱷᱟ ᱠᱟᱱ ᱜᱮᱭᱟ ᱛᱚ᱾ ᱟᱵᱚᱣᱟᱜ ᱦᱩᱫᱤᱥ ᱚᱱᱟ ᱫᱚ᱾ ᱢᱮᱱ ᱱᱚᱰᱮ ᱤᱥᱥᱚᱨ ᱚᱠᱟᱭ ᱮᱢ ᱟᱠᱟᱱ, ᱩᱱᱤᱭᱟᱜ ᱦᱩᱠᱩᱢ ᱚᱠᱟᱭ ᱢᱮᱱ ᱟᱠᱟᱫ, ᱱᱚᱣᱟ ᱫᱚ ᱴᱷᱤᱠ ᱚᱱᱠᱟ ᱞᱮᱠᱟ ᱪᱤᱠᱟᱹᱜ ᱠᱟᱱᱟ, ᱠᱟᱹᱢᱤᱭᱮᱫ ᱠᱟᱱᱟ᱾ ᱦᱚᱸᱜᱼᱚ ᱱᱟ ᱟᱹᱰᱤ ᱵᱤᱥᱮᱥᱟᱜ ᱜᱮᱭᱟ᱾ ᱧᱮᱞ ᱟᱹᱜᱩᱭᱟᱵᱚᱱ ᱥᱚᱥᱛᱚᱨ ᱨᱮ ᱚᱠᱟ ᱦᱩᱠᱩᱢ ᱮ ᱮᱢ ᱟᱠᱟᱫ ᱤᱥᱥᱚᱨ ᱫᱚ ᱠᱷᱟᱹᱴᱤ ᱜᱮ ᱟᱵᱚ ᱫᱚ ᱚᱱᱠᱟ ᱪᱟᱞᱟᱜ ᱡᱟᱹᱨᱩᱲ ᱠᱟᱱ ᱛᱟᱵᱚᱱᱟ᱾ ᱧᱮᱞ ᱠᱮᱫ ᱵᱚᱱ ᱠᱟᱭᱤᱱ ᱟᱨ ᱦᱟᱵᱤᱞᱟᱜ ᱜᱷᱚᱴᱱᱟ ᱦᱚᱸ ᱚᱠᱟᱴᱟᱜ ᱵᱚᱱ ᱧᱮᱞ ᱠᱮᱫ ᱞᱟᱦᱟ ᱢᱟᱪᱷᱟ, ᱚᱸᱰᱮ ᱦᱚᱸ ᱚᱱᱟ ᱤᱥᱥᱚᱨ ᱫᱚ ᱦᱩᱠᱩᱢ ᱮ ᱮᱢ ᱟᱠᱟᱫᱟ, ᱢᱮᱱᱠᱷᱟᱱ ᱠᱟᱭᱤᱱ ᱫᱚ ᱟᱭᱟᱜ ᱞᱮᱠᱟᱭ ᱥᱟᱢᱟᱝ ᱠᱮᱫᱟ ᱟᱨ ᱦᱟᱵᱤᱞ ᱫᱚ ᱪᱤᱠᱟ ᱠᱮᱫᱟᱭ? ᱤᱥᱥᱚᱨ ᱚᱠᱟᱴᱟᱭ ᱢᱮᱱ ᱚᱱᱠᱟ ᱜᱮ᱾ ᱚᱠᱚᱭᱟᱜ ᱫᱚ ᱟᱛᱟᱝ ᱱᱟ, ᱟᱸᱜᱚᱪ ᱱᱟ, ᱧᱮᱞ ᱫᱟᱵᱚᱱ ᱚᱸᱰᱮ ᱦᱚᱸ ᱵᱟᱰᱟᱭᱮᱫ ᱠᱟᱱ ᱜᱮᱭᱟ᱾ ᱚᱱᱟ ᱤᱭᱟᱹᱛᱮ ᱯᱩᱥᱴᱟᱹᱜ ᱠᱟᱱᱟ ᱱᱚᱰᱮ ᱫᱚ ᱤᱥᱥᱚᱨ ᱦᱩᱠᱩᱢ ᱜᱮ ᱪᱤᱠᱟᱣᱟ? ᱥᱚᱨᱚᱥᱟ᱾ ᱚᱱᱟᱛᱮ ᱢᱮᱱᱮᱫ ᱠᱟᱱ ᱫᱟᱲᱮ ᱥᱟᱢᱟᱝ ᱠᱷᱚᱱ ᱤᱥᱥᱚᱨᱟᱜ ᱦᱩᱠᱩᱢ ᱜᱮ ᱵᱟᱛᱟᱣ ᱪᱤᱠᱟᱣᱟ? ᱵᱩᱜᱤᱭᱟ ᱥᱮ ᱥᱚᱨᱚᱥᱟ᱾ ᱧᱮᱞ ᱫᱟᱵᱚᱱ ᱚᱸᱰᱮ ᱱᱩ ᱢᱤᱫᱴᱮᱱ ᱱᱚᱢᱩᱱᱟᱭ ᱮᱢᱚᱜ ᱠᱟᱱᱟ ᱚᱸᱰᱮ ᱦᱩᱠᱩᱢ ᱵᱟᱛᱟᱣ ᱛᱤᱱᱟᱹᱜ ᱥᱚᱨᱚᱥᱟ᱾ ᱤᱱᱟᱹ ᱠᱟᱛᱮ 17 ᱢᱮᱱᱫᱟ, ᱟᱨ ᱤᱧ ᱫᱚ ᱧᱮᱞ ᱢᱮ, ᱰᱩᱵᱟᱹ ᱫᱟᱜ ᱫᱷᱟᱹᱨᱛᱤ ᱨᱮ ᱦᱮᱡ ᱚᱪᱚᱭᱟ, ᱥᱮᱨᱢᱟ ᱞᱟᱛᱟᱨ ᱠᱷᱚᱱ ᱵᱮᱵᱟᱠ ᱥᱤᱨᱡᱟᱹᱣ ᱠᱚ ᱢᱟᱨᱟᱣ ᱠᱚ ᱞᱟᱹᱜᱤᱫ᱾ ᱚᱱᱮ ᱚᱠᱚᱭ ᱠᱚᱨᱮ ᱡᱤᱣᱮᱫ ᱛᱟᱦᱮᱱ ᱞᱟᱹᱜᱤᱫ ᱥᱟᱦᱮᱫ ᱢᱮᱱᱟᱜ, ᱫᱷᱟᱹᱨᱛᱤ ᱨᱮ ᱢᱮᱱᱟᱜ ᱠᱚ ᱢᱤᱫ ᱠᱮ ᱢᱤᱫ ᱠᱚ ᱱᱚᱥᱴᱚᱜᱼᱟ᱾ ᱧᱮᱞ ᱫᱟ, ᱥᱟᱱᱟᱢ ᱦᱚᱲ ᱡᱤᱣᱤᱭᱟᱱ ᱠᱚ ᱪᱤᱠᱟᱹᱭᱮᱫ ᱠᱟᱱᱟ, ᱤᱥᱥᱚᱨ ᱫᱚ ᱱᱚᱥᱴᱚᱭᱮᱫ ᱠᱚᱣᱟ᱾ ᱢᱮᱱᱠᱷᱟᱱ ᱚᱱᱟ ᱞᱟᱦᱟᱨᱮ ᱤᱥᱥᱚᱨᱟᱜ ᱵᱚᱱᱫᱚᱵᱚᱥᱛ ᱫᱚ ᱪᱮᱫ ᱠᱟᱱᱟ? ᱩᱱᱠᱩ ᱵᱟᱧᱪᱟᱣ ᱠᱚ ᱞᱟᱹᱜᱤᱫ ᱦᱚᱸ ᱯᱚᱱᱛᱷᱟ᱾ ᱚᱱᱟ ᱫᱚ ᱱᱚᱣᱟ ᱫᱚ ᱪᱤᱠᱟᱹ ᱞᱟᱹᱭ ᱤᱫᱤᱭᱟᱭ, ᱪᱮᱫ ᱞᱮᱠᱟ ᱵᱮᱱᱟᱣ ᱦᱩᱭᱩᱜᱼᱟ, ᱦᱩᱠᱩᱢ ᱟᱫᱮ᱾ ᱢᱮᱱᱮᱫ ᱠᱟᱱᱟᱭ, ᱱᱚᱣᱟ ᱫᱚ ᱴᱷᱤᱠ ᱤᱥᱥᱚᱨᱮ ᱦᱩᱠᱩᱢ ᱟᱫᱮ ᱞᱮᱠᱟ ᱠᱮᱫᱟᱭ᱾ ᱡᱮᱱᱮᱥᱤᱥ 6 ᱨᱮᱭᱟᱜ 22 ᱨᱮ ᱵᱚᱱ ᱧᱮᱞᱮᱫ ᱠᱷᱟᱡ ᱢᱮᱱᱮᱫ ᱠᱟᱱᱟ, ᱟᱨ ᱱᱚᱣᱟ ᱫᱚᱭ ᱚᱱᱠᱟ ᱠᱮᱫᱟ ᱴᱷᱤᱠ ᱤᱥᱥᱚᱨᱮ ᱦᱩᱠᱩᱢ ᱟᱫᱮ ᱞᱮᱠᱟᱜᱮ᱾ ᱧᱮᱞ ᱫᱚ ᱱᱚᱜᱼᱚ ᱱᱚᱣᱟ ᱟᱹᱰᱤ ᱢᱟᱨᱟᱝ, ᱟᱹᱰᱤ ᱵᱤᱥᱮᱥ ᱠᱟᱛᱷᱟ ᱠᱟᱱᱟ᱾ ᱱᱩ ᱚᱠᱛᱮ ᱨᱮ ᱤᱥᱥᱚᱨ ᱦᱩᱠᱩᱢ ᱦᱮᱡ ᱫᱟᱲᱮᱭᱟᱜ, ᱟᱢ ᱱᱚᱝᱠᱟ ᱵᱮᱱᱟᱣ ᱢᱮ, ᱱᱤᱱᱟᱹᱜ ᱡᱮᱞᱮᱧ, ᱱᱤᱱᱟᱹᱜ ᱚᱥᱟᱨ, ᱱᱚᱰᱮ ᱫᱩᱣᱟᱹᱨ, ᱥᱟᱱᱟᱢᱟᱜ ᱚᱱᱠᱟᱭ ᱠᱟᱹᱢᱤ ᱠᱮᱫᱟ᱾ ᱟᱨ ᱛᱮᱦᱮᱧ ᱱᱚᱜᱼᱚ ᱱᱚᱣᱟ ᱠᱟᱛᱷᱟ 6 ᱨᱮᱭᱟᱜ 22 ᱟᱵᱚ ᱴᱷᱮᱱ ᱦᱚᱸ ᱢᱮᱱᱟᱜᱼᱟ᱾ ᱤᱥᱥᱚᱨ ᱪᱮᱫ ᱞᱮᱠᱟᱭ ᱦᱩᱠᱩᱢᱮᱫ ᱠᱟᱱ, ᱚᱱᱠᱟ ᱜᱮᱵᱚᱱ ᱪᱤᱠᱟᱹᱭ ᱢᱟᱵᱚᱱ, ᱵᱟᱛᱟᱣ ᱢᱟᱵᱚᱱ, ᱟᱞᱚᱵᱚᱱ ᱦᱟᱱᱛᱮ ᱟᱨ ᱱᱟᱛᱮ᱾ ᱪᱮᱫ ᱞᱮᱠᱟ ᱛᱮᱦᱮᱧ ᱵᱚᱱ ᱧᱮᱞ ᱞᱮᱠᱷᱟᱡ, ᱤᱥᱥᱚᱨ ᱦᱩᱠᱩᱢ ᱫᱚᱠᱚ ᱪᱤᱠᱟᱹᱣ ᱟᱠᱟᱫ, ᱦᱚᱲ ᱫᱚ ᱦᱟᱱᱛᱮ ᱱᱟᱛᱮ ᱠᱚ ᱯᱷᱮᱥᱲᱟᱣ ᱟᱠᱟᱫᱟ᱾ ᱵᱟᱝ ᱵᱟᱛᱟᱣ ᱞᱮᱠᱷᱟᱱ ᱴᱷᱤᱠ ᱜᱮᱭᱟ, ᱪᱟᱞᱟᱜ ᱜᱮᱭᱟ ᱱᱟᱦᱟᱜ, ᱢᱮᱱᱠᱷᱟᱱ ᱤᱥᱥᱚᱨ ᱥᱟᱶᱛᱮ ᱟᱵᱚᱣᱟᱜ ᱡᱚᱲᱟᱣ ᱡᱩᱫᱤ ᱵᱮᱱᱟᱣ ᱵᱚᱱ ᱢᱮᱱᱮᱫ ᱠᱟᱱ ᱠᱟᱡᱟᱠ, ᱛᱚᱵᱮ ᱫᱚ ᱤᱥᱥᱚᱨᱟᱜ ᱦᱩᱠᱩᱢ ᱪᱷᱟᱰᱟ ᱟᱨ ᱮᱴᱟᱜ ᱦᱩᱠᱩᱢ ᱫᱚ ᱵᱟᱝ᱾ ᱤᱥᱥᱚᱨᱟᱜ ᱦᱩᱠᱩᱢ ᱵᱟᱛᱟᱣ ᱜᱮ ᱥᱚᱨᱚᱥᱟ ᱢᱟᱱᱣᱟ ᱠᱷᱚᱱ ᱫᱚ, ᱱᱚᱣᱟ ᱵᱚᱱ ᱵᱟᱲᱟᱭ ᱟᱠᱟᱫ ᱜᱮᱭᱟ᱾ ᱚᱱᱟᱛᱮ ᱢᱟᱱᱚᱛᱟᱱ ᱠᱚ, ᱵᱚᱱ ᱧᱮᱞ ᱫᱟᱲᱮᱭᱟᱜ ᱠᱟᱱᱟ ᱛᱤᱱᱟᱹᱜ ᱥᱚᱨᱚᱥᱟ ᱤᱥᱥᱚᱨᱟᱜ ᱠᱟᱛᱷᱟ ᱵᱟᱛᱟᱣ, ᱩᱱᱤᱭᱟᱜ ᱞᱮᱠᱟ ᱠᱟᱹᱢᱤ᱾ ᱱᱚᱰᱮ ᱢᱮᱱᱮᱫ ᱠᱟᱱᱟ ᱞᱟᱦᱟ ᱥᱮᱫ, ᱟᱨ ᱥᱟᱱᱟᱢ ᱥᱤᱨᱡᱟᱹᱣ ᱠᱚᱨᱮᱱ ᱢᱤᱫ ᱠᱮ ᱢᱤᱫ ᱡᱤᱣᱤᱭᱟᱱ ᱢᱚᱛ ᱠᱷᱚᱱ ᱥᱟᱱᱟᱢ ᱠᱚᱨᱮᱱ ᱢᱤᱢᱤᱫ ᱡᱚᱲ ᱡᱟᱦᱟᱡᱽ ᱨᱮᱢ ᱟᱫᱮᱨ ᱠᱚᱣᱟ ᱟᱨ ᱟᱢ ᱛᱩᱞᱩᱡ ᱡᱤᱣᱮᱫ ᱫᱚᱦᱚ ᱠᱚᱣᱟ ᱢᱮᱱᱛᱮ᱾ ᱧᱮᱞ ᱫᱟᱵᱚᱱ, ᱡᱤᱣᱮᱫ ᱫᱚᱦᱚ ᱟᱡ ᱥᱟᱞᱟᱜ᱾ ᱱᱚᱰᱮ ᱮ.ᱡᱮ. ᱦᱳᱣᱟᱭᱤᱴᱟᱜ ᱯᱩᱛᱷᱤ ᱠᱷᱚᱱ ᱵᱚᱱ ᱧᱮᱞ ᱞᱮᱠᱷᱟᱱ, ᱤᱥᱥᱚᱨ ᱫᱚ ᱱᱚᱣᱟ ᱡᱟᱦᱟᱡᱽ ᱨᱮᱭᱟᱜ ᱠᱷᱟᱹᱴᱤ ᱡᱚᱠᱷᱟ ᱛᱮᱫ ᱮ ᱮᱢᱟᱣᱟᱫᱮᱭᱟ᱾ ᱟᱨ ᱚᱱᱟ ᱵᱮᱱᱟᱣ ᱨᱟᱠᱟᱵ ᱞᱟᱹᱜᱤᱫ ᱛᱮ ᱠᱷᱟᱹᱴᱤ ᱫᱷᱟᱨᱟᱭ ᱩᱫᱩᱜ ᱟᱫᱮᱭᱟ᱾ ᱢᱟᱱᱣᱟ ᱡᱟᱹᱛᱟᱜ ᱟᱹᱠᱤᱞ ᱫᱚ ᱩᱱ ᱢᱟᱨᱟᱝ ᱫᱟᱲᱮᱭᱟᱱᱟᱜ ᱟᱨ ᱠᱮᱴᱮᱡ ᱟᱱᱟᱜ ᱵᱮᱱᱟᱣ ᱞᱟᱹᱜᱤᱫ ᱜᱮ ᱚᱦᱚᱭᱮ ᱪᱮᱠᱟ ᱫᱟᱲᱮ ᱠᱮᱭᱟ᱾ ᱤᱥᱥᱚᱨ ᱫᱚ ᱥᱟᱡᱟᱣᱤᱡ ᱠᱟᱱᱟᱭ ᱟᱨ ᱱᱚᱣᱟ ᱫᱚ ᱵᱮᱱᱟᱣ ᱨᱟᱠᱟᱵᱤᱡ ᱠᱟᱱᱟᱭ᱾ ᱧᱮᱞ ᱫᱟᱵᱚᱱ, ᱛᱤᱱᱟᱹᱜ ᱥᱚᱨᱚᱥ᱾ ᱚᱱᱟᱛᱮ ᱟᱵᱚ ᱢᱟᱱᱣᱟ ᱫᱚ ᱤᱥᱥᱚᱨᱟᱜ ᱫᱚ ᱡᱟᱣᱜᱮ ᱪᱤᱠᱟᱹ ᱦᱩᱭᱩᱜᱼᱟ? ᱵᱟᱛᱟᱣ ᱡᱟᱹᱨᱩᱲ ᱠᱟᱱ ᱛᱟᱵᱚᱱᱟ, ᱡᱮᱢᱚᱱ ᱵᱟᱧᱪᱟᱣ ᱦᱩᱭ ᱫᱟᱲᱮᱭᱟᱜ᱾ ᱤᱥᱥᱚᱨᱟᱜ ᱦᱩᱠᱩᱢ ᱛᱟᱦᱮᱸ ᱠᱟᱱᱟ ᱱᱚᱣᱟ ᱞᱟᱹᱜᱤᱫ, ᱟᱨ ᱛᱤᱱᱟᱹᱜ ᱦᱩᱠᱩᱢ ᱠᱚ ᱵᱟᱛᱟᱣ ᱠᱮᱫ ᱠᱚ ᱵᱟᱧᱪᱟᱣ ᱮᱱᱟ᱾ ᱧᱮᱞ ᱫᱟᱵᱚᱱ, ᱟᱨ ᱱᱤᱛ ᱦᱚᱸ ᱚᱱᱟ ᱦᱩᱠᱩᱢ ᱢᱮᱱᱟᱜᱼᱟ, ᱡᱮᱢᱚᱱ ᱟᱵᱚ ᱫᱚ ᱡᱟᱭᱡᱩᱜᱽ ᱡᱤᱭᱚᱱ ᱵᱚᱱ ᱧᱟᱢ ᱫᱟᱲᱮᱭᱟᱜ᱾ ᱱᱚᱜᱼᱚ ᱱᱚᱣᱟ ᱰᱩᱵᱟᱹ ᱫᱟᱜ ᱜᱷᱚᱴᱚᱱᱟ ᱠᱷᱚᱱ ᱵᱚᱱ ᱧᱮᱞ ᱫᱟᱲᱮᱭᱟᱜ ᱠᱟᱱ ᱪᱮᱫ ᱞᱮᱠᱟ ᱥᱟᱯᱲᱟᱣ ᱦᱩᱭᱮᱱ, ᱚᱠᱟ ᱞᱮᱠᱟ ᱤᱥᱥᱚᱨ ᱦᱩᱠᱩᱢ ᱮᱢᱮᱱ ᱡᱟᱦᱟᱡᱽ ᱵᱮᱱᱟᱣ ᱨᱮᱭᱟᱜ, ᱚᱱᱠᱟ ᱜᱮ᱾ ᱟᱨ ᱱᱚᱣᱟ ᱫᱚ ᱠᱷᱟᱹᱴᱤ ᱜᱮ ᱚᱱᱠᱟᱭ ᱠᱟᱹᱢᱤ ᱠᱮᱫᱟ᱾ ᱚᱱᱮ ᱵᱚᱱ ᱯᱟᱲᱦᱟᱣ ᱟᱸᱡᱚᱢ ᱠᱮᱫ ᱞᱮᱠᱟ, ᱱᱚᱣᱟ ᱫᱚᱭ ᱚᱱᱠᱟ ᱠᱮᱫᱟ, ᱴᱷᱤᱠ ᱤᱥᱥᱚᱨᱮ ᱦᱩᱠᱩᱢ ᱟᱫᱮ ᱞᱮᱠᱟᱜᱮ᱾ ᱚᱱᱟᱛᱮ ᱥᱟᱯᱲᱟᱜ ᱫᱚ ᱱᱤᱛ ᱦᱚᱸ ᱟᱵᱚ ᱡᱟᱹᱨᱩᱲ ᱵᱚᱱᱟ᱾ ᱪᱮᱫ ᱨᱮᱭᱟᱜ ᱥᱟᱯᱲᱟᱜ? ᱰᱩᱵᱟᱹ ᱫᱟᱜ ᱞᱟᱹᱜᱤᱫ ᱫᱚ ᱵᱟᱝ, ᱵᱤᱪᱠᱚᱢ ᱡᱤᱥᱩ ᱢᱚᱥᱤᱦᱟ ᱫᱚᱥᱟᱨ ᱦᱤᱡᱩᱜ ᱞᱟᱹᱜᱤᱫ ᱥᱟᱯᱲᱟᱜ ᱡᱟᱹᱨᱩᱲ ᱛᱟᱵᱚᱱᱟ ᱟᱵᱚ ᱫᱚ᱾ ᱪᱮᱫ ᱞᱮᱠᱟᱭ ᱦᱩᱠᱩᱢ ᱟᱠᱟᱫ ᱤᱥᱥᱚᱨ, ᱚᱱᱠᱟ ᱞᱮᱠᱟᱜᱮ ᱛᱟᱲᱟᱢ ᱡᱟᱹᱨᱩᱲ ᱠᱟᱱ ᱛᱟᱵᱚᱱᱟ᱾ ᱩᱱᱤᱭᱟᱜ ᱦᱩᱠᱩᱢ ᱛᱟᱵᱚ ᱨᱮ ᱛᱟᱦᱮᱸ ᱡᱟᱹᱨᱩᱲ ᱠᱟᱱ ᱛᱟᱵᱚᱱᱟ᱾ ᱚᱱᱠᱟ ᱞᱮᱠᱟᱛᱮ ᱟᱵᱚᱣᱟᱜ ᱵᱟᱧᱪᱟᱜ ᱫᱚ ᱠᱷᱟᱹᱴᱤᱜᱼᱟ᱾ ᱢᱟᱱᱚᱛᱟᱱ ᱯᱟᱥᱴᱚᱨ ᱟᱹᱰᱤ ᱢᱚᱡᱽ ᱢᱟᱨᱥᱟᱞᱮ ᱮᱢᱟᱜ ᱵᱚᱱᱟ ᱨᱚᱵᱤᱵᱟᱨ ᱦᱤᱞᱳᱜ ᱟᱜ ᱯᱟᱴ ᱨᱮ᱾ ᱟᱫᱚ ᱫᱮᱞᱟ ᱱᱤᱛᱚᱜ ᱥᱚᱢ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱰᱩᱵᱟᱹ ᱫᱟᱜ ᱨᱮᱭᱟᱜ ᱜᱷᱚᱴᱱᱟ᱾ ᱟᱫᱚ ᱱᱚᱣᱟ ᱥᱚᱢᱚᱭ ᱢᱟᱦᱟᱥᱚᱭ ᱨᱩᱵᱮᱱ ᱤᱧ ᱮᱢᱟᱣᱟᱭ ᱠᱟᱱᱟ, ᱟᱫᱚ ᱩᱱᱤ ᱱᱚᱰᱮᱭ ᱞᱟᱹᱭ ᱵᱩᱡᱷᱟᱹᱣ ᱟᱵᱚᱱᱟ᱾ ᱫᱮᱞᱟ ᱵᱚᱱ ᱪᱟᱞᱟᱜ ᱠᱟᱱᱟ ᱱᱤᱛᱚᱜ ᱥᱳᱢᱵᱟᱨ ᱨᱮᱭᱟᱜ ᱯᱟᱴ ᱨᱮ, ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱰᱩᱵᱟᱹ ᱫᱟᱜ ᱨᱮᱭᱟᱜ ᱜᱷᱚᱴᱱᱟ ᱨᱮᱭᱟᱜ ᱵᱤᱥᱚᱭ ᱛᱮ᱾ ᱟᱨ ᱱᱚᱰᱮ ᱵᱚᱱ ᱧᱮᱞ ᱞᱮᱠᱷᱟᱡ ᱛᱮ ᱚᱠᱟ ᱡᱮᱱᱮᱥᱤᱥ ᱯᱩᱛᱷᱤ ᱨᱮ ᱚᱞ ᱟᱠᱟᱱ ᱥᱤᱨᱡᱚᱱ ᱵᱤᱥᱚᱭ ᱛᱮ ᱚᱱᱟ ᱦᱚᱸᱭ ᱞᱟᱹᱭ ᱯᱩᱥᱴᱟᱹᱣᱮᱫ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱱᱚᱣᱟ ᱫᱚ ᱦᱩᱠᱩᱢ ᱵᱟᱛᱟᱣ ᱨᱮᱭᱟᱜ ᱢᱤᱫᱴᱮᱱ ᱟᱹᱰᱤ ᱢᱚᱡᱽ ᱱᱚᱢᱩᱱᱟᱭ ᱩᱫᱩᱜ ᱠᱮᱫᱟ᱾ ᱟᱨ ᱚᱱᱠᱟ ᱦᱚᱛᱮ ᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱩᱱᱤ ᱫᱚᱭ ᱪᱤᱠᱟᱹᱜ ᱠᱟᱱᱟ, ᱱᱚᱣᱟ ᱥᱚᱢᱚᱭ ᱨᱮ ᱟᱹᱰᱤ ᱢᱚᱡᱽ ᱢᱤᱫᱴᱮᱱ ᱱᱚᱢᱩᱱᱟ ᱩᱫᱩᱜ ᱠᱟᱛᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱤᱥᱥᱚᱨᱟᱜ ᱚᱠᱟᱴᱟᱜ ᱢᱮᱱᱵᱚᱱ ᱪᱮᱫ ᱞᱮᱠᱟ ᱩᱱᱤ ᱫᱚ ᱦᱚᱲᱮ ᱪᱤᱠᱟᱹᱭᱮᱫ ᱠᱚᱣᱟ, ᱩᱱᱤ ᱫᱚᱭ ᱪᱮᱫ ᱞᱮᱠᱟ ᱢᱮᱱᱠᱷᱟᱱ ᱵᱚᱱ ᱜᱷᱚᱴᱚᱱᱟ ᱵᱚᱱ ᱧᱮᱞ ᱫᱟᱲᱮᱭᱟᱜ ᱠᱟᱱᱟ ᱚᱸᱰᱮ ᱠᱤ ᱪᱮᱫ ᱞᱮᱠᱟ ᱩᱱᱠᱩ ᱫᱚᱠᱚ ᱪᱤᱠᱟᱹᱜ ᱠᱟᱱᱟ, ᱵᱟᱹᱲᱤᱡ ᱛᱮᱠᱚ ᱞᱟᱦᱟ ᱤᱫᱤᱜ ᱠᱟᱱᱛᱮ ᱩᱱᱠᱩ ᱫᱚᱠᱚ ᱰᱩᱵᱟᱹ ᱫᱟᱜ ᱛᱮᱠᱚ ᱜᱚᱡ ᱦᱚᱪᱚᱜ ᱠᱟᱱᱟ᱾ ᱟᱨ ᱚᱱᱟ ᱠᱚ ᱠᱷᱚᱡ ᱦᱚᱸᱭ ᱪᱤᱠᱟᱹᱭᱮᱫ ᱠᱟᱱᱟ, ᱤᱥᱥᱚᱨ ᱫᱚᱭ ᱱᱳᱣᱟ ᱟᱨ ᱩᱱᱤ ᱨᱮᱱ ᱜᱷᱟᱨᱚᱸᱡᱽ ᱫᱚᱭ ᱵᱟᱧᱪᱟᱣᱮᱫ ᱠᱚᱣᱟ᱾ ᱟᱨ ᱚᱱᱠᱟ ᱜᱮ ᱟᱵᱚ ᱴᱷᱮᱱ ᱢᱤᱫᱴᱮᱱ ᱢᱟᱨᱟᱝ ᱟᱥ ᱟᱨ ᱵᱷᱚᱨᱥᱟ ᱱᱚᱰᱮ ᱮᱢᱮᱫ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱤᱥᱥᱚᱨ ᱫᱚ ᱱᱚᱣᱟ ᱰᱩᱵᱟᱹ ᱫᱟᱜ ᱦᱚᱛᱮ ᱛᱮ ᱱᱚᱣᱟ ᱜᱮ ᱩᱫᱩᱜ ᱦᱚᱪᱚ ᱵᱚᱱ ᱠᱟᱱᱟ ᱠᱤ ᱪᱮᱫ ᱞᱮᱠᱟ ᱤᱥᱥᱚᱨ ᱥᱤᱨᱡᱚᱱ ᱨᱮ ᱵᱚᱱ ᱧᱮᱞ ᱠᱷᱟᱱ ᱡᱚᱛᱚ ᱟᱹᱰᱤ ᱢᱚᱡᱽ ᱥᱤᱨᱡᱟᱹᱣ ᱠᱮᱫᱟ᱾ ᱡᱮᱱᱮᱥᱤᱥ ᱯᱩᱛᱷᱤ 1 ᱨᱮᱭᱟᱜ ᱥᱮ 2 ᱨᱮᱭᱟᱜ ᱵᱚᱱ ᱧᱮᱞ ᱠᱮᱭᱟ, ᱟᱹᱰᱤ ᱢᱚᱡᱽ ᱩᱱᱤ ᱫᱚ ᱥᱤᱨᱡᱚᱱᱮ ᱥᱤᱨᱡᱟᱹᱣ ᱠᱮᱫᱟ᱾ ᱟᱨ ᱚᱱᱠᱟ ᱜᱮᱵᱚᱱ ᱧᱮᱞ ᱫᱟᱲᱮᱭᱟᱜ ᱠᱟᱱᱟ ᱱᱚᱰᱮ ᱡᱮᱱᱮᱥᱤᱥ ᱨᱮᱭᱟᱜ 7 ᱨᱮᱭᱟᱜ ᱨᱮᱦᱚᱸ ᱚᱱᱟᱜᱮ ᱥᱚᱫᱚᱨᱮᱫ ᱠᱟᱱᱟ᱾ ᱤᱥᱥᱚᱨ ᱫᱚ ᱢᱮᱱᱮᱫ ᱠᱟᱱᱟᱭ ᱪᱮᱫ ᱞᱮᱠᱟ ᱩᱱᱤ ᱫᱚ ᱪᱤᱠᱟᱹᱜ ᱠᱟᱱᱟ, ᱢᱤᱫᱴᱮᱱ ᱢᱚᱡᱽ ᱞᱮᱠᱟᱛᱮ ᱥᱤᱨᱡᱚᱱᱮ ᱥᱤᱨᱡᱟᱹᱣ ᱠᱮᱫᱟ ᱡᱩᱲᱤ ᱡᱩᱲᱤ ᱠᱟᱛᱮᱫ ᱜᱮ᱾ ᱚᱱᱮ ᱚᱱᱠᱟ ᱜᱮᱵᱚᱱ ᱧᱮᱞ ᱫᱟᱲᱮᱭᱟᱜ ᱠᱟᱱᱟ, ᱛᱤᱥ ᱥᱚᱢᱚᱭ ᱰᱩᱵᱟᱹ ᱫᱟᱜ ᱦᱩᱭᱩᱜ ᱠᱟᱱ, ᱩᱱ ᱥᱚᱢᱚᱭ ᱜᱷᱚᱴᱚᱱᱟ ᱨᱮᱵᱚᱱ ᱧᱮᱞ ᱫᱟᱲᱮᱭᱟᱜ ᱠᱟᱱᱟ, ᱤᱥᱥᱚᱨ ᱵᱟᱵᱟᱭ ᱟᱫᱮᱥ ᱦᱩᱠᱩᱢᱟᱜ ᱠᱚ ᱞᱮᱠᱟᱜᱮ ᱛᱤᱱ ᱥᱚᱢᱚᱭ ᱵᱚᱱ ᱧᱮᱞ ᱫᱟᱲᱮᱭᱟᱜ ᱠᱟᱱᱟ, ᱰᱩᱵᱟᱹ ᱫᱟᱜ 7 ᱫᱤᱱ ᱞᱟᱦᱟ ᱡᱚᱛᱚ ᱡᱟᱱᱣᱟᱨ ᱠᱚ ᱚᱠᱚᱭᱴᱟᱜ ᱠᱚᱫᱚ ᱠᱚ ᱪᱤᱠᱟᱹᱭ ᱜᱮᱠᱚ, ᱢᱚᱡᱽ ᱜᱮᱠᱚ, ᱥᱮ ᱵᱚᱱ ᱧᱮᱞ ᱫᱟᱲᱮᱭᱟᱜᱼᱟ ᱵᱚᱱ, ᱱᱤᱯᱷᱩᱴ ᱠᱚᱫᱚ ᱮᱭᱟᱭ ᱮᱭᱟᱭ ᱡᱩᱲᱤ ᱠᱟᱛᱮᱫ ᱠᱚ ᱪᱤᱠᱟᱹᱜ ᱠᱟᱱᱟ ᱠᱚ, ᱦᱤᱡᱩᱜ ᱠᱟᱱᱟ ᱠᱚ᱾ ᱟᱨ ᱚᱠᱚᱭᱴᱟᱜ ᱫᱚ ᱫᱚᱥᱟᱱ ᱜᱮᱭᱟ ᱠᱚ, ᱥᱮ ᱩᱱᱠᱩ ᱫᱚᱠᱚ ᱪᱤᱠᱟᱹᱭ ᱵᱟᱠᱚ ᱪᱤᱠᱟᱹᱣᱟ, ᱢᱚᱡᱽ ᱜᱮᱠᱚ ᱥᱟᱯᱷᱟ ᱵᱟᱠᱚ ᱥᱟᱯᱷᱟ ᱥᱚᱨᱟ ᱜᱮᱭᱟ, ᱩᱱᱠᱩ ᱫᱚ ᱢᱤᱫ ᱡᱩᱲᱤ ᱠᱟᱛᱮᱫ ᱜᱮᱠᱚ ᱦᱤᱡᱩᱜ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱤᱥᱥᱚᱨ ᱫᱚᱭ ᱢᱮᱱᱮᱫ ᱠᱟᱱᱟ, ᱩᱱᱤ ᱜᱮ ᱵᱮᱱᱟᱣᱤᱡ ᱠᱟᱱᱟᱭ, ᱩᱱᱤ ᱜᱮ ᱥᱤᱨᱡᱟᱹᱣ ᱠᱟᱫᱟ ᱥᱟᱱᱟᱢᱟᱜ, ᱟᱨ ᱩᱱᱤᱭᱟᱜ ᱛᱤ ᱨᱮᱜᱮ ᱢᱮᱱᱟᱜᱼᱟ ᱱᱚᱣᱟ ᱱᱚᱥᱴᱚ ᱨᱮᱭᱟᱜ ᱦᱚᱸ᱾ ᱚᱱᱟ ᱫᱚ ᱰᱤᱭᱩᱴᱮᱨᱳᱱᱚᱢᱤ ᱨᱮᱭᱟᱜ 32 ᱨᱮᱭᱟᱜ 39 ᱨᱮᱵᱚᱱ ᱯᱟᱲᱦᱟᱣ ᱞᱮᱠᱷᱟᱡ ᱢᱮᱱᱫᱟᱭ ᱠᱤ ᱤᱧ ᱠᱟᱱ ᱜᱤᱭᱟᱹᱧ ᱥᱟᱹᱨᱤ ᱤᱥᱥᱚᱨ ᱜᱮ, ᱟᱨ ᱪᱤᱞᱤ ᱜᱮ ᱵᱚᱞᱮ ᱤᱧ ᱞᱮᱠᱟᱱ ᱤᱥᱥᱚᱨ ᱫᱚ ᱵᱟᱹᱱᱩᱜ ᱠᱚᱣᱟ᱾ ᱩᱱᱤ ᱜᱮ ᱥᱟᱱᱟᱢ ᱠᱟᱱᱟᱭ᱾ ᱟᱨ ᱚᱱᱮ ᱚᱱᱟᱜᱮ ᱢᱮᱱᱫᱟ, ᱱᱚᱣᱟ ᱰᱩᱵᱟᱹ ᱫᱟᱜ ᱫᱚ ᱢᱮᱱᱫᱟ, ᱮᱱ ᱨᱮᱦᱚᱸ ᱢᱤᱫᱴᱮᱱ ᱟᱥ ᱨᱮᱭᱟᱜ ᱢᱤᱫᱴᱮᱱ ᱟᱵᱚ ᱞᱟᱹᱜᱤᱫ ᱥᱚᱢᱵᱟᱫ ᱟᱹᱜᱩ ᱠᱟᱛᱮ ᱦᱤᱡᱩᱜ ᱠᱟᱱᱟ᱾ ᱛᱤᱱ ᱥᱚᱢᱚᱭ ᱟᱵᱚ ᱤᱥᱥᱚᱨ ᱴᱷᱮᱱ ᱵᱚᱱ ᱛᱟᱦᱮᱱ ᱠᱷᱟᱡ ᱟᱨ ᱤᱥᱥᱚᱨ ᱨᱮᱵᱚᱱ ᱡᱚᱯᱲᱟᱣ ᱵᱚᱱ ᱛᱟᱦᱮᱱ ᱠᱷᱟᱡ, ᱡᱟᱦᱟᱸ ᱛᱤᱱᱟᱹᱜ ᱵᱚᱱ ᱧᱮᱞ ᱠᱮᱭᱟ, ᱱᱚᱣᱟ ᱰᱩᱵᱟᱹ ᱫᱟᱜ ᱦᱚᱸ ᱦᱩᱭᱱᱟ, ᱱᱩ ᱦᱟᱲᱟᱢ ᱵᱚᱱ ᱧᱮᱞᱮ ᱠᱟᱱᱟ, ᱟᱭᱟᱜ ᱜᱷᱟᱨᱚᱸᱡᱽ ᱥᱟᱶᱛᱮ ᱩᱱᱤ ᱫᱚᱭ ᱪᱤᱠᱟᱹᱭᱮᱱᱟ, ᱵᱟᱧᱪᱟᱣᱱᱟ᱾ ᱚᱱᱮ ᱚᱱᱠᱟ ᱜᱮ ᱟᱵᱚ ᱴᱷᱮᱱ ᱦᱚᱸ ᱢᱤᱫᱴᱮᱱ ᱟᱥ ᱟᱵᱚ ᱴᱷᱮᱱ ᱢᱮᱱᱟᱜᱼᱟ ᱠᱤ ᱥᱟᱹᱨᱤᱜᱮ ᱟᱵᱚᱣᱟᱜ ᱡᱤᱭᱚᱱ ᱨᱮ ᱪᱮᱫ ᱪᱤᱠᱟ ᱫᱟᱲᱮᱭᱟᱜᱼᱟ ᱤᱥᱥᱚᱨ ᱫᱚ, ᱢᱤᱫᱴᱮᱱ ᱟᱨᱦᱚᱸ ᱱᱟᱣᱟ ᱟᱹᱨᱩ ᱫᱟᱲᱮᱭᱟᱜᱼᱟᱭ᱾ ᱡᱚᱛᱚ ᱵᱚᱱ ᱧᱮᱞᱟ, ᱰᱩᱵᱟᱹ ᱫᱟᱜ ᱨᱮᱫᱚ ᱥᱟᱱᱟᱢᱟᱜ ᱜᱮ ᱪᱤᱠᱟᱹᱭᱮᱱᱟ, ᱚᱱᱟ ᱫᱚ ᱰᱩᱵᱟᱹ ᱛᱮ ᱱᱚᱥᱴᱚ ᱪᱟᱵᱟᱭᱮᱱᱟ᱾ ᱵᱤᱪᱠᱚᱢ ᱤᱥᱚᱨ ᱫᱚ ᱟᱨᱦᱚᱸ ᱱᱟᱣᱟ ᱛᱮ, ᱱᱟᱣᱟ ᱥᱤᱨᱡᱚᱱ ᱞᱮᱠᱟᱭ ᱪᱤᱠᱟᱹᱭᱮᱫ ᱠᱟᱱᱟ, ᱥᱤᱨᱡᱟᱹᱣᱮᱫ ᱠᱟᱱᱟ᱾ ᱟᱨ ᱱᱚᱰᱮ ᱢᱮᱱᱫᱟ ᱠᱤ ᱤᱥᱚᱨ ᱫᱚ ᱪᱤᱠᱟᱹᱭᱮᱫ ᱠᱟᱱᱟᱭ, ᱱᱚᱣᱟ ᱠᱚ ᱥᱤᱨᱡᱚᱱ ᱞᱟᱦᱟᱨᱮ ᱠᱚ ᱪᱤᱠᱟᱹᱭᱮᱫ ᱠᱟᱱᱟᱭ, ᱩᱱᱤ ᱫᱚ ᱯᱚᱱᱛᱷᱟ ᱛᱟᱦᱮᱱ ᱠᱟᱱ ᱛᱟᱭ ᱜᱮᱭᱟ᱾ ᱟᱨ ᱩᱱᱤᱭᱟᱜ ᱯᱚᱱᱛᱷᱟ ᱞᱮᱠᱟᱜᱮ ᱢᱮᱱᱫᱟ ᱱᱚᱣᱟ ᱠᱚᱫᱚ ᱪᱤᱠᱟᱹᱜ ᱠᱟᱱᱟ, ᱦᱤᱡᱩᱜ ᱠᱟᱱᱟ᱾ ᱟᱨ ᱥᱟᱶᱛᱮ ᱟᱵᱚ ᱠᱚ ᱞᱟᱹᱜᱤᱫ ᱵᱟᱧᱪᱟᱣ ᱨᱮᱭᱟᱜ ᱦᱚᱸ ᱢᱤᱫᱴᱮᱡ ᱟᱹᱰᱤ ᱢᱟᱨᱟᱝ ᱯᱚᱱᱛᱷᱟ ᱛᱟᱦᱮᱱ ᱠᱟᱱᱟ᱾ ᱟᱨ ᱱᱚᱣᱟ ᱫᱚ ᱟᱵᱚ ᱠᱚ ᱞᱟᱹᱜᱤᱫ ᱢᱩᱪᱟᱹᱫ ᱨᱮᱦᱚᱸ ᱢᱮᱱᱟᱜ ᱜᱮᱭᱟ᱾ ᱡᱩᱫᱤ ᱵᱚᱱ ᱧᱮᱞ ᱞᱮᱠᱷᱟᱡ, ᱟᱵᱚ ᱵᱚᱱ ᱧᱮᱞ ᱠᱷᱟᱡ ᱡᱚᱦᱚᱱ ᱥᱚᱫᱚᱨᱟᱜ 21 ᱨᱮᱭᱟᱜ 1 ᱨᱮ ᱢᱤᱫᱴᱮᱱ ᱱᱟᱣᱟ ᱡᱮᱨᱩᱥᱟᱞᱮᱢ ᱢᱮᱱ ᱠᱟᱛᱮ ᱥᱚᱫᱚᱨ ᱠᱟᱱᱟ᱾ ᱫᱤᱥᱚᱢ, ᱚᱠᱟᱴᱟᱜ ᱫᱤᱥᱚᱢ ᱨᱮ ᱢᱮᱱᱟᱜ ᱵᱚᱱᱟ, ᱠᱟᱹᱭᱟᱱ ᱫᱷᱟᱹᱨᱛᱤ ᱥᱮ ᱠᱟᱹᱭᱟᱱ ᱱᱤᱭᱟᱹ ᱱᱟᱜᱽᱨᱟᱦᱟ ᱠᱚᱨᱮ ᱪᱮᱫ ᱚᱱᱟ ᱵᱚᱥᱟ ᱢᱮᱱᱟᱜ ᱵᱚᱱ, ᱵᱤᱪᱠᱚᱢ ᱚᱠᱟᱴᱟᱜ ᱫᱤᱥᱚᱢ ᱥᱮ ᱚᱠᱟᱴᱟᱜ ᱥᱮᱨᱢᱟ ᱵᱚᱱ ᱢᱮᱛᱟᱜ ᱠᱟᱱ, ᱚᱱᱟ ᱡᱤᱥᱩ ᱟᱵᱚ ᱞᱟᱹᱜᱤᱫ ᱛᱮ ᱪᱤᱠᱟᱹᱜ ᱠᱟᱱᱟ, ᱵᱮᱱᱟᱣ ᱠᱟᱜ ᱟᱨ ᱥᱟᱯᱲᱟᱣ ᱠᱟᱜ, ᱩᱱᱤ ᱟᱵᱚ ᱞᱟᱹᱜᱤᱫ ᱮᱢᱟ ᱵᱚᱱ ᱠᱟᱱᱟ᱾ ᱚᱱᱟ ᱞᱟᱹᱜᱤᱫ ᱱᱚᱰᱮ ᱢᱮᱱᱫᱟ, ᱱᱚᱣᱟ ᱫᱚ ᱢᱤᱫᱴᱮᱱ ᱢᱩᱪᱟᱹᱫ ᱫᱤᱱ ᱨᱮᱭᱟᱜ ᱜᱷᱚᱴᱚᱱᱟ ᱥᱟᱞᱟᱜ ᱮ ᱡᱩᱨᱤ ᱦᱚᱸᱭ ᱡᱩᱨᱤᱭᱮᱫ ᱠᱟᱱᱟ᱾ ᱫᱮᱞᱟ ᱵᱚᱱ ᱫᱤᱥᱟᱹ ᱫᱚᱦᱚᱭᱟ, ᱛᱤᱱ ᱥᱚᱢᱚᱭ ᱩᱱ ᱥᱚᱢᱚᱭ ᱜᱷᱚᱴᱚᱱᱟ ᱨᱮ ᱤᱥᱚᱨ ᱵᱟᱵᱟ ᱟᱹᱰᱤ ᱢᱚᱡᱽ ᱯᱚᱱᱛᱷᱟᱣ ᱟᱠᱟᱫ ᱛᱟᱦᱮᱱᱟ, ᱟᱨ ᱩᱱᱤ ᱵᱟᱧᱪᱟᱣ ᱨᱮᱭᱟᱜ ᱜᱮ ᱯᱚᱱᱛᱷᱟ ᱫᱚ ᱛᱟᱦᱮᱸ ᱞᱮᱱ ᱛᱟᱭᱟ᱾ ᱚᱱᱟ ᱞᱟᱹᱜᱤᱫ ᱱᱩ ᱦᱟᱲᱟᱢ ᱫᱚ ᱞᱟᱦᱟ ᱠᱷᱚᱡ ᱥᱟᱯᱲᱟᱣ ᱦᱮᱡ ᱮᱱᱟ, ᱟᱨ ᱩᱱᱤ ᱫᱚᱭ ᱵᱟᱧᱪᱟᱣ ᱧᱟᱢ ᱠᱮᱫᱟ ᱤᱥᱚᱨ ᱥᱮᱱ ᱠᱷᱚᱡ ᱜᱮ᱾ ᱟᱹᱰᱤ ᱢᱚᱡᱽ ᱵᱚᱱ ᱟᱸᱡᱚᱢ ᱠᱮᱫᱟ᱾ ᱟᱫᱚ ᱫᱮᱞᱟ ᱱᱤᱛᱚᱜ ᱞᱟᱦᱟ ᱥᱮᱫ ᱟᱨᱦᱚᱸ ᱵᱚᱱ ᱪᱟᱞᱟᱜᱼᱟ ᱟᱨ ᱢᱚᱝᱜᱚᱞ ᱦᱤᱞᱳᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ, ᱰᱩᱵᱟᱹ ᱫᱟᱜ ᱨᱮᱭᱟᱜ ᱢᱩᱪᱟᱹᱫ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱰᱮ ᱞᱟᱹᱭ ᱯᱩᱥᱴᱟᱹᱣ ᱵᱚᱱᱟ᱾ ᱟᱹᱰᱤ ᱢᱚᱡᱽ ᱜᱮᱵᱚᱱ ᱪᱮᱫ ᱟᱹᱜᱩᱭᱮᱫ ᱠᱟᱱᱟ᱾ ᱟᱨ ᱛᱮᱦᱮᱧ ᱢᱚᱝᱜᱚᱞ ᱵᱟᱨ ᱨᱮᱭᱟᱜ ᱯᱟᱴ ᱨᱮ ᱰᱩᱵᱟᱹ ᱫᱟᱜ ᱨᱮᱭᱟᱜ ᱢᱩᱪᱟᱹᱫ᱾ ᱟᱨ ᱱᱚᱣᱟ ᱰᱩᱵᱟᱹ ᱫᱟᱜ ᱨᱮᱭᱟᱜ ᱢᱩᱪᱟᱹᱫ ᱫᱚ ᱪᱮᱫ ᱞᱮᱠᱟ ᱦᱩᱭᱩᱜ ᱠᱟᱱᱟ, ᱚᱱᱟ ᱵᱚᱱ ᱧᱮᱞ ᱠᱮᱭᱟ ᱱᱚᱣᱟ ᱯᱟᱴ ᱠᱚᱨᱮ᱾ ᱛᱮᱦᱮᱧᱟᱜ ᱱᱚᱣᱟ ᱯᱟᱴ ᱨᱮ ᱡᱮᱱᱮᱥᱤᱥ ᱯᱩᱛᱷᱤ ᱠᱷᱚᱱᱟᱜ 7 ᱚᱫᱽᱫᱷᱟᱭ ᱨᱮᱱᱟᱜ ᱚᱱᱟ 22 ᱠᱷᱚᱱᱟᱜ 24 ᱨᱮᱦᱚᱸ ᱟᱹᱰᱤ ᱢᱚᱡᱽ ᱱᱚᱣᱟ ᱠᱟᱛᱷᱟᱭ ᱨᱚᱲ ᱠᱟᱜ ᱜᱮᱭᱟᱭ᱾ ᱢᱩᱪᱟᱹᱫ ᱨᱮ ᱛᱤᱱᱟᱹᱜ ᱜᱮᱠᱚ ᱛᱟᱦᱮᱸ ᱞᱮᱱᱟ ᱚᱱᱟ ᱡᱟᱦᱟᱡᱽ ᱨᱮ ᱱᱩ ᱥᱟᱶᱛᱮ, ᱟᱨ ᱛᱤᱱᱟᱹᱜ ᱠᱚ ᱛᱟᱦᱮᱱᱟ ᱡᱟᱱᱣᱟᱨ ᱠᱚ, ᱛᱤᱱᱟᱹᱜ ᱠᱚ ᱚᱸᱰᱮ ᱠᱚ ᱵᱚᱞᱚ ᱠᱟᱱ ᱛᱟᱦᱮᱱᱟ, ᱡᱚᱛᱚ ᱠᱚ ᱪᱤᱠᱟᱹ ᱞᱮᱠᱟ ᱠᱚ ᱵᱟᱧᱪᱟᱜ ᱠᱟᱱᱟ᱾ ᱱᱚᱰᱮ ᱵᱚᱱ ᱧᱮᱞ ᱧᱟᱢ ᱠᱮᱭᱟ, ᱢᱮᱱᱚᱜ ᱠᱟᱱᱟ ᱱᱚᱰᱮ ᱤᱥᱚᱨ ᱵᱟᱵᱟᱭ ᱫᱤᱥᱟᱹᱭᱮ ᱠᱟᱱᱟ᱾ 8 ᱨᱮᱱᱟᱜ 1 ᱨᱮ ᱡᱮᱢᱚᱱᱮ ᱢᱮᱱᱮᱫ ᱠᱟᱱᱟ, ᱤᱥᱚᱨ ᱵᱟᱵᱟᱭ ᱫᱤᱥᱟᱹᱭᱮ ᱠᱟᱱᱟ ᱱᱩ, ᱟᱨ ᱱᱩ ᱫᱤᱥᱟᱹᱭ ᱨᱮᱭᱟᱜ ᱢᱚᱛᱞᱚᱵ ᱫᱚ ᱱᱚᱣᱟ ᱜᱮ ᱠᱟᱱᱟ, ᱩᱱᱤ ᱵᱟᱧᱪᱟᱣᱮᱭᱟᱭ᱾ ᱟᱨ ᱱᱚᱣᱟ ᱯᱟᱴ ᱨᱮ ᱢᱮᱱᱚᱜᱚᱜ ᱠᱟᱱᱟ ᱫᱤᱥᱟᱹ ᱨᱮᱭᱟᱜ ᱵᱤᱥᱮᱥ ᱠᱟᱛᱮ ᱫᱚ ᱵᱟᱧᱪᱟᱣ ᱨᱮᱭᱟᱜ ᱠᱟᱛᱷᱟ᱾ ᱟᱭᱢᱟ ᱫᱤᱱ ᱡᱮᱞᱮᱠᱟ ᱤᱥᱚᱨ ᱵᱟᱵᱟ ᱢᱮᱛᱟᱣ ᱫᱮᱭᱟᱭ, ᱚᱱᱠᱟ ᱜᱮ ᱱᱚᱣᱟᱭ ᱪᱤᱠᱟ ᱠᱮᱫᱟ᱾ ᱟᱨ ᱤᱱᱟᱹᱜ ᱫᱤᱱ ᱦᱟᱹᱵᱤᱡ ᱚᱱᱟ ᱫᱟᱜ ᱨᱮ, ᱚᱱᱟ ᱰᱩᱵᱟ ᱨᱮ ᱛᱟᱦᱮᱸ ᱠᱟᱱᱟ, ᱚᱱᱟ ᱡᱟᱦᱟᱡᱽ ᱵᱷᱤᱛᱨᱤ ᱨᱮ᱾ ᱟᱨ ᱛᱤᱥ ᱦᱤᱞᱳᱜ ᱤᱥᱚᱨ ᱵᱟᱵᱟ ᱛᱤᱥ ᱦᱤᱞᱳᱜ ᱦᱟᱹᱵᱤᱡ ᱵᱟᱭ ᱢᱮᱛᱟ ᱫᱮᱭᱟ ᱚᱸᱰᱮ ᱠᱷᱚᱱ ᱩᱰᱩᱠᱚᱜ, ᱩᱱᱤ ᱫᱚ ᱵᱟᱭ ᱩᱰᱩᱠ ᱮᱱᱟ ᱚᱸᱰᱮ ᱠᱷᱚᱱ᱾ ᱟᱨ ᱡᱚᱠᱷᱚᱱᱮ ᱢᱮᱛᱟᱭ ᱠᱟᱱᱟ ᱚᱸᱰᱮ ᱠᱷᱚᱱ ᱩᱰᱩᱠᱚᱜ, ᱡᱚᱠᱷᱚᱱ ᱩᱱᱤ ᱩᱰᱩᱠᱚᱜ ᱠᱟᱱᱟ ᱢᱮᱱᱛᱮ ᱢᱮᱱᱚᱜ ᱠᱟᱱᱟ᱾ ᱱᱚᱣᱟ ᱯᱟᱴ ᱫᱚ ᱢᱮᱱᱫᱟᱭ, ᱵᱤᱥᱮᱥ ᱠᱟᱭᱛᱮ 8 ᱨᱮᱱᱟᱜ 1 ᱫᱚ ᱚᱸᱰᱮ ᱢᱮᱱᱫᱟᱭ ᱫᱤᱥᱟᱹᱭᱮ ᱠᱟᱱᱟᱭ᱾ ᱟᱨ ᱩᱱᱤ ᱫᱤᱥᱟᱹᱭ ᱛᱩᱞᱩᱡ ᱩᱱᱤ ᱵᱟᱧᱪᱟᱣ ᱨᱮᱭᱟᱜ ᱰᱟᱦᱟᱨᱮ ᱩᱫᱩᱜ ᱟᱭ ᱠᱟᱱᱟᱭ᱾ ᱟᱨ ᱡᱮᱞᱮᱠᱟᱭ ᱢᱮᱛᱟᱭ ᱠᱟᱱᱟᱭ, ᱱᱚᱣᱟ ᱚᱱᱠᱟ ᱜᱮ ᱚᱸᱰᱮ ᱠᱷᱚᱱ ᱩᱰᱩᱠᱚᱜ ᱠᱟᱱᱟᱭ᱾ ᱱᱚᱣᱟ ᱯᱟᱴ ᱨᱮᱵᱚᱱ ᱧᱮᱞ ᱠᱮᱭᱟ ᱟᱨ ᱞᱟᱦᱟ ᱥᱮᱫ ᱟᱹᱰᱤ ᱢᱚᱡᱽ ᱱᱚᱣᱟ ᱯᱟᱴ ᱨᱮ ᱢᱮᱱ ᱠᱟᱫᱟ, ᱡᱮᱢᱚᱱ ᱩᱱᱤᱭᱟᱜ ᱛᱤ ᱨᱮᱫᱚ ᱵᱟᱝ ᱛᱟᱦᱮᱸ ᱞᱮᱱᱟ, ᱛᱤᱨᱮ ᱩᱱᱤ ᱚᱱᱟ ᱥᱤᱞᱯᱤᱧ ᱮ ᱡᱷᱤᱡᱟ ᱢᱮᱱᱫᱚ᱾ ᱥᱮᱨᱢᱟ ᱜᱚᱰᱮᱛ ᱡᱮᱞᱮᱠᱟᱭ ᱞᱟᱜᱟᱣ ᱟᱠᱟᱫ ᱛᱟᱦᱮᱱᱟ, ᱞᱟᱜᱟᱣ ᱨᱮᱦᱚᱸ ᱚᱱᱠᱟ ᱜᱮ ᱡᱷᱤᱡ ᱨᱮᱦᱚᱸ ᱡᱷᱤᱡ ᱜᱚᱲᱚ ᱟᱫᱮᱭᱟᱭ᱾ ᱚᱱᱟ ᱛᱟᱭᱱᱚᱢ ᱛᱮ ᱱᱚᱣᱟᱭ ᱚᱸᱰᱮ ᱠᱷᱚᱱ ᱩᱰᱩᱠᱚᱜ ᱠᱟᱱᱟ ᱢᱮᱱᱛᱮ ᱱᱚᱣᱟ ᱯᱟᱴ ᱨᱮ ᱢᱮᱛᱟᱜ ᱠᱟᱱᱟ᱾ ᱢᱮᱱᱫᱚ ᱟᱹᱰᱤ ᱥᱚᱨᱚᱥᱟᱜ ᱠᱟᱛᱷᱟ ᱫᱚ ᱱᱚᱣᱟ ᱜᱮ ᱠᱟᱱ ᱜᱮᱭᱟ, ᱵᱚᱞᱮ ᱤᱥᱥᱚᱨ ᱪᱮᱛᱟᱱ ᱨᱮ ᱵᱷᱚᱨᱥᱟᱜ ᱫᱚ ᱟᱵᱚ ᱢᱟᱱᱣᱟ ᱠᱚ ᱞᱟᱹᱜᱤᱫ ᱥᱚᱨᱚᱥᱟᱱᱟᱜ ᱠᱟᱱᱟ᱾ ᱡᱩᱫᱤ ᱵᱚᱱ ᱟᱵᱚ ᱤᱥᱥᱚᱨ ᱵᱟᱵᱟ ᱴᱷᱮᱱ ᱵᱚᱱ ᱯᱟᱹᱛᱭᱟᱹᱜ ᱠᱟᱱᱟ ᱟᱨ ᱩᱱᱤᱭᱟᱜ ᱠᱟᱛᱷᱟ ᱵᱚᱱ ᱟᱸᱡᱚᱢ ᱮᱫᱟ, ᱟᱸᱜᱚᱪ ᱮᱫᱟ, ᱛᱚᱵᱮ ᱠᱷᱟᱱ ᱫᱚ ᱡᱟᱹᱨᱩᱲ ᱜᱮ ᱵᱷᱚᱨᱥᱟᱜ ᱦᱚᱸ ᱠᱟᱱ ᱜᱮᱭᱟ᱾ ᱫᱚ ᱯᱟᱹᱛᱭᱟᱹᱣ ᱨᱮ ᱱᱚᱣᱟ ᱠᱚ ᱵᱟᱝ ᱛᱟᱦᱮᱱᱟ, ᱚᱠᱟᱴᱟᱜ ᱵᱤᱪᱟᱨ ᱠᱚ ᱦᱤᱡᱩᱜ ᱛᱟᱵᱚᱱᱟ, ᱚᱠᱟᱴᱟᱜ ᱵᱚᱞᱮ ᱯᱚᱨᱤᱠᱥᱟ ᱨᱮᱭᱟᱜ ᱚᱠᱟᱴᱟᱜ, ᱚᱱᱟ ᱠᱚ ᱪᱤᱱᱛᱟ ᱵᱷᱟᱵᱽᱱᱟ ᱫᱚ ᱵᱟᱝ ᱛᱟᱦᱮᱱᱟ᱾ ᱢᱮᱱᱠᱷᱟᱱ ᱫᱚ ᱤᱥᱥᱚᱨ ᱵᱟᱵᱟ ᱚᱠᱟᱴᱟᱜ ᱢᱮᱱ ᱠᱟᱣᱫᱮᱭᱟ, ᱚᱱᱟᱜᱮ ᱩᱱᱤ ᱪᱤᱠᱟ ᱠᱮᱫᱟᱭ᱾ ᱟᱨ ᱥᱟᱹᱨᱤᱜᱮ ᱚᱱᱟ ᱩᱱᱤᱭᱟᱜ ᱵᱤᱥᱣᱟᱥ, ᱚᱠᱟᱴᱟᱜ ᱯᱟᱹᱛᱭᱟᱹᱣ, ᱚᱱᱟ ᱫᱚ ᱥᱚᱨᱚᱥ ᱞᱮᱠᱷᱟᱭᱮᱱ ᱛᱟᱭᱟ ᱟᱨ ᱩᱱᱠᱩ ᱠᱚ ᱵᱟᱧᱪᱟᱣ ᱧᱟᱢ ᱠᱮᱫᱟ᱾ ᱚᱱᱟ ᱛᱮᱜᱮ ᱛᱤᱦᱤᱧ ᱦᱚᱸ ᱱᱚᱣᱟ ᱢᱩᱪᱟᱹᱫ ᱫᱤᱱ ᱨᱮ ᱟᱵᱚ ᱦᱚᱸ ᱚᱠᱟᱴᱟᱜ ᱤᱥᱥᱚᱨ ᱵᱟᱵᱟᱭ ᱢᱮᱱ ᱠᱟᱜ ᱵᱚᱱᱟᱭ, ᱚᱱᱟ ᱠᱚᱵᱚᱱ ᱪᱤᱠᱟ ᱤᱫᱤ ᱠᱷᱟᱡ ᱫᱚ ᱥᱟᱹᱨᱤᱜᱮ ᱤᱥᱥᱚᱨ ᱵᱟᱵᱟ ᱟᱵᱚ ᱦᱚᱸᱭ ᱫᱤᱥᱟᱹ ᱵᱚᱱᱟ ᱢᱮᱱᱛᱮ ᱢᱮᱱᱚᱜ ᱠᱟᱱᱟ᱾ ᱟᱨ ᱚᱱᱠᱟᱛᱮ ᱱᱚᱣᱟ ᱯᱟᱴ ᱟᱵᱚ ᱢᱮᱛᱟ ᱵᱚᱱ ᱠᱟᱱᱟᱭ, ᱥᱟᱹᱨᱤᱜᱮ ᱤᱥᱥᱚᱨ ᱵᱟᱵᱟ ᱫᱤᱥᱟᱹ ᱵᱚᱱ ᱫᱚ ᱟᱹᱰᱤ ᱥᱚᱨᱚᱥᱟᱜ ᱠᱟᱱᱟ᱾ ᱢᱮᱱᱫᱚ ᱟᱵᱚ ᱦᱚᱸ ᱤᱥᱥᱚᱨ ᱵᱟᱵᱟ ᱚᱠᱟᱴᱟᱜ ᱦᱩᱠᱩᱢ, ᱚᱱᱟ ᱠᱚᱵᱚᱱ ᱵᱟᱛᱟᱣ ᱟᱨ ᱩᱱᱤ ᱥᱩᱨ ᱨᱮᱵᱚᱱ ᱛᱟᱦᱮᱱ, ᱡᱮᱢᱚᱱ ᱱᱩᱭ ᱥᱚᱝᱠᱷᱭᱟ ᱫᱚ ᱵᱟᱭ ᱧᱮᱞ ᱠᱮᱫ ᱠᱚᱣᱟᱭ, ᱟᱭᱢᱟ ᱞᱟᱹᱴᱩ ᱦᱚᱲ ᱟᱨ ᱟᱭᱢᱟ ᱞᱟᱹᱴᱩ ᱥᱚᱝᱠᱷᱭᱟ ᱫᱚ ᱩᱱᱤ ᱚᱱᱟᱛᱮ ᱵᱟᱭ ᱥᱚᱸᱜᱮᱭᱮᱱᱟ, ᱢᱮᱱᱫᱚ ᱟᱡ ᱮᱠᱞᱟ ᱜᱮ, ᱟᱡ ᱮᱠᱟᱞ ᱜᱮ ᱟᱡ ᱨᱮᱱ ᱯᱚᱨᱤᱵᱟᱨ ᱥᱟᱶᱛᱮ ᱩᱱᱤ ᱛᱤᱸᱜᱩᱭᱮᱱᱟᱭ᱾ ᱟᱨ ᱥᱟᱹᱨᱤ ᱨᱮ ᱚᱱᱟ ᱛᱤᱸᱜᱩ ᱩᱱᱤᱭᱟᱜ ᱞᱮᱠᱷᱟᱜ ᱠᱟᱱ ᱛᱟᱭᱟ ᱫᱷᱚᱨᱚᱢ ᱨᱮ ᱢᱮᱱᱛᱮ ᱛᱤᱦᱤᱧ ᱵᱚᱱ ᱯᱟᱲᱦᱟᱣ ᱧᱟᱢ ᱮᱫᱟ ᱱᱚᱣᱟ ᱵᱟᱭᱵᱮᱞ ᱯᱩᱛᱷᱤ ᱨᱮ᱾ ᱢᱮᱱᱠᱷᱟᱱ ᱱᱚᱣᱟ ᱯᱟᱴ ᱱᱚᱣᱟ ᱜᱮ ᱢᱮᱛᱟ ᱵᱚᱱ ᱠᱟᱱᱟ, ᱤᱥᱚᱨ ᱥᱟᱶᱛᱮ ᱡᱚᱲᱟᱣ ᱠᱟᱱ ᱛᱟᱦᱮᱱ ᱫᱚ ᱟᱨ ᱩᱱᱤᱭᱟᱜ ᱦᱩᱠᱩᱢ ᱵᱟᱛᱟᱣ ᱛᱟᱭ ᱥᱟᱹᱨᱤᱜᱮ ᱟᱵᱚᱣᱟᱜ ᱦᱚᱸ ᱥᱚᱨᱚᱥ᱾ ᱟᱨ ᱢᱤᱫ ᱫᱤᱱ ᱦᱤᱞᱳᱜ ᱤᱥᱚᱨ ᱵᱟᱵᱟ ᱟᱵᱚ ᱦᱚᱸᱭ ᱫᱤᱥᱟᱹ ᱵᱚᱱᱟᱭ᱾ ᱛᱚ ᱢᱩᱪᱟᱹᱫ ᱱᱚᱣᱟ ᱰᱩᱵᱟᱹ ᱫᱟᱜ ᱨᱮᱭᱟᱜ ᱱᱚᱣᱟ ᱢᱩᱪᱟᱹᱫ ᱨᱮ ᱱᱚᱝᱠᱟ ᱜᱮ 150 ᱫᱤᱱ ᱦᱟᱹᱵᱤᱡ ᱡᱚᱠᱷᱚᱱ ᱦᱩᱭᱱᱟ ᱫᱟᱜ, ᱚᱸᱰᱮ ᱩᱱᱤ ᱚᱸᱰᱮ ᱛᱤᱸᱜᱩ ᱴᱷᱟᱨᱟᱣ ᱮᱱᱟ᱾ ᱤᱱᱟᱹᱜ ᱫᱤᱱ ᱦᱟᱹᱵᱤᱡ ᱱᱚᱣᱟᱭ ᱚᱸᱰᱮ ᱵᱟᱛᱟᱣ ᱠᱟᱛᱮ ᱛᱟᱦᱮᱱᱟᱭ᱾ ᱟᱨ ᱤᱥᱚᱨ ᱵᱟᱵᱟ ᱡᱮᱞᱮᱠᱟᱭ ᱢᱮᱛᱟ ᱫᱮᱭᱟ, ᱦᱩᱠᱩᱢ ᱟᱫᱮᱭᱟ, ᱡᱮᱞᱮᱠᱟ ᱟᱸᱡᱚᱢ ᱠᱮᱫᱟᱭ, ᱚᱱᱠᱟ ᱜᱮ ᱩᱱᱤ ᱚᱸᱰᱮ ᱠᱷᱚᱡ ᱩᱰᱩᱠ ᱦᱤᱡᱩᱜ ᱠᱟᱱᱟ ᱢᱮᱱᱛᱮ ᱱᱚᱣᱟ ᱯᱟᱴ ᱨᱮ ᱢᱮᱛᱟ ᱵᱚᱱ ᱠᱟᱱᱟᱭ᱾ ᱫᱚ ᱟᱹᱰᱤ ᱩᱛᱟᱹᱨ ᱱᱚᱣᱟ ᱯᱟᱴ ᱫᱚ ᱱᱚᱣᱟ ᱜᱮ ᱢᱮᱛᱟ ᱵᱚᱱ ᱠᱟᱱᱟᱭ, ᱤᱥᱚᱨ ᱵᱟᱵᱟ ᱫᱤᱥᱟ᱾ ᱥᱟᱹᱨᱤᱜᱮ ᱤᱥᱚᱨ ᱵᱟᱵᱟ ᱫᱤᱥᱟ ᱟᱢ ᱟᱨ ᱤᱧ ᱦᱚᱸ ᱛᱮᱦᱮᱧ ᱫᱤᱥᱟᱭᱮᱫ ᱵᱚᱱ ᱠᱷᱟᱱ ᱫᱚ ᱥᱟᱹᱨᱤᱜᱮ ᱟᱹᱰᱤ ᱥᱚᱨᱚᱥᱟᱜ ᱠᱟᱱᱟ᱾ ᱚᱱᱟᱛᱮ ᱤᱥᱚᱨ ᱵᱟᱵᱟ ᱜᱮ ᱵᱟᱛᱟᱣᱟᱭ, ᱱᱚᱣᱟ ᱯᱟᱴ ᱢᱮᱛᱟ ᱵᱚᱱ ᱠᱟᱱᱟᱭ᱾ ᱢᱚᱝᱜᱚᱞ ᱟᱜ ᱯᱟᱴ ᱢᱚᱡᱽ ᱜᱮ ᱵᱩᱡᱷᱟᱹᱣᱟᱜ ᱵᱚᱱᱟ ᱢᱟᱦᱟᱥᱚᱭ ᱥᱚᱧᱡᱤᱵ᱾ ᱫᱮᱞᱟ ᱱᱤᱛᱚᱜ ᱵᱩᱫᱷᱵᱟᱨ ᱦᱤᱞᱳᱜ ᱯᱟᱴ ᱵᱚᱱ ᱧᱮᱞᱟ, ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ ᱵᱚᱱᱫᱚᱵᱚᱥ ᱯᱟᱹᱦᱤᱞ ᱵᱷᱟᱜᱽ᱾ ᱟᱫᱚ ᱱᱚᱣᱟ ᱥᱚᱢᱚᱭ ᱢᱟᱦᱟᱥᱚᱭ ᱨᱩᱵᱮᱱᱤᱧ ᱮᱢᱟᱣᱟᱭ ᱠᱟᱱᱟ, ᱩᱱᱤ ᱱᱚᱰᱮ ᱢᱟᱨᱥᱟᱞᱮ ᱮᱢᱟᱣ ᱛᱟᱵᱚᱱᱟ᱾ ᱵᱩᱫᱷᱵᱟᱨ ᱦᱤᱞᱳᱜ ᱯᱟᱴ ᱵᱚᱱ ᱟᱸᱡᱚᱢ ᱠᱮᱫᱟ ᱵᱚᱦᱚᱜ ᱠᱟᱛᱷᱟ, ᱟᱨ ᱱᱚᱰᱮ ᱢᱮᱱᱮᱫ ᱠᱟᱱ ᱞᱮᱠᱟᱜᱮ ᱵᱚᱱᱫᱚᱵᱚᱥ ᱨᱮᱭᱟᱜ ᱯᱟᱹᱦᱤᱞ ᱵᱷᱟᱜᱽ᱾ ᱟᱨ ᱱᱚᱰᱮ ᱵᱚᱱ ᱧᱮᱞ ᱞᱮᱠᱷᱟᱱ ᱤᱥᱚᱨᱟᱜ ᱵᱚᱱᱫᱚᱵᱚᱥ ᱫᱚ ᱟᱹᱰᱤ ᱢᱚᱡᱽ ᱱᱚᱰᱮ ᱥᱚᱫᱚᱨᱚᱜ ᱠᱟᱱᱟ᱾ ᱮᱱᱛᱮ ᱩᱱᱤᱭᱟᱜ ᱜᱚᱜ ᱟᱜ ᱠᱟᱛᱷᱟ ᱱᱩ ᱥᱮᱞᱮᱫ ᱚᱠᱟ ᱵᱟᱸᱫᱷᱟᱣ ᱟᱠᱟᱫ ᱛᱟᱦᱮᱱ, ᱚᱱᱟ ᱫᱚ ᱯᱩᱨᱟᱹᱜ ᱠᱟᱱ ᱜᱮᱭᱟ᱾ ᱟᱨ ᱚᱱᱟ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱤᱥᱚᱨ ᱫᱚ ᱱᱩ ᱥᱮᱞᱮᱫ ᱚᱠᱟ ᱵᱚᱱᱫᱚᱵᱚᱥᱮ ᱵᱟᱸᱫᱷᱟᱣ ᱟᱠᱟᱫ ᱛᱟᱦᱮᱱ, ᱚᱠᱟᱭ ᱜᱚᱜ ᱟᱠᱟᱫ ᱛᱟᱦᱮᱱ, ᱠᱤ ᱟᱢ ᱫᱚ ᱪᱟᱞᱟᱜ ᱢᱮ ᱫᱩ ᱟᱨ ᱚᱱᱟ ᱡᱟᱦᱟᱡᱽ ᱛᱮ ᱵᱚᱞᱚᱜ ᱢᱮ, ᱟᱢ ᱨᱮᱱ ᱛᱤᱱᱟᱹᱜ ᱠᱚᱲᱟ ᱠᱚ ᱢᱮᱱᱟᱜ ᱠᱚᱣᱟ, ᱟᱢ ᱵᱟᱹᱦᱩ ᱢᱮᱱᱟᱭ ᱟᱨ ᱩᱱᱠᱩ ᱨᱮᱱ ᱛᱤᱱᱟᱹᱜ ᱦᱚᱸ ᱵᱟᱹᱦᱩ ᱠᱚ ᱢᱮᱱᱟᱜ ᱠᱚ, ᱟᱯᱮ ᱫᱚ ᱵᱚᱞᱚᱜ ᱯᱮ ᱟᱨ ᱟᱯᱮ ᱯᱮ ᱪᱤᱠᱟᱹᱜᱼᱟ, ᱵᱟᱧᱪᱟᱣ ᱯᱮ ᱧᱟᱢᱟ᱾ ᱟᱨ ᱚᱱᱮ ᱚᱱᱠᱟ ᱜᱮ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱱᱚᱰᱮ ᱫᱚ ᱤᱥᱥᱚᱨ ᱫᱚ ᱟᱹᱰᱤ ᱢᱟᱨᱟᱝ ᱱᱚᱝᱠᱟᱱᱟᱜ ᱵᱚᱱ ᱧᱮᱞ ᱠᱮᱭᱟ ᱡᱟᱞᱟᱯᱩᱨᱤ ᱟᱹᱜᱩᱭᱮᱫ ᱠᱟᱱᱟ᱾ ᱟᱨ ᱱᱚᱣᱟ ᱠᱟᱛᱷᱟ ᱠᱷᱚᱱ ᱪᱤᱠᱟᱹᱜ ᱠᱟᱱᱟ, ᱤᱥᱥᱚᱨᱮ ᱥᱚᱫᱚᱨᱚᱜ ᱠᱟᱱᱟ ᱠᱤ ᱩᱱᱤ ᱫᱚᱭ ᱱᱚᱣᱟ ᱪᱤᱠᱟᱹᱭᱮᱫ ᱠᱟᱱᱟ, ᱱᱚᱣᱟ ᱥᱟᱱᱟᱢᱮ ᱱᱚᱥᱴᱚᱭᱮᱫ ᱠᱟᱱᱟ᱾ ᱮᱱ ᱨᱮᱦᱚᱸ ᱱᱚᱣᱟ ᱵᱚᱱ ᱧᱮᱞ ᱫᱟᱲᱮᱭᱟᱜ ᱠᱟᱱᱟ, ᱚᱠᱟ ᱜᱚᱜ ᱟᱜ ᱵᱚᱱᱫᱚᱵᱚᱥ ᱩᱱᱤ ᱥᱮᱞᱮᱫ ᱛᱟᱦᱮᱸ ᱠᱟᱱ, ᱚᱱᱟ ᱫᱚ ᱡᱤᱭᱚᱱ ᱨᱮᱭᱟᱜ ᱜᱮ᱾ ᱟᱨ ᱚᱱᱟ ᱵᱚᱱ ᱧᱟᱢ ᱫᱟᱲᱮᱭᱟᱜ ᱠᱟᱱᱟ, ᱪᱮᱫ ᱞᱮᱠᱟ ᱟᱫᱟᱢ ᱟᱨ ᱦᱟᱣᱟ ᱞᱟᱹᱜᱤᱫ ᱦᱚᱸ ᱟᱹᱰᱤ ᱢᱚᱡᱽ ᱵᱚᱱᱫᱚᱵᱚᱥ ᱛᱟᱦᱮᱸ ᱞᱮᱱ ᱛᱟᱹᱠᱤᱱᱟ᱾ ᱟᱨ ᱩᱱᱠᱤᱱ ᱞᱟᱹᱜᱤᱫ ᱡᱟᱭᱡᱩᱜᱽ ᱡᱤᱭᱚᱱ ᱤᱥᱥᱚᱨᱮ ᱩᱱᱠᱤᱱᱮ ᱵᱟᱸᱫᱷᱟᱣ ᱟᱠᱟᱫ ᱠᱤᱱ ᱛᱟᱦᱮᱱᱟ, ᱜᱚᱜ ᱟᱫ ᱠᱤᱱ ᱛᱟᱦᱮᱱᱟᱭ᱾ ᱟᱨ ᱩᱱᱠᱤᱱ ᱫᱚᱵᱚᱱ ᱧᱮᱞ ᱠᱤᱱᱟ ᱪᱮᱫ ᱞᱮᱠᱟ ᱟᱹᱰᱤ ᱢᱚᱡᱽ ᱥᱤᱨᱡᱚᱱᱮ ᱥᱤᱨᱡᱟᱹᱣ ᱠᱮᱫᱟ᱾ ᱟᱨ ᱮᱭᱟᱭ ᱢᱟᱦᱟ ᱫᱤᱱ ᱨᱮᱫᱚ ᱩᱱᱠᱤᱱ ᱫᱚᱠᱚ ᱪᱤᱠᱟᱹᱭᱮᱫ ᱠᱟᱱᱟ ᱠᱚ, ᱩᱱᱠᱩ ᱫᱚᱠᱚ ᱨᱟᱹᱥᱠᱟᱹ ᱥᱮᱞᱮᱫ ᱠᱚ ᱤᱥᱥᱚᱨ ᱠᱚ ᱜᱩᱱ ᱢᱟᱱ ᱥᱟᱨᱦᱟᱣ ᱞᱟᱹᱜᱤᱫ ᱠᱚ ᱪᱤᱠᱟᱹᱜ ᱠᱟᱱᱟ ᱠᱚ, ᱡᱟᱣᱨᱟᱜ ᱠᱟᱱᱟ᱾ ᱟᱨ ᱚᱱᱮ ᱚᱱᱠᱟ ᱵᱚᱱ ᱧᱮᱞ ᱫᱟᱲᱮᱭᱟᱜ ᱠᱟᱱᱟ, ᱱᱩᱭ ᱱᱩ ᱦᱟᱲᱟᱢ ᱦᱚᱸ ᱩᱱᱤ ᱫᱚᱭ ᱪᱤᱠᱟᱹᱭ ᱠᱟᱱᱟ, ᱚᱠᱟ ᱥᱚᱢᱚᱭ ᱡᱟᱦᱟᱡᱽ ᱠᱷᱚᱱ ᱩᱰᱩᱠᱚᱜ ᱠᱟᱱ ᱥᱚᱸᱜᱮ ᱥᱚᱸᱜᱮ ᱛᱮᱜᱮ ᱩᱱᱤ ᱫᱚᱭ ᱢᱮᱱᱮᱫ ᱠᱟᱱᱟ, ᱩᱱᱤ ᱦᱚᱸᱭ ᱪᱤᱠᱟᱹᱭᱮᱫ ᱠᱟᱱᱟ, ᱤᱥᱥᱚᱨᱮ ᱜᱩᱱᱢᱟᱱ ᱥᱟᱨᱦᱟᱣᱮ ᱮᱢᱟᱭ ᱠᱟᱱᱟ᱾ ᱟᱨ ᱥᱟᱶᱛᱮ ᱩᱱᱤ ᱫᱚ ᱡᱮᱨᱮᱫ ᱫᱟᱜ ᱠᱚ ᱥᱟᱢᱟᱝ ᱟᱭ ᱠᱟᱱᱟ᱾ ᱟᱨ ᱪᱮᱫ ᱞᱮᱠᱟ ᱱᱚᱰᱮ ᱵᱚᱱ ᱧᱮᱞ ᱫᱟᱲᱮᱭᱟᱜ ᱠᱟᱱᱟ, ᱤᱥᱥᱚᱨ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟᱱᱟᱜ ᱥᱟᱨᱦᱟᱣ ᱥᱮ ᱩᱱᱤ ᱚᱬᱦᱮ ᱱᱚᱰᱮ ᱵᱚᱱ ᱧᱮᱞ ᱫᱟᱲᱮᱭᱟᱜ ᱠᱟᱱᱟ ᱵᱟᱨ ᱞᱮᱠᱟᱛᱮ᱾ ᱟᱫᱟᱢ ᱟᱨ ᱦᱟᱣᱟ ᱫᱚ ᱟᱹᱰᱤ ᱢᱚᱡᱽ ᱮ ᱥᱤᱨᱡᱟᱹᱣᱟᱜ ᱠᱤᱱᱟ᱾ ᱟᱨ ᱩᱱᱠᱤᱱ ᱫᱚᱠᱤᱱ ᱪᱤᱠᱟᱹᱭᱮᱫ ᱠᱟᱱᱟ, ᱤᱥᱥᱚᱨ ᱥᱟᱶ ᱛᱮᱜᱮ ᱩᱱᱠᱤᱱ ᱫᱚᱠᱤᱱ ᱪᱤᱠᱟᱹᱭ ᱠᱟᱱᱟ, ᱩᱱᱠᱤᱱ ᱫᱚᱠᱤᱱ ᱥᱮᱨᱮᱧ ᱚᱬᱦᱮᱭ ᱠᱟᱱᱟ᱾ ᱱᱚᱣᱟ ᱫᱚ ᱡᱤᱭᱚᱱ ᱨᱮᱭᱟᱜ ᱵᱚᱱᱫᱚᱵᱚᱥ ᱦᱤᱥᱟᱹᱵ ᱛᱮ, ᱥᱮ ᱤᱥᱥᱚᱨ ᱚᱠᱟ ᱜᱚᱜ ᱟᱜ ᱠᱟᱛᱷᱟ ᱡᱤᱭᱚᱱ ᱨᱮᱭᱟᱜ ᱛᱟᱦᱮᱸ ᱞᱮᱱ, ᱚᱱᱟ ᱞᱮᱠᱟ ᱛᱮᱜᱮ᱾ ᱟᱨ ᱱᱩ ᱦᱟᱲᱟᱢᱟᱜ ᱨᱮᱦᱚᱸ ᱵᱚᱱ ᱧᱮᱞᱮᱫ ᱠᱟᱱᱟ, ᱩᱱᱤ ᱦᱚᱸ ᱡᱤᱭᱚᱱ ᱨᱮᱭᱟᱜ ᱟᱹᱰᱤ ᱢᱚᱡᱽ ᱜᱚᱜ ᱟᱜ ᱠᱟᱛᱷᱟᱭ ᱯᱩᱨᱟᱹᱣᱮᱫ ᱠᱟᱱᱟ᱾ ᱟᱨ ᱱᱚᱰᱮ ᱛᱤᱱ ᱥᱚᱢᱚᱭ ᱵᱚᱱ ᱧᱮᱞᱮᱫ ᱠᱟᱱᱟ, ᱩᱱᱠᱤᱱ ᱫᱚ ᱤᱥᱥᱚᱨ ᱥᱟᱶ ᱛᱮᱜᱮ ᱠᱤᱱ ᱥᱮᱨᱮᱧ ᱚᱬᱦᱮᱭᱮᱫ ᱠᱟᱱᱟ᱾ ᱟᱨ ᱱᱚᱰᱮ ᱵᱚᱱ ᱱᱩ ᱦᱟᱲᱟᱢ ᱵᱚᱱ ᱧᱮᱞᱮ ᱠᱟᱱᱟ, ᱩᱱᱤ ᱫᱚᱭ ᱪᱤᱠᱟᱹᱜ ᱠᱟᱱᱟ, ᱡᱮᱨᱮᱫ ᱫᱟᱜ ᱠᱚ ᱥᱟᱢᱟᱝ ᱠᱟᱛᱮ ᱤᱥᱥᱚᱨᱮ ᱪᱤᱠᱟᱹᱭ ᱠᱟᱱᱟ, ᱩᱱᱤ ᱫᱚᱭ ᱥᱟᱨᱦᱟᱣᱮ ᱮᱢᱟᱭ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱤᱥᱥᱚᱨ ᱱᱚᱣᱟ ᱪᱮᱫ ᱞᱮᱠᱟ ᱥᱟᱨᱦᱟᱣᱤ ᱦᱩᱭᱩᱜᱼᱟ᱾ ᱟᱨ ᱱᱚᱣᱟ ᱡᱮᱨᱮᱫ ᱫᱟᱜ ᱥᱟᱢᱟᱝ ᱠᱚᱫᱚ ᱯᱨᱚᱛᱷᱚᱢ ᱜᱮ ᱱᱩ ᱦᱟᱲᱟᱢ ᱦᱚᱛᱮᱛᱮ ᱱᱚᱣᱟ ᱫᱚ ᱪᱤᱠᱟᱹᱜ ᱠᱟᱱᱟ, ᱧᱮᱞᱚᱜᱚᱜ ᱠᱟᱱᱟ ᱱᱚᱣᱟ ᱡᱮᱱᱮᱥᱤᱥ ᱯᱩᱛᱷᱤ ᱨᱮ᱾ ᱟᱨ ᱱᱚᱰᱮ ᱵᱚᱱ ᱧᱮᱞ ᱠᱮᱭᱟ, ᱚᱱᱟ ᱠᱟᱹᱭᱤᱱ ᱟᱨ ᱮᱵᱮᱞᱟᱜ ᱥᱚᱢᱚᱭ ᱨᱮᱦᱚᱸ ᱞᱟᱦᱟ ᱛᱮᱭᱟᱜ ᱯᱟᱴ ᱠᱚᱨᱮ ᱵᱚᱱ ᱧᱮᱞ ᱵᱟᱲᱟ ᱠᱮᱫᱟ, ᱪᱮᱫ ᱞᱮᱠᱟ ᱩᱱᱠᱤᱱ ᱫᱚᱠᱤᱱ ᱪᱤᱠᱟᱹᱭᱮᱫ ᱠᱟᱱᱟ ᱠᱤᱱ, ᱫᱟᱲᱮ ᱠᱤᱱ ᱥᱟᱢᱟᱝ ᱮᱫ ᱠᱟᱱᱟ᱾ ᱟᱨ ᱚᱱᱟ ᱠᱚᱵᱚᱱ ᱧᱟᱢ ᱫᱟᱲᱮᱭᱟᱜ ᱠᱟᱱᱟ ᱱᱚᱰᱮ ᱠᱤ ᱥᱟᱹᱨᱤᱜᱮ ᱤᱥᱥᱚᱨ ᱫᱚ ᱥᱟᱨᱦᱟᱣ, ᱵᱚᱞᱮ ᱢᱚᱱ ᱠᱷᱟᱸᱫᱽᱨᱤᱝ ᱠᱷᱚᱱ ᱱᱚᱰᱮ ᱱᱚᱣᱟ ᱦᱟᱲᱟᱢᱮ ᱪᱤᱠᱟᱹᱭ ᱠᱟᱱᱟ, ᱩᱱᱤ ᱫᱚᱭ ᱥᱟᱢᱟᱝ ᱟᱭ ᱠᱟᱱᱟᱭ ᱟᱭᱟᱜ ᱡᱮ ᱚᱠᱟ ᱡᱤᱭᱚᱱᱮ ᱧᱟᱢ ᱠᱮᱫ ᱚᱱᱟ ᱞᱟᱹᱜᱤᱫ ᱛᱮ ᱨᱟᱹᱥᱠᱟᱹ ᱥᱮᱞᱮᱫ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱱᱚᱣᱟ ᱰᱩᱵᱟᱹ ᱫᱟᱜ ᱠᱟᱨᱚᱱ ᱛᱮ ᱪᱮᱫ ᱜᱮ ᱪᱮᱫ ᱵᱟᱝ ᱥᱟᱨᱮᱡ ᱞᱮᱱᱟ ᱱᱚᱣᱟ ᱫᱷᱟᱹᱨᱛᱤ ᱨᱮᱫᱚ, ᱪᱮᱫ ᱜᱮ ᱪᱮᱫ ᱵᱟᱝ ᱥᱟᱨᱮᱡ ᱞᱮᱱᱟ᱾ ᱟᱨ ᱱᱚᱰᱮ ᱫᱚ ᱤᱥᱥᱚᱨ ᱫᱚᱭ ᱢᱮᱱ ᱠᱮᱜᱼᱟ, ᱢᱟᱱᱣᱟ ᱠᱚᱫᱚ ᱡᱤᱞ ᱡᱚᱢᱮ ᱦᱩᱠᱩᱢ ᱟᱠᱚ ᱠᱟᱱᱟ᱾ ᱟᱨ ᱡᱤᱞ ᱡᱚᱢᱮ ᱦᱩᱠᱩᱢ ᱟᱠᱚ ᱠᱟᱱᱛᱮ ᱱᱚᱰᱮ ᱫᱚ ᱡᱚᱢᱟᱜ ᱠᱚ ᱪᱤᱠᱟᱹᱜ ᱠᱟᱱᱟ, ᱵᱚᱫᱚᱞᱚᱜ ᱠᱟᱱᱟ᱾ ᱱᱚᱰᱮ ᱫᱚ ᱛᱤᱱᱟᱹᱜ ᱦᱚᱸ ᱥᱚᱢᱵᱚᱱᱫᱷ ᱛᱟᱦᱮᱱ ᱠᱟᱱ ᱦᱚᱲᱢᱚ ᱦᱚᱛᱮ ᱛᱮ ᱥᱮ ᱢᱟᱱᱣᱟ ᱟᱨ ᱡᱟᱱᱣᱟᱨ ᱠᱚ ᱛᱟᱞᱟᱨᱮ ᱚᱱᱟ ᱫᱚ ᱪᱤᱠᱟᱹᱜ ᱠᱟᱱᱟ, ᱛᱚᱯᱟᱜᱚᱜ ᱠᱟᱱᱟ᱾ ᱟᱨ ᱱᱚᱰᱮ ᱫᱚ ᱪᱤᱠᱟᱹᱜ ᱠᱟᱱᱟ, ᱤᱥᱥᱚᱨ ᱫᱚ ᱚᱠᱟᱴᱟᱜ ᱡᱚᱢ ᱧᱩᱭ ᱮᱢ ᱟᱠᱟᱫ ᱠᱚ ᱛᱟᱦᱮᱱ ᱡᱟᱱᱣᱟᱨ ᱠᱚ, ᱡᱮ ᱠᱚ ᱚᱱᱟ ᱟᱲᱟᱜ ᱥᱟᱠᱟᱢ ᱜᱮᱠᱚ ᱡᱚᱢ, ᱚᱱᱟ ᱦᱚᱸ ᱱᱚᱰᱮ ᱫᱚ ᱵᱚᱫᱚᱞ ᱪᱟᱵᱟᱜ ᱠᱟᱱᱟ᱾ ᱟᱨ ᱚᱱᱠᱟ ᱦᱚᱛᱮ ᱛᱮ ᱵᱚᱛᱚᱨ ᱟᱨ ᱢᱮᱱᱵᱚᱱ ᱠᱤ ᱵᱷᱟᱵᱽᱱᱟ ᱢᱟᱱᱣᱟ ᱠᱚ ᱛᱟᱞᱟᱨᱮ ᱦᱤᱡᱩᱜ ᱠᱟᱱᱟ᱾ ᱮᱱ ᱨᱮᱦᱚᱸ ᱱᱚᱰᱮ ᱢᱮᱱᱮᱫ ᱠᱟᱱᱟ, ᱡᱮᱱᱮᱥᱤᱥ 9 ᱨᱮᱭᱟᱜ 2 ᱨᱮᱵᱚᱱ ᱧᱮᱞ ᱞᱮᱠᱷᱟᱡ, ᱚᱸᱰᱮ ᱦᱚᱸ ᱟᱹᱰᱤ ᱢᱚᱡᱽ ᱱᱩ ᱦᱟᱲᱟᱢ ᱢᱤᱫᱴᱮᱡ ᱵᱚᱱᱫᱳᱵᱚᱥ ᱞᱮᱠᱟᱛᱮ ᱜᱚᱜ ᱠᱟᱛᱷᱟᱭ ᱮᱢᱟᱭ ᱠᱟᱱᱟ ᱠᱤ ᱟᱢ ᱫᱚ ᱡᱚᱛᱚ ᱠᱚ ᱪᱮᱛᱟᱱ ᱨᱮᱢ ᱪᱤᱠᱟ ᱫᱚᱦᱚᱭᱟ, ᱟᱢ ᱫᱚ ᱩᱱᱠᱩ ᱟᱹᱭᱫᱟᱹᱨᱤᱢ ᱫᱚᱦᱚᱭᱟ᱾ ᱪᱮᱫ ᱞᱮᱠᱟ ᱟᱫᱟᱢ ᱟᱨ ᱦᱟᱣᱟᱭ ᱮᱢ ᱠᱟᱜ ᱠᱤᱱ ᱛᱟᱦᱮᱸ ᱞᱮᱠᱟ ᱜᱮ ᱱᱚᱰᱮ ᱦᱚᱸ ᱱᱩ ᱦᱚᱸᱭ ᱮᱢ ᱦᱚᱪᱚᱜ ᱠᱟᱱᱟ᱾ ᱠᱤ ᱥᱟᱹᱨᱤᱜᱮ ᱱᱚᱣᱟ ᱫᱚ ᱤᱥᱥᱚᱨᱟᱜ ᱟᱹᱰᱤ ᱢᱚᱡᱽ ᱯᱚᱱᱛᱷᱟ ᱞᱮᱠᱟᱛᱮ ᱪᱮᱫ ᱞᱮᱠᱟ ᱢᱟᱱᱣᱟ, ᱡᱟᱱᱣᱟᱨ ᱥᱮ ᱪᱮᱫ ᱞᱮᱠᱟᱛᱮ ᱱᱚᱣᱟ ᱥᱚᱢᱵᱚᱱᱫᱷ ᱟᱨᱦᱚᱸ ᱢᱚᱡᱽ ᱞᱮᱠᱟᱛᱮ ᱪᱟᱞᱟᱣ ᱠᱟᱛᱮ ᱚᱠᱟᱴᱟᱜ ᱮᱫᱮᱱ ᱵᱟᱜᱽᱣᱟᱱ ᱨᱮ ᱨᱟᱹᱥᱠᱟᱹ ᱥᱩᱞᱩᱠ ᱡᱤᱭᱚᱱ ᱛᱟᱦᱮᱸ ᱞᱮᱱ, ᱚᱱᱟ ᱡᱮᱢᱚᱱ ᱟᱨᱦᱚᱸ ᱦᱩᱭ ᱫᱟᱲᱮᱭᱟᱜ ᱞᱮᱠᱟ ᱤᱥᱥᱚᱨ ᱥᱟᱨᱦᱟᱣ ᱚᱱᱟ ᱥᱮᱫ ᱵᱚᱱ ᱞᱟᱦᱟ ᱤᱫᱤ ᱫᱟᱲᱮᱭᱟᱜ᱾ ᱛᱚ ᱱᱚᱣᱟ ᱵᱚᱱᱫᱳᱵᱚᱥ ᱨᱮᱵᱚᱱ ᱧᱮᱞ ᱫᱟᱲᱮᱭᱟᱜ ᱠᱟᱱᱟ ᱠᱤ ᱤᱥᱥᱚᱨᱟᱜ ᱚᱠᱟᱴᱟᱜ ᱯᱚᱱᱛᱷᱟ ᱠᱟᱱ ᱛᱟᱭ, ᱚᱱᱮ ᱵᱚᱱ ᱧᱮᱞ ᱫᱟᱲᱮᱭᱟᱜ ᱠᱟᱱᱟ ᱠᱤ ᱚᱠᱟᱴᱟᱜ ᱯᱚᱱᱛᱷᱟ ᱫᱚ ᱛᱟᱦᱮᱸ ᱞᱮᱱ ᱛᱟᱭ ᱠᱤ ᱚᱱᱮ ᱡᱤᱞ ᱡᱚᱢ ᱥᱮ ᱵᱚᱱ ᱧᱮᱞ ᱠᱮᱭᱟ ᱢᱟᱱᱣᱟ ᱠᱚ ᱜᱷᱟᱹᱛ, ᱚᱱᱟ ᱫᱚ ᱯᱨᱚᱛᱷᱚᱢ ᱫᱚ ᱵᱟᱝ ᱛᱟᱦᱮᱸ ᱠᱟᱱᱟ᱾ ᱯᱤᱪ ᱠᱚ ᱢᱮᱱ ᱠᱮᱫᱟ ᱩᱱᱠᱩᱣᱟᱜ ᱡᱚᱢ ᱧᱩ ᱦᱚᱸ ᱚᱱᱟ ᱡᱤᱞ ᱠᱚᱫᱚ ᱵᱟᱝ ᱛᱟᱦᱮᱸ ᱠᱟᱱᱟ, ᱩᱱᱠᱩ ᱟᱲᱟᱜ ᱥᱟᱠᱟᱢ ᱠᱚᱜᱮ ᱠᱚ ᱡᱚᱢᱮᱫ ᱛᱟᱦᱮᱱ ᱜᱮᱭᱟ᱾ ᱛᱤᱱ ᱥᱚᱢᱚᱭ ᱱᱚᱣᱟ ᱰᱩᱵᱟᱹ ᱫᱟᱜ ᱦᱮᱡ ᱮᱱᱟ᱾ ᱟᱨ ᱱᱚᱣᱟ ᱠᱟᱨᱚᱱ ᱛᱮ ᱤᱥᱥᱚᱨ ᱫᱚ ᱚᱱᱮ ᱡᱤᱭᱚᱱ ᱨᱮᱭᱟᱜ ᱜᱚᱜ ᱟᱜ ᱠᱟᱛᱷᱟ ᱵᱚᱱᱫᱳᱵᱚᱥ ᱦᱚᱛᱮᱛᱮ ᱮᱢᱟᱜ ᱠᱚ, ᱚᱱᱟ ᱠᱟᱨᱚᱱ ᱛᱮᱜᱮ ᱩᱱᱤ ᱫᱚᱭ ᱪᱤᱠᱟᱹᱭᱮᱫ ᱠᱟᱱᱟ? ᱱᱚᱰᱮ ᱵᱚᱱ ᱧᱮᱞ ᱫᱟᱲᱮᱭᱟᱜ ᱠᱟᱱᱟ, ᱤᱥᱥᱚᱨ ᱫᱚ ᱢᱚᱡᱽ ᱟᱹᱱᱤᱡ ᱥᱟᱯᱷᱟ ᱟᱨ ᱵᱮᱥᱟᱯᱷᱟ ᱛᱟᱞᱟᱨᱮ ᱪᱤᱠᱟᱹᱭᱮᱫ ᱠᱚᱣᱟ, ᱡᱟᱱᱣᱟᱨ ᱠᱚᱦᱚᱸᱭ ᱦᱟᱹᱴᱤᱧ ᱠᱟᱛᱮ, ᱥᱚᱫᱚᱨ ᱥᱟᱢᱟᱝ ᱠᱟᱛᱮ ᱩᱱᱠᱩ ᱫᱚᱭ ᱪᱤᱠᱟᱹ ᱠᱟᱱᱟ, ᱞᱟᱹᱭ ᱥᱚᱫᱚᱨ ᱠᱚ ᱠᱟᱱᱟ᱾ ᱟᱨ ᱫᱚᱥᱟᱨᱟᱜ ᱫᱚ ᱱᱚᱰᱮ ᱵᱚᱱ ᱧᱮᱞᱮᱫ ᱠᱟᱱᱟ ᱠᱤ ᱚᱠᱟᱴᱟᱜ ᱡᱚᱢ, ᱚᱠᱟ ᱡᱚᱢ ᱦᱩᱭᱩᱜ ᱛᱟᱭ ᱢᱟᱱᱣᱟ, ᱚᱱᱟ ᱫᱚ ᱵᱮᱜᱚᱨ ᱵᱚᱱ ᱧᱮᱞ ᱠᱮᱜᱼᱟ ᱪᱚᱨᱵᱤ ᱥᱮ ᱢᱟᱭᱟᱢ ᱛᱮᱜᱮ᱾ ᱛᱚ ᱢᱟᱱᱣᱟ ᱱᱚᱣᱟ ᱟᱹᱰᱤ ᱢᱚᱡᱽ ᱡᱤᱭᱚᱱ, ᱱᱚᱣᱟ ᱡᱤᱭᱚᱱ ᱨᱮᱭᱟᱜ ᱵᱚᱱᱫᱳᱵᱚᱥ ᱚᱠᱟ ᱤᱥᱥᱚᱨ ᱵᱟᱵᱟᱭ ᱛᱚᱞ ᱠᱟᱜ ᱠᱤ ᱥᱟᱹᱨᱤᱜᱮ, ᱟᱨ ᱚᱱᱟ ᱵᱟᱸᱫᱷᱟᱣ ᱠᱟᱜ ᱥᱮ ᱜᱚᱜ ᱟᱜ ᱠᱟᱛᱷᱟ ᱢᱮᱱᱟᱜᱼᱟ, ᱟᱵᱚ ᱠᱚ ᱞᱟᱹᱜᱤᱫ ᱦᱚᱸ ᱟᱹᱰᱤ ᱢᱚᱡᱽ ᱜᱚᱜ ᱟᱜ ᱠᱟᱛᱷᱟ ᱢᱮᱱᱟᱜᱼᱟ ᱠᱤ ᱟᱵᱚ ᱦᱚᱸ ᱢᱤᱫᱴᱮᱡ ᱱᱟᱣᱟ ᱡᱤᱭᱚᱱᱮ ᱮᱢᱟ ᱵᱚᱱ ᱞᱟᱹᱜᱤᱫ᱾ ᱟᱨ ᱛᱤᱱ ᱥᱚᱢᱚᱭ ᱱᱚᱣᱟ ᱦᱚᱸᱵᱚᱱ ᱧᱮᱞᱮ ᱠᱟᱱᱟ, ᱩᱱᱤ ᱞᱟᱹᱜᱤᱫ ᱦᱚᱸ ᱟᱹᱰᱤ ᱢᱚᱡᱽ ᱱᱚᱣᱟ ᱜᱚᱜ ᱟᱜ ᱠᱟᱛᱷᱟ ᱡᱤᱭᱚᱱ ᱨᱮᱭᱟᱜ ᱵᱚᱱᱫᱳᱵᱚᱥ ᱦᱚᱛᱮ ᱛᱮ ᱩᱱᱤ ᱮᱢ ᱠᱟᱫᱮ ᱛᱟᱦᱮᱱ, ᱚᱱᱟᱭ ᱯᱩᱨᱟᱹᱣᱮᱫ ᱠᱟᱱᱟ᱾ ᱩᱱᱤ ᱞᱟᱹᱜᱤᱫ ᱟᱹᱰᱤ ᱢᱚᱡᱽ ᱯᱚᱱᱛᱷᱟ ᱟᱨᱦᱚᱸ ᱥᱟᱢᱟᱝ ᱥᱮᱫ ᱮ ᱫᱚᱦᱚᱣᱟᱭ ᱠᱟᱱᱟ᱾ ᱚᱱᱮ ᱚᱱᱠᱟ ᱟᱵᱚ ᱞᱟᱹᱜᱤᱫ ᱡᱤᱭᱚᱱ ᱨᱮᱦᱚᱸ ᱟᱹᱰᱤ ᱢᱟᱨᱟᱝ ᱯᱚᱱᱛᱷᱟ ᱢᱮᱱᱟᱜ ᱜᱮᱭᱟ᱾ ᱫᱮᱞᱟ ᱵᱚᱱ ᱟᱵᱚ ᱵᱚᱱ ᱪᱤᱠᱟ ᱥᱟᱯᱲᱟᱜ ᱛᱟᱦᱮᱱ ᱟᱨ ᱱᱚᱝᱠᱟᱱ ᱰᱩᱵᱟᱹ ᱫᱟᱜ ᱞᱮᱠᱟᱱ ᱜᱷᱚᱴᱚᱱᱟ ᱠᱚ ᱦᱮᱡ ᱯᱟᱲᱟᱣ ᱵᱚᱱ ᱨᱮ ᱵᱚᱱᱫᱳᱵᱚᱥ ᱞᱮᱠᱟᱛᱮ ᱵᱚᱱ ᱵᱟᱧᱪᱟᱣ ᱫᱟᱲᱮᱭᱟᱜ᱾ ᱟᱹᱰᱤ ᱢᱚᱡᱽ ᱵᱚᱱ ᱪᱮᱫ ᱟᱹᱜᱩᱭᱮᱫᱟ ᱱᱤᱛ ᱫᱷᱟᱹᱨᱤᱡ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ, ᱞᱚᱠᱠᱷᱤᱵᱟᱨ ᱦᱤᱞᱳᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱵᱚᱱᱫᱳᱵᱚᱥ ᱫᱚᱥᱟᱨ ᱵᱷᱟᱜᱽ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱮ ᱞᱟᱹᱭ ᱯᱩᱥᱴᱟᱹᱣ ᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱᱟ᱾ ᱞᱚᱠᱠᱷᱤᱵᱟᱨ ᱦᱤᱞᱳᱜ ᱨᱮ ᱯᱟᱴ ᱨᱮᱵᱚᱱ ᱧᱮᱞᱟ ᱵᱚᱱᱫᱳᱵᱚᱥ ᱨᱮᱭᱟᱜ ᱫᱚᱥᱟᱨ ᱵᱷᱟᱜᱽ᱾ ᱟᱨ ᱱᱚᱣᱟ ᱫᱚᱥᱟᱨ ᱵᱷᱟᱜᱽ ᱨᱮ ᱢᱮᱛᱟ ᱵᱚᱱ ᱠᱟᱱᱟᱭ ᱡᱮᱱᱮᱥᱤᱥ ᱯᱩᱛᱷᱤ ᱠᱷᱚᱱᱟᱜ ᱟᱨ 9 ᱚᱫᱷᱭᱟᱭ ᱨᱮᱱᱟᱜ 8 ᱠᱷᱚᱱᱟᱜ 17 ᱦᱟᱹᱵᱤᱡ ᱵᱚᱱ ᱧᱮᱞ ᱠᱮᱭᱟ᱾ ᱚᱸᱰᱮ ᱟᱹᱰᱤ ᱢᱚᱡᱽ ᱢᱮᱛᱟ ᱵᱚᱱ ᱠᱟᱱᱟᱭ ᱤᱥᱥᱚᱨ᱾ ᱟᱨ ᱤᱥᱥᱚᱨ ᱫᱚ ᱱᱚᱣᱟᱭ ᱢᱮᱛᱟ ᱫᱮᱭᱟ, ᱟᱨ ᱩᱱᱤ ᱛᱩᱞᱩᱡ ᱩᱱᱤ ᱨᱮᱱ ᱦᱚᱯᱚᱱ ᱠᱚ, ᱵᱟᱝᱢᱟ ᱤᱧ ᱫᱚ ᱧᱮᱞ ᱯᱮ, ᱤᱧᱟᱹᱜ ᱵᱚᱱᱫᱳᱵᱚᱥᱤᱧ ᱵᱟᱸᱫᱷᱟᱣ ᱮᱫᱟ ᱟᱯᱮ ᱛᱩᱞᱩᱡ, ᱟᱨ ᱟᱯᱮ ᱛᱟᱭᱚᱢ ᱨᱮᱱ ᱟᱯᱮ ᱨᱮᱱ ᱵᱚᱝᱥ ᱠᱚ ᱛᱩᱞᱩᱡ᱾ ᱛᱚ ᱤᱥᱥᱚᱨ ᱵᱟᱵᱟᱭ ᱵᱚᱱᱫᱳᱵᱚᱥ ᱮ ᱵᱟᱸᱫᱷᱟᱣ ᱮᱫᱟᱭ᱾ ᱟᱨ ᱱᱚᱣᱟ ᱵᱚᱱᱫᱳᱵᱚᱥ ᱨᱮᱵᱚᱱ ᱧᱮᱞ ᱧᱟᱢ ᱮᱫᱟ ᱤᱥᱥᱚᱨ ᱵᱟᱵᱟ ᱚᱠᱟᱴᱟᱜ ᱦᱚᱲ ᱠᱚ ᱵᱮᱱᱟᱣ ᱠᱟᱛᱮ ᱠᱟᱥᱛᱟᱣᱱᱟᱭ ᱟᱨ ᱧᱮᱞ ᱠᱮᱫᱟᱭ ᱚᱱᱟ ᱫᱷᱟᱹᱨᱛᱤ ᱨᱮ ᱯᱟᱯ ᱵᱟᱹᱲᱛᱤ, ᱠᱟᱹᱭ ᱵᱟᱹᱲᱛᱤ ᱛᱮ ᱱᱚᱝᱠᱟ ᱦᱩᱭ ᱠᱟᱱᱟ, ᱢᱮᱱᱫᱚ ᱡᱟᱞᱟᱣ ᱚᱠᱟᱴᱟᱜ ᱰᱩᱵᱟᱹ ᱫᱟᱜ ᱦᱩᱭᱱᱟ, ᱟᱨ ᱚᱱᱟ ᱰᱩᱵᱟᱹ ᱫᱟᱜ ᱨᱮ ᱟᱭᱢᱟ ᱡᱟᱱᱣᱟᱨ ᱠᱚ ᱟᱨ ᱛᱤᱱᱟᱹᱜ ᱠᱚ ᱛᱟᱦᱮᱸᱱᱟ, ᱢᱩ ᱨᱮ ᱥᱟᱦᱮᱸᱫ ᱛᱟᱦᱮᱸ ᱞᱮᱱ ᱛᱟᱠᱚᱣᱟ, ᱩᱱᱠᱩ ᱡᱚᱛᱚ ᱠᱚ ᱜᱚᱡ ᱪᱟᱵᱟᱭᱮᱱᱟ᱾ ᱟᱨ ᱚᱱᱠᱟᱛᱮ ᱢᱚᱦᱚᱨ ᱢᱮᱴᱟᱣ ᱠᱮᱫ ᱠᱚᱣᱟᱭ ᱢᱮᱱᱮᱫ ᱠᱟᱱᱟ ᱱᱚᱣᱟ ᱯᱟᱴ ᱨᱮ᱾ ᱮᱱᱦᱚᱸ ᱱᱚᱰᱮ ᱵᱚᱱ ᱧᱮᱞ ᱧᱟᱢᱟ ᱱᱚᱣᱟ ᱯᱟᱴ ᱨᱮ ᱱᱩ ᱟᱨ ᱱᱩ ᱥᱟᱶᱛᱮ ᱛᱟᱦᱮᱸ ᱠᱟᱱ ᱩᱱᱠᱩ ᱡᱚᱛᱚ ᱛᱤᱱᱟᱹᱜ ᱠᱚ ᱡᱟᱦᱟᱡᱽ ᱨᱮᱠᱚ ᱵᱚᱞᱚ ᱟᱠᱟᱱ ᱛᱟᱦᱮᱱᱟ, ᱩᱱᱠᱩ ᱠᱚ ᱵᱟᱧᱪᱟᱣ ᱮᱱᱟ᱾ ᱟᱨ ᱚᱱᱟ ᱛᱟᱭᱱᱚᱢ ᱛᱮᱜᱮ ᱡᱚᱠᱷᱚᱱ ᱚᱱᱟ ᱡᱟᱦᱟᱡᱽ ᱠᱷᱚᱱ ᱩᱰᱩᱠᱚᱜ ᱠᱟᱱ, ᱚᱱᱟ ᱛᱟᱭᱱᱚᱢ ᱛᱮ ᱚᱱᱟ ᱡᱟᱦᱟᱡᱽ ᱠᱷᱚᱱ ᱩᱰᱩᱠ ᱠᱟᱛᱮ ᱤᱥᱚᱨ ᱵᱟᱵᱟᱭ ᱡᱚᱠᱷᱚᱱ ᱥᱟᱨᱦᱟᱣᱮ ᱠᱟᱱᱟᱭ ᱱᱩ, ᱟᱨ ᱚᱱᱟ ᱥᱟᱨᱦᱟᱣ ᱛᱮᱜᱮ ᱤᱥᱚᱨ ᱵᱟᱵᱟ ᱦᱚᱸᱭ ᱢᱚᱡᱽ ᱟᱸᱜᱚᱪ ᱠᱮᱫ ᱛᱟᱭᱟ ᱩᱱᱤᱭᱟᱜ ᱚᱠᱟᱴᱟᱜ ᱫᱟᱲᱮ ᱛᱟᱦᱮᱸ ᱞᱮᱱ ᱛᱟᱭᱟ᱾ ᱚᱱᱟ ᱛᱟᱭᱱᱚᱢ ᱛᱮ ᱚᱠᱟᱴᱟᱜ ᱵᱚᱱᱫᱚᱵᱮᱥ ᱮ ᱵᱟᱸᱫᱷᱟᱣ ᱫᱟᱭ ᱟᱨ ᱢᱮᱱ ᱫᱟᱭ ᱤᱥᱚᱨ ᱵᱟᱵᱟ, ᱱᱚᱣᱟ ᱛᱟᱭᱱᱚᱢ ᱛᱮ ᱟᱨ ᱫᱚ ᱰᱩᱵᱟᱹ ᱫᱟᱜ ᱵᱟᱝ ᱦᱩᱭᱩᱜᱼᱟ᱾ ᱟᱨ ᱚᱱᱟ ᱛᱟᱞᱟᱨᱮ ᱩᱱᱤ ᱨᱤᱢᱤᱞ ᱨᱮ ᱚᱠᱟᱴᱟᱜ ᱟᱜ ᱨᱮᱭᱟᱜ ᱪᱤᱱᱦᱟᱹᱭ ᱮᱢᱚᱜ ᱠᱟᱱᱟ, ᱚᱱᱟᱜᱮ ᱵᱚᱱᱫᱚᱵᱚᱥ ᱠᱟᱱ ᱛᱟᱭᱟ᱾ ᱟᱨ ᱚᱱᱟ ᱫᱷᱟᱹᱨᱛᱤ ᱠᱚ ᱥᱟᱶᱛᱮ ᱤᱥᱚᱨ ᱵᱟᱵᱟᱭ ᱵᱚᱱᱫᱚᱵᱚᱥ ᱵᱟᱸᱫᱷᱟᱣ ᱫᱟᱭ᱾ ᱥᱟᱶᱛᱮ ᱱᱚᱣᱟ ᱚᱱᱟ ᱠᱟᱛᱷᱟᱭ ᱡᱟᱹᱦᱤᱨᱟᱭ ᱠᱟᱱᱟ᱾ ᱟᱨ ᱱᱚᱣᱟ ᱟᱨ ᱩᱱᱤ ᱨᱮᱱ ᱵᱚᱝᱥ ᱠᱚᱦᱚᱸ ᱠᱚ ᱱᱚᱣᱟ ᱠᱚ ᱵᱩᱡᱷᱟᱹᱣ ᱢᱟ᱾ ᱟᱨ ᱩᱱᱤ ᱥᱟᱶ ᱥᱟᱶᱛᱮ ᱛᱮᱦᱮᱧ ᱟᱵᱚ ᱦᱚᱸ ᱠᱚ ᱞᱟᱜᱟᱜ ᱦᱚᱸ ᱱᱚᱣᱟ ᱵᱚᱱᱫᱚᱵᱚᱥ ᱠᱟᱱ ᱜᱮᱭᱟ᱾ ᱤᱥᱚᱨ ᱵᱟᱵᱟᱭ ᱢᱮᱱᱫᱟᱭ ᱟᱨ ᱚᱱᱠᱟ ᱰᱩᱵᱟ ᱵᱟᱝ ᱦᱩᱭ ᱦᱚᱪᱚᱜᱼᱟ᱾ ᱠᱟᱨᱚᱱ ᱱᱚᱣᱟ ᱜᱮ, ᱫᱷᱟᱹᱨᱛᱤ ᱨᱮᱢᱟ ᱟᱭᱢᱟ ᱞᱮᱠᱟᱱ ᱡᱟᱭᱜᱟ ᱨᱮ ᱰᱩᱵᱟ ᱦᱩᱭᱩᱜ ᱠᱟᱱ ᱜᱮᱭᱟ, ᱢᱮᱱᱫᱚ ᱢᱤᱫ ᱥᱟᱶᱛᱮ ᱞᱟᱦᱟᱛᱮ ᱚᱠᱟᱴᱟᱜ ᱦᱩᱭᱱᱟ ᱚᱱᱠᱟ ᱰᱩᱵᱟ ᱫᱚ ᱵᱟᱝ ᱦᱩᱭᱩᱜᱼᱟ᱾ ᱚᱱᱟᱜᱮ ᱤᱥᱚᱨ ᱵᱟᱵᱟᱣᱟᱜ ᱵᱚᱱᱫᱚᱵᱚᱥ᱾ ᱟᱨ ᱚᱠᱟᱴᱟᱜ ᱨᱤᱢᱤᱞ ᱨᱮᱵᱚᱱ ᱧᱮᱞ ᱧᱟᱢᱟ, ᱚᱱᱟ ᱟᱜ, ᱚᱱᱟᱜᱮ ᱵᱚᱱᱫᱚᱵᱚᱥ ᱤᱥᱚᱨ ᱵᱟᱵᱟᱭ ᱫᱤᱥᱟᱹᱭᱟ ᱢᱮᱱᱛᱮ ᱢᱮᱱᱚᱜ ᱠᱟᱱᱟ᱾ ᱟᱨ ᱱᱚᱣᱟ ᱯᱟᱴ ᱨᱮ ᱢᱮᱛᱟᱵᱚᱱ ᱠᱟᱱᱟᱭ ᱞᱟᱦᱟ ᱥᱮᱫ ᱵᱚᱱᱫᱚᱵᱚᱥ ᱵᱟᱵᱚᱫ ᱛᱮ, ᱡᱮᱞᱮᱠᱟ ᱮᱛᱚᱦᱚᱵ ᱨᱮ ᱥᱤᱨᱡᱚᱱ ᱨᱮᱱᱟᱜ ᱚᱠᱟᱴᱟᱜ ᱪᱤᱱᱦᱟᱹ ᱛᱟᱦᱮᱸ ᱞᱮᱱᱟ, ᱚᱠᱟᱴᱟᱜ ᱥᱟᱵᱟᱫ ᱠᱟᱱᱟ, ᱚᱱᱠᱟ ᱞᱮᱠᱟᱜᱮ ᱥᱟᱱᱟᱢ ᱠᱚ ᱞᱟᱹᱜᱤᱫ ᱦᱚᱸ ᱚᱱᱟ ᱥᱟᱵᱟᱫ ᱫᱚ ᱥᱟᱢᱟᱱ ᱥᱟᱱᱟᱢ ᱢᱟᱱᱣᱟ ᱡᱟᱹᱛ ᱠᱚ ᱞᱟᱹᱜᱤᱫ ᱟᱨ ᱫᱷᱟᱹᱨᱛᱤ ᱨᱮᱱ ᱦᱚᱲ ᱠᱚ ᱞᱟᱹᱜᱤᱫ ᱚᱱᱟ ᱛᱟᱦᱮᱸ ᱠᱟᱱᱟ᱾ ᱟᱨ ᱛᱮᱦᱮᱧ ᱚᱱᱟ ᱞᱮᱠᱟᱜᱮ ᱱᱚᱣᱟ ᱵᱚᱱᱫᱚᱵᱚᱥ ᱦᱚᱸ ᱥᱟᱱᱟᱢ ᱢᱟᱱᱣᱟ ᱡᱟᱹᱛ ᱠᱚ ᱞᱟᱹᱜᱤᱫ ᱠᱟᱱᱟ᱾ ᱢᱮᱱᱫᱚ ᱱᱚᱣᱟ ᱯᱟᱴ ᱨᱮ ᱚᱱᱟᱜᱮ ᱢᱮᱛᱟᱵᱚᱱ ᱠᱟᱱᱟᱭ ᱡᱮ ᱤᱥᱚᱨ ᱵᱟᱵᱟ ᱚᱠᱟᱴᱟᱜ ᱵᱚᱱᱫᱚᱵᱚᱥ ᱵᱟᱸᱫᱷᱟᱣ ᱠᱟᱫᱟᱭ, ᱚᱱᱟ ᱫᱚ ᱚᱦᱚᱜᱮ ᱚᱱᱟ ᱛᱚᱯᱟᱜᱟᱭ᱾ ᱢᱮᱱᱫᱚ ᱤᱥᱚᱨ ᱵᱟᱵᱟ ᱚᱱᱟ ᱯᱩᱨᱟᱹᱣ ᱜᱮᱭᱟᱭ᱾ ᱟᱨ ᱚᱱᱠᱟᱛᱮ ᱧᱮᱞ ᱧᱟᱢ ᱫᱟᱵᱚᱱ ᱱᱚᱣᱟ ᱯᱟᱴ ᱨᱮ ᱱᱚᱣᱟ ᱛᱩᱞᱩᱡ ᱚᱠᱟᱴᱟᱜ ᱵᱟᱸᱫᱷᱟᱣ ᱟᱠᱟᱫ ᱛᱟᱦᱮᱱᱟ, ᱛᱮᱦᱮᱧ ᱦᱟᱹᱵᱤᱡ ᱢᱮᱱᱟᱜ ᱜᱮᱭᱟ᱾ ᱛᱮᱦᱮᱧ ᱦᱚᱸᱵᱚᱱ ᱧᱮᱞ ᱧᱟᱢ ᱜᱮᱭᱟ ᱱᱚᱣᱟ ᱫᱷᱟᱹᱨᱛᱤ ᱨᱮ ᱚᱱᱠᱟ ᱰᱚᱵᱟ ᱫᱚ ᱵᱟᱝ ᱦᱩᱭ ᱠᱟᱱᱟ᱾ ᱢᱮᱱᱫᱚ ᱡᱟᱭᱜᱟ ᱡᱟᱭᱜᱟ ᱨᱮ ᱦᱩᱭᱩᱜ ᱠᱟᱱᱟ, ᱢᱮᱱᱫᱚ ᱢᱤᱢᱤᱫ ᱯᱟᱴ ᱨᱮ, ᱢᱤᱢᱤᱫ ᱵᱷᱟᱜᱽ ᱨᱮ, ᱢᱮᱱᱠᱷᱟᱱ ᱫᱚ ᱯᱩᱨᱟᱹ ᱫᱷᱟᱹᱨᱛᱤ ᱵᱟᱝ ᱦᱩᱭ ᱠᱟᱱᱟ᱾ ᱚᱱᱟ ᱤᱥᱚᱨ ᱵᱟᱵᱟ ᱚᱠᱟᱴᱟᱜ ᱵᱚᱱᱫᱚᱵᱚᱥ ᱱᱚᱣᱟ ᱥᱟᱶᱛᱮ ᱛᱟᱦᱮᱸ ᱠᱟᱱᱟ, ᱛᱮᱦᱮᱧ ᱦᱚᱸ ᱯᱩᱨᱟᱜ ᱠᱟᱱ ᱜᱮᱭᱟ᱾ ᱛᱚ ᱱᱚᱣᱟ ᱯᱟᱴ ᱨᱮ ᱢᱮᱛᱟ ᱵᱚᱱ ᱠᱟᱱᱟᱭ, ᱚᱱᱟ ᱛᱮᱜᱮ ᱤᱥᱚᱨ ᱵᱟᱵᱟ ᱚᱠᱟᱴᱟᱜ ᱜᱚᱜ ᱠᱟᱜ ᱛᱟᱦᱮᱱᱟᱭ ᱵᱟᱧᱪᱟᱣ ᱠᱚ ᱞᱟᱹᱜᱤᱫ, ᱦᱚᱲ ᱵᱟᱧᱪᱟᱣ ᱠᱚ ᱞᱟᱹᱜᱤᱫ, ᱚᱱᱟ ᱫᱚᱭ ᱯᱩᱨᱟᱹᱣ ᱤᱫᱤᱭᱮᱫᱟᱭ᱾ ᱟᱨ ᱱᱚᱣᱟ ᱯᱟᱴ ᱨᱮᱵᱚᱱ ᱧᱮᱞ ᱠᱮᱜᱼᱟ ᱚᱠᱟᱴᱟᱜ ᱤᱥᱚᱨ ᱵᱟᱵᱟ ᱚᱠᱟᱴᱟᱜ ᱜᱚᱜ ᱠᱟᱛᱷᱟ ᱠᱚᱭ ᱮᱢᱟᱜ ᱠᱚ ᱛᱟᱦᱮᱱᱟ ᱥᱮᱫᱟᱭ ᱦᱤᱞᱳᱜ, ᱚᱱᱟ ᱠᱚᱭ ᱯᱩᱨᱟᱹᱭᱮᱫ ᱠᱟᱱᱟ᱾ ᱚᱱᱟᱛᱮ ᱤᱥᱚᱨ ᱵᱟᱵᱟ ᱯᱚᱱᱛᱷᱟ, ᱤᱥᱚᱨ ᱵᱟᱵᱟ ᱨᱮ ᱯᱟᱹᱛᱭᱟᱹᱣ ᱥᱟᱹᱨᱤᱜᱮ ᱱᱩᱦ ᱞᱮᱠᱟᱱ ᱫᱷᱟᱹᱨᱢᱤ ᱵᱚᱱ ᱜᱩᱱᱟᱹᱱᱚᱜᱼᱟ᱾ ᱠᱟᱨᱚᱱ ᱤᱥᱚᱨ ᱵᱟᱵᱟ ᱡᱟᱦᱟᱸᱭ ᱫᱩᱞᱟᱹᱲ ᱠᱟᱜ ᱠᱚᱣᱟᱭ, ᱩᱱᱠᱩ ᱞᱟᱹᱜᱤᱫ ᱫᱚ ᱩᱱᱤ, ᱩᱱᱤᱭᱟᱜ ᱚᱠᱟᱴᱟᱜ ᱵᱚᱱᱫᱚᱵᱚᱥ, ᱚᱱᱟ ᱫᱚᱭ ᱯᱩᱨᱟᱹᱭ ᱜᱮᱭᱟᱭ᱾ ᱟᱨ ᱱᱚᱣᱟ ᱯᱟᱴ ᱨᱮ ᱚᱱᱟᱜᱮ ᱢᱮᱛᱟ ᱵᱚᱱ ᱠᱟᱱᱟᱭ ᱛᱮᱦᱮᱧ, ᱡᱮ ᱚᱠᱟᱴᱟᱜ ᱟᱜ ᱨᱮᱭᱟᱜ ᱪᱤᱱᱦᱟᱹ ᱧᱮᱞᱚᱜ ᱛᱮᱜᱮ ᱤᱥᱚᱨ ᱵᱟᱵᱟᱭ ᱫᱤᱥᱟᱹᱭᱟ ᱢᱟᱱᱣᱟ ᱠᱚᱣᱟᱜ ᱵᱟᱧᱪᱟᱣ ᱟᱨ ᱢᱟᱱᱣᱟ ᱠᱚᱣᱟᱜ ᱥᱟᱶᱛᱮ ᱚᱠᱟᱴᱟᱜ ᱫᱷᱟᱹᱨᱛᱤ ᱥᱚᱸᱜᱮ ᱛᱮ ᱵᱚᱱᱫᱚᱵᱚᱥ ᱮ ᱵᱟᱸᱫᱷᱟᱣ ᱠᱟᱫᱟ, ᱚᱱᱟ ᱫᱚᱭ ᱫᱤᱥᱟᱹᱭ ᱧᱟᱢᱟ᱾ ᱛᱚ ᱱᱚᱣᱟ ᱯᱟᱴ ᱛᱮᱦᱮᱧ ᱱᱚᱣᱟ ᱜᱮ ᱢᱮᱛᱟ ᱵᱚᱱ ᱠᱟᱱᱟᱭ, ᱤᱥᱚᱨ ᱥᱟᱶᱛᱮ ᱡᱚᱲᱟᱣ ᱟᱨ ᱤᱥᱚᱨ ᱥᱚᱸᱜᱮ ᱛᱮ ᱟᱵᱚᱣᱟᱜ ᱦᱚᱸ ᱥᱚᱢᱵᱚᱱᱫᱷ ᱵᱮᱱᱟᱣ ᱞᱟᱹᱜᱤᱫ ᱫᱚ ᱤᱥᱚᱨᱟᱜ ᱦᱩᱠᱩᱢ ᱠᱚᱵᱚᱱ ᱵᱟᱛᱟᱣᱟ ᱟᱨ ᱤᱥᱚᱨᱟᱜ ᱦᱩᱠᱩᱢ ᱛᱟᱵᱮ ᱨᱮᱵᱚᱱ ᱛᱟᱦᱮᱱ ᱠᱷᱟᱱ ᱥᱟᱹᱨᱤᱜᱮ ᱱᱩᱭ ᱞᱮᱠᱟᱱ ᱟᱵᱚ ᱦᱚᱸᱵᱚᱱ ᱡᱤᱭᱚᱱ ᱵᱚᱱ ᱠᱷᱮᱢᱟᱣ ᱫᱟᱲᱮᱭᱟᱜᱼᱟ ᱱᱚᱣᱟ ᱫᱷᱟᱹᱨᱛᱤ ᱨᱮ᱾ ᱢᱮᱱᱫᱚ ᱱᱚᱣᱟ ᱯᱟᱴ ᱛᱮᱦᱮᱧ ᱢᱮᱛᱟ ᱵᱚᱱ ᱠᱟᱱᱟᱭ᱾ ᱱᱤᱭᱟᱹ ᱥᱚᱢᱚᱭ ᱯᱟᱥᱴᱚᱨᱤᱧ ᱮᱢᱟᱭ ᱠᱟᱱᱟ ᱟᱨ ᱱᱚᱣᱟ ᱯᱟᱴ ᱨᱮᱱᱟᱜ ᱢᱩᱪᱟᱹᱫ ᱥᱮᱫ ᱤᱫᱤ ᱵᱚᱱᱟᱭ᱾ ᱟᱹᱰᱤ ᱢᱚᱡᱽ ᱵᱚᱱ ᱪᱮᱫ ᱟᱹᱜᱩ ᱟᱠᱟᱫ ᱱᱤᱛ ᱫᱷᱟᱹᱵᱤᱡ ᱱᱚᱣᱟ ᱰᱩᱵᱟᱹ ᱫᱟᱜ ᱵᱤᱥᱚᱭ ᱛᱮ᱾ ᱟᱵᱚ ᱧᱮᱞ ᱠᱮᱫᱟ ᱮᱛᱚᱦᱚᱵ ᱠᱷᱚᱱ ᱜᱮ ᱤᱥᱚᱨᱟᱜ ᱚᱠᱟᱴᱟᱜ ᱯᱚᱱᱛᱷᱟ ᱛᱟᱦᱮᱸ ᱠᱟᱱ ᱢᱟᱱᱣᱟ ᱵᱮᱱᱟᱣ ᱠᱟᱛᱮ, ᱡᱮ ᱢᱟᱱᱣᱟ ᱫᱚ ᱤᱥᱚᱨᱟᱜ ᱢᱟᱱ ᱟᱨ ᱢᱚᱦᱤᱢᱟ ᱠᱚ ᱦᱩᱭ ᱦᱚᱪᱚᱭ, ᱚᱱᱟ ᱯᱚᱱᱛᱷᱟ᱾ ᱢᱮᱱᱠᱷᱟᱱ ᱱᱚᱰᱮ ᱵᱚᱱ ᱧᱮᱞᱮᱫ ᱠᱟᱱ ᱰᱩᱵᱟᱹ ᱫᱟᱜ ᱦᱤᱡᱩᱜ ᱫᱚ ᱢᱟᱱᱣᱟᱣᱟᱜ ᱫᱩᱥᱴᱟᱹᱢᱤ ᱠᱟᱨᱚᱱ ᱛᱮ ᱱᱚᱣᱟ ᱫᱚ ᱪᱤᱠᱟᱹᱣ ᱠᱟᱱᱟ, ᱦᱮᱡ ᱠᱟᱱᱟ᱾ ᱟᱨ ᱤᱥᱚᱨ ᱫᱚᱭ ᱠᱟᱥᱛᱟᱣ ᱮᱱᱟ᱾ ᱮᱱᱛᱮ ᱩᱱᱠᱩᱣᱟᱜ ᱫᱩᱥᱴᱟᱹᱢᱤ ᱱᱩᱱᱟᱹᱜ ᱜᱮ ᱦᱩᱭ ᱠᱟᱱ ᱛᱟᱦᱮᱸ ᱠᱟᱱᱟ, ᱥᱤᱧ ᱧᱤᱫᱟᱹ ᱮᱠᱮᱱ ᱩᱱᱠᱩᱣᱟᱜ ᱯᱚᱱᱛᱷᱟ ᱫᱚ ᱮᱠᱮᱱ ᱵᱟᱹᱲᱤᱡ ᱟᱨ ᱵᱟᱹᱲᱤᱡ ᱜᱮ ᱦᱩᱭ ᱠᱟᱱᱟ᱾ ᱚᱱᱟᱛᱮ ᱤᱥᱚᱨ ᱫᱚᱭ ᱠᱟᱥᱛᱟᱣ ᱮᱱᱟ᱾ ᱚᱱᱟᱛᱮ ᱤᱥᱚᱨ ᱫᱚ ᱢᱚᱱᱮᱨᱮ ᱱᱤᱴ ᱠᱮᱫᱟ, ᱵᱟᱝᱢᱟ ᱱᱚᱣᱟ ᱫᱷᱟᱹᱨᱛᱤ ᱫᱚ ᱪᱤᱠᱟᱹᱭᱟ, ᱫᱟᱜ ᱛᱮ ᱱᱚᱥᱴᱚᱭᱟ᱾ ᱤᱱᱟᱹ ᱢᱚᱛᱚ ᱫᱚ ᱵᱟᱝ, ᱵᱤᱪᱠᱚᱢ ᱚᱱᱟ ᱥᱟᱶᱛᱮ ᱤᱥᱚᱨᱟᱜ ᱯᱚᱱᱛᱷᱟ ᱱᱚᱣᱟ ᱛᱟᱦᱮᱸ ᱠᱟᱱᱟ ᱡᱮ ᱛᱤᱱᱟᱹᱜ ᱫᱚ ᱦᱩᱠᱩᱢ ᱠᱚ ᱵᱟᱛᱟᱣ, ᱩᱱᱠᱩ ᱫᱚᱠᱚ ᱵᱟᱧᱪᱟᱣᱟ᱾ ᱚᱱᱟ ᱦᱚᱸᱵᱚᱱ ᱧᱮᱞ ᱠᱮᱫᱟ᱾ ᱟᱨ ᱱᱩ ᱩᱱᱟᱹᱜ ᱫᱤᱱᱮ ᱯᱨᱚᱪᱟᱨ ᱠᱮᱫᱟ ᱡᱟᱦᱟᱡᱽ ᱵᱮᱱᱟᱣ ᱛᱩᱞᱩᱡ, ᱦᱚᱲ ᱠᱚ ᱧᱮᱞᱮᱫ ᱠᱟᱱ ᱛᱟᱦᱮᱱ ᱜᱮᱭᱟ ᱡᱟᱦᱟᱡᱽ ᱵᱮᱱᱟᱣ ᱡᱚᱠᱷᱮᱡ, ᱢᱮᱱᱠᱷᱟᱱ ᱩᱱᱠᱩ ᱫᱚ ᱵᱟᱠᱚ ᱯᱟᱹᱛᱭᱟᱹᱣ ᱞᱮᱱᱟ᱾ ᱵᱤᱪᱠᱚᱢ ᱠᱚ ᱞᱟᱸᱫᱟ ᱟᱫᱮᱭᱟ ᱟᱨ ᱟᱭᱢᱟ ᱪᱤᱜᱟᱹᱨᱤ ᱠᱟᱛᱷᱟ ᱠᱚ ᱨᱚᱲ ᱠᱮᱫᱟ᱾ ᱢᱮᱱᱠᱷᱟᱱ ᱥᱟᱹᱨᱤ ᱠᱟᱛᱷᱟ ᱫᱚ ᱱᱚᱣᱟ ᱠᱟᱱ ᱜᱮᱭᱟ, ᱚᱠᱟ ᱤᱥᱚᱨᱮ ᱮᱢ ᱟᱠᱟᱫ, ᱚᱱᱟ ᱫᱚ ᱯᱩᱨᱟᱹᱣ ᱛᱮᱦᱚᱸ ᱯᱩᱨᱟᱹᱜ ᱜᱮᱭᱟ᱾ ᱟᱨ ᱚᱱᱠᱟ ᱞᱮᱠᱟ ᱵᱚᱱ ᱧᱮᱞᱮᱫ ᱠᱟᱱ, ᱰᱩᱵᱟᱹ ᱫᱟᱜ ᱫᱚ ᱦᱤᱡᱩᱜ ᱠᱟᱱᱟ ᱟᱨ ᱥᱟᱱᱟᱢ ᱱᱚᱣᱟ ᱫᱷᱟᱹᱨᱛᱤ ᱢᱟᱱᱣᱟ ᱠᱚ ᱪᱤᱠᱟᱹᱜ ᱠᱟᱱᱟ ᱠᱚ? ᱱᱚᱥᱴᱚᱜ ᱠᱟᱱᱟ᱾ ᱮᱠᱮᱱ ᱱᱩᱣᱟᱜ ᱜᱷᱟᱨᱚᱸᱡᱽ ᱨᱮᱱ ᱠᱚ ᱪᱤᱠᱟᱹᱜ ᱠᱟᱱᱟ ᱠᱚ? ᱵᱟᱧᱪᱟᱜ ᱠᱟᱱᱟ ᱠᱚ᱾ ᱧᱮᱞ ᱫᱟᱵᱚᱱ, ᱚᱱᱟᱛᱮ ᱟᱹᱰᱤ ᱯᱩᱥᱴᱟᱹᱣ ᱜᱮᱭᱟ᱾ ᱟᱨ ᱱᱤᱛᱟᱜ ᱚᱠᱛᱮ ᱨᱮ ᱟᱵᱚ ᱵᱚᱱ ᱟᱸᱡᱚᱢᱮᱫ ᱠᱟᱱ ᱱᱚᱣᱟ ᱤᱥᱚᱨᱟᱜ ᱠᱟᱛᱷᱟ ᱠᱷᱚᱱ ᱟᱵᱚ ᱦᱚᱸ ᱞᱮᱠ ᱠᱟᱱ ᱛᱟᱵᱚᱱ ᱩᱱᱤᱭᱟᱜ ᱠᱟᱛᱷᱟ ᱪᱤᱠᱟ ᱦᱮᱛᱟᱣᱟᱜ, ᱵᱟᱛᱟᱣ ᱡᱟᱹᱨᱩᱲ ᱠᱟᱱ ᱛᱟᱵᱚᱱᱟ᱾ ᱚᱱᱮ ᱚᱱᱟ ᱪᱤᱪᱤᱫᱟᱜ ᱜᱮᱵᱚᱱ ᱧᱟᱢᱮᱫ ᱠᱟᱱ ᱱᱚᱰᱮ, ᱡᱮ ᱤᱥᱚᱨᱟᱜ ᱵᱟᱛᱟᱣ ᱫᱚ ᱟᱹᱰᱤ ᱡᱟᱹᱨᱩᱲ ᱜᱮᱭᱟ᱾ ᱵᱟᱢ ᱵᱟᱛᱟᱣ ᱠᱷᱟᱡ ᱫᱚ ᱱᱚᱥᱴᱚᱜᱼᱟ, ᱟᱨ ᱵᱟᱛᱟᱣ ᱠᱷᱟᱡ ᱫᱚ ᱡᱤᱣᱮᱫ ᱮᱢ ᱛᱟᱦᱮᱱᱟ᱾ ᱥᱚᱥᱛᱚᱨ ᱨᱮ ᱱᱚᱣᱟ ᱫᱚ ᱯᱩᱥᱴᱟᱹᱣ ᱠᱟᱱ ᱜᱮᱭᱟ᱾ ᱚᱱᱟ ᱵᱚᱱ ᱧᱮᱞ ᱠᱮᱫᱟ ᱱᱚᱰᱮ ᱱᱚᱢᱩᱱᱟ ᱞᱮᱠᱟᱛᱮ, ᱛᱤᱱᱟᱹᱜ ᱜᱮ ᱱᱚᱣᱟ ᱫᱚ ᱟᱹᱰᱤ ᱵᱚᱛᱚᱨᱟᱱᱟᱜ ᱜᱷᱚᱴᱚᱱᱟ ᱠᱟᱱᱟ, ᱚᱱᱟ ᱰᱩᱵᱟᱹ ᱫᱟᱜ ᱫᱚ᱾ ᱛᱤᱱᱟᱹᱜ ᱦᱚᱲ ᱚᱱᱮ ᱡᱤᱣᱤ ᱠᱚ ᱟᱫ ᱠᱮᱫ ᱛᱟᱠᱚ ᱟᱠᱚᱣᱟᱜ᱾ ᱢᱮᱱ ᱠᱮᱭᱟᱵᱚᱱ ᱢᱤᱫ ᱜᱷᱟᱹᱲᱤ ᱞᱟᱹᱜᱤᱫ, ᱡᱩᱫᱤ ᱩᱱᱠᱩ ᱦᱚᱲ ᱚᱠᱚᱭ ᱫᱚ ᱠᱚ ᱟᱸᱡᱚᱢ ᱠᱮᱫ ᱱᱚᱣᱟ ᱚᱱᱟ ᱠᱟᱛᱷᱟ, ᱚᱱᱮ ᱞᱟᱹᱭ ᱞᱟᱦᱟ ᱞᱮᱫ ᱡᱮ ᱦᱟᱯᱮᱱ ᱫᱟᱨᱟᱭ ᱠᱟᱱ ᱫᱤᱱ ᱨᱮ ᱰᱩᱵᱟᱹ ᱫᱟᱜ ᱦᱤᱡᱩᱜ ᱠᱟᱱᱟ, ᱢᱚᱱᱮ ᱟᱹᱪᱩᱨ ᱛᱟᱯᱮ ᱢᱮᱱᱛᱮ, ᱢᱚᱱᱮ ᱠᱚ ᱟᱹᱪᱩᱨ ᱞᱮᱠᱷᱟᱡ ᱯᱟᱥᱮᱡ ᱱᱚᱣᱟ ᱫᱚ ᱵᱟᱝ ᱦᱩᱭ ᱠᱚᱜᱼᱟ ᱜᱩᱡᱩᱜ ᱫᱚ᱾ ᱢᱮᱱᱠᱷᱟᱱ ᱩᱱᱠᱩ ᱫᱚ ᱟᱠᱚᱣᱟᱜ ᱜᱩᱱᱟᱹᱜ ᱛᱮ, ᱟᱠᱚᱣᱟᱜ ᱵᱮᱵᱟᱛᱟᱣ ᱠᱟᱨᱚᱱ ᱛᱮ ᱪᱤᱠᱟ ᱠᱮᱫᱟ ᱠᱚ? ᱡᱤᱣᱤ ᱠᱚ ᱱᱚᱥᱴᱚ ᱠᱮᱫᱟ᱾ ᱟᱨ ᱛᱮᱦᱮᱧ ᱦᱚᱸ ᱚᱱᱮ ᱚᱱᱟ ᱥᱚᱢᱵᱟᱫ ᱜᱮ ᱟᱵᱚ ᱴᱷᱮᱱ ᱫᱚ ᱦᱤᱡᱩᱜ ᱠᱟᱱᱟ᱾ ᱵᱟᱛᱟᱣ ᱡᱟᱹᱨᱩᱲ ᱠᱟᱱ ᱛᱟᱵᱚ ᱟᱵᱚᱣᱟᱜ ᱫᱚ᱾ ᱱᱤᱛᱚᱜ ᱱᱚᱣᱟ ᱥᱚᱥᱛᱚᱨ ᱵᱚᱱ ᱧᱟᱢᱮᱫ ᱠᱟᱱᱟ, ᱫᱟᱨᱟ ᱠᱟᱱ ᱫᱤᱱ ᱨᱮ ᱱᱚᱣᱟ ᱫᱷᱟᱹᱨᱛᱤ ᱱᱚᱥᱴᱚᱜ ᱫᱚ ᱱᱚᱣᱟ ᱰᱩᱵᱟᱹ ᱫᱟᱜ ᱛᱮᱫᱚ ᱵᱟᱝ, ᱵᱤᱪᱠᱚᱢ ᱪᱮᱫ ᱛᱮ? ᱥᱮᱸᱜᱮᱞ ᱛᱮ᱾ ᱧᱮᱞ ᱫᱟᱵᱚᱱ, ᱛᱚᱵᱮ ᱱᱤᱛ ᱦᱚᱸ ᱢᱟᱱᱣᱟ ᱠᱚ ᱚᱱᱟ ᱥᱮᱸᱜᱮᱞ ᱛᱮ ᱱᱚᱥᱴᱚᱜ, ᱚᱱᱟ ᱫᱚᱠᱚ ᱫᱤᱜᱫᱷᱟᱹᱣᱟᱜ ᱠᱟᱱᱟ, ᱵᱟᱠᱚ ᱯᱟᱹᱛᱭᱟᱹᱣᱟᱜ ᱠᱟᱱᱟ᱾ ᱡᱮᱞᱮᱠᱟ ᱱᱚᱣᱟ ᱚᱠᱛᱮ ᱨᱮ ᱚᱱᱟ ᱫᱟᱜ ᱛᱮ ᱱᱚᱥᱴᱚᱜ, ᱚᱱᱟ ᱫᱚ ᱵᱟᱠᱚ ᱯᱟᱹᱛᱭᱟᱹᱣᱟᱜ ᱠᱟᱱ ᱛᱟᱦᱮᱱᱟ᱾ ᱮᱱᱛᱮ ᱚᱱᱟ ᱚᱠᱛᱮ ᱨᱮᱱ ᱦᱚᱲ ᱠᱚ ᱚᱱᱟ ᱫᱟᱜ ᱦᱤᱡᱩᱜ ᱥᱮᱨᱢᱟ ᱠᱷᱚᱱ ᱫᱚ ᱵᱟᱠᱚ ᱧᱮᱞ ᱠᱟᱱ ᱛᱟᱦᱮᱸ ᱠᱟᱱᱟ᱾ ᱚᱱᱟᱛᱮ ᱩᱱᱠᱩ ᱞᱟᱹᱜᱤᱫ ᱫᱚ ᱟᱹᱰᱤ ᱱᱚᱣᱟ ᱫᱚ ᱦᱟᱦᱟᱲᱟ ᱠᱟᱛᱷᱟ, ᱢᱮᱱᱠᱷᱟᱱ ᱤᱥᱚᱨᱟᱜ ᱠᱟᱛᱷᱟ ᱫᱚ ᱚᱱᱟ ᱫᱚ ᱪᱤᱠᱟᱹᱭᱟ? ᱥᱟᱹᱨᱤ ᱜᱮᱭᱟ ᱟᱨ ᱚᱱᱟ ᱫᱚ ᱦᱩᱭᱩᱜ ᱜᱮᱭᱟ᱾ ᱟᱨ ᱚᱱᱠᱟ ᱜᱮ ᱱᱤᱛ ᱦᱚᱸ ᱥᱮᱸᱜᱮᱞ ᱛᱮ ᱦᱟᱸᱜ ᱫᱟᱨᱟᱭ ᱠᱟᱱ ᱚᱠᱛᱮ ᱪᱤᱠᱟ ᱱᱚᱣᱟ ᱫᱷᱟᱹᱨᱛᱤ ᱫᱚ ᱱᱚᱥᱴᱚᱜᱼᱟ᱾ ᱟᱨ ᱱᱤᱛ ᱨᱮᱱ ᱦᱚᱲ ᱠᱚ ᱚᱱᱟ ᱠᱚ ᱟᱸᱡᱚᱢ ᱠᱷᱟᱡ ᱪᱤᱠᱟᱹᱜ ᱟᱠᱚ? ᱩᱱᱠᱩ ᱦᱟᱦᱟᱲᱟᱜ ᱠᱚ, ᱮᱱᱛᱮ ᱥᱮᱸᱜᱮᱞ ᱠᱷᱚᱱ ᱥᱮᱨᱢᱟ ᱦᱤᱡᱩᱜ, ᱥᱮᱸᱜᱮᱞ ᱚᱠᱟ ᱥᱮᱨᱢᱟ ᱠᱷᱚᱱ ᱦᱤᱡᱩᱜ, ᱚᱱᱟ ᱫᱚ ᱵᱟᱠᱚ ᱧᱮᱞ ᱠᱟᱣᱱᱟ ᱚᱠᱚᱭ ᱦᱚᱸ᱾ ᱟᱨ ᱚᱱᱟ ᱫᱚ ᱦᱟᱦᱟᱲᱟ ᱜᱮᱭᱟ, ᱢᱮᱱᱠᱷᱟᱱ ᱱᱚᱣᱟ ᱤᱥᱚᱨᱟᱜ ᱠᱟᱛᱷᱟ ᱠᱟᱱᱟ, ᱚᱱᱟ ᱫᱚ ᱪᱤᱠᱟ ᱯᱩᱨᱟᱹᱜ ᱜᱮᱭᱟ ᱚᱱᱠᱟ ᱞᱮᱠᱟ᱾ ᱚᱱᱟᱛᱮ ᱟᱫᱚ ᱟᱵᱚ ᱠᱚ ᱛᱤᱱᱟᱹᱜ ᱵᱚᱱ ᱟᱸᱡᱚᱢᱮᱫ ᱠᱟᱱ ᱱᱚᱣᱟ ᱥᱚᱢᱵᱟᱫ, ᱟᱵᱚ ᱞᱟᱹᱜᱤᱫ ᱫᱚ ᱟᱹᱰᱤ ᱢᱟᱨᱟᱝ ᱪᱮᱦᱟᱣᱱᱟ ᱠᱟᱱᱟ᱾ ᱱᱚᱣᱟ ᱚᱠᱛᱮ ᱨᱮᱵᱚᱱ ᱧᱮᱞ ᱠᱮᱫᱟ ᱢᱟᱱᱣᱟ ᱠᱚᱣᱟᱜ ᱵᱮᱵᱚᱦᱟᱨ ᱪᱮᱫ ᱞᱮᱠᱟ ᱛᱟᱦᱮᱸ ᱠᱟᱱᱟ, ᱡᱚᱢ ᱧᱩ, ᱦᱮᱥᱮᱡ ᱥᱮᱠᱨᱮᱡ, ᱵᱟᱯᱞᱟ ᱵᱤᱦᱟᱹ, ᱟᱨ ᱤᱥᱚᱨ ᱫᱚ ᱩᱱᱤᱭᱟᱜ ᱦᱩᱠᱩᱢ ᱜᱮ ᱵᱟᱠᱚ ᱵᱟᱛᱟᱣ ᱞᱮᱫᱟ᱾ ᱟᱨ ᱚᱱᱠᱟᱛᱮ ᱱᱚᱥᱴᱚᱭᱮᱱᱟ᱾ ᱱᱤᱛ ᱦᱚᱸ ᱚᱱᱮ ᱚᱱᱟ ᱠᱚᱫᱚ ᱧᱟᱢᱚᱜ ᱠᱟᱱᱟ᱾ ᱱᱤᱛᱟᱜ ᱚᱠᱛᱮ ᱨᱮᱦᱚᱸ ᱡᱚᱢ ᱧᱩ, ᱦᱮᱥᱮᱡ ᱥᱮᱠᱨᱮᱡ, ᱞᱟᱹᱲᱦᱟᱹᱭ ᱛᱟᱯᱟᱢ ᱟᱨ ᱮᱢᱟᱱ ᱛᱮᱭᱟᱜ ᱠᱚ ᱦᱩᱭᱩᱜ ᱠᱟᱱᱟ᱾ ᱟᱨ ᱟᱵᱚ ᱱᱚᱜᱼᱚ ᱱᱚᱝᱠᱟ ᱚᱠᱛᱮ ᱨᱮ ᱢᱮᱱᱟᱜ ᱵᱚᱱᱟ᱾ ᱚᱱᱮ 7 ᱟᱭᱟᱛ ᱵᱚᱱ ᱟᱸᱡᱚᱢ ᱠᱮᱫ ᱞᱮᱠᱟ, ᱵᱚᱱ ᱟᱸᱡᱚᱢ ᱠᱮᱫᱟ 7 ᱟᱭᱟᱛ ᱨᱮ ᱢᱮᱱᱮᱫ ᱠᱟᱱ ᱱᱚᱰᱮ ᱢᱟᱛᱟᱭ 24 ᱨᱮᱭᱟᱜ 37 ᱨᱮ, ᱟᱨ ᱪᱮᱫ ᱞᱮᱠᱟ ᱱᱚᱣᱟ ᱨᱮᱭᱟᱜ ᱫᱤᱱ ᱠᱚᱨᱮ ᱦᱩᱭ ᱞᱮᱱᱟ, ᱚᱱᱠᱟ ᱜᱮ ᱢᱟᱱᱣᱟ ᱦᱚᱯᱚᱱ ᱨᱮᱭᱟᱜ ᱥᱮᱴᱮᱨᱚᱜ ᱦᱚᱸ ᱪᱤᱠᱟᱹᱜᱼᱟ, ᱦᱩᱭᱩᱜᱼᱟ᱾ ᱧᱮᱞ ᱫᱟᱵᱚᱱ᱾ ᱟᱨ ᱚᱱᱟ ᱠᱚᱫᱚ ᱱᱤᱛ ᱦᱚᱸ ᱥᱚᱫᱚᱨᱚᱜ ᱠᱟᱱ ᱜᱮᱭᱟ᱾ ᱪᱮᱫ ᱞᱮᱠᱟ ᱱᱩ ᱚᱠᱛᱮ ᱨᱮ ᱦᱩᱭ ᱞᱮᱱᱟ ᱢᱟᱱᱣᱟ ᱠᱚᱣᱟᱜ ᱵᱮᱵᱚᱦᱟᱨ ᱠᱚ, ᱱᱤᱛ ᱦᱚᱸ ᱚᱱᱠᱟ ᱧᱮᱞᱚᱜ ᱠᱟᱱᱟ᱾ ᱵᱤᱪᱠᱚᱢ ᱱᱤᱛ ᱫᱚ ᱟᱨᱦᱚᱸ ᱚᱱᱟ ᱠᱷᱚᱱ ᱵᱟᱹᱲᱛᱤ ᱪᱤᱠᱟᱹᱜ ᱠᱟᱱᱟ, ᱧᱮᱞᱚᱜ ᱠᱟᱱᱟ᱾ ᱚᱱᱟᱛᱮ ᱟᱵᱚ ᱱᱚᱣᱟ ᱵᱚᱱ ᱵᱟᱲᱟᱭ ᱫᱟᱲᱮᱭᱟᱜ ᱠᱟᱱᱟ, ᱥᱟᱹᱨᱤᱜᱮ ᱩᱱᱤ ᱢᱟᱱᱣᱟ ᱦᱚᱯᱚᱱᱟᱜ ᱦᱤᱡᱩᱜ ᱫᱚ ᱪᱤᱠᱟᱹ ᱜᱮᱭᱟ, ᱥᱩᱨ ᱴᱷᱤᱠ ᱠᱟᱱᱟ᱾ ᱰᱩᱵᱟᱹ ᱫᱟᱜ ᱨᱮ ᱪᱮᱫ ᱞᱮᱠᱟ ᱥᱟᱯᱲᱟᱣ ᱦᱩᱭᱱᱟ, ᱚᱱᱟ ᱵᱚᱱ ᱟᱸᱡᱚᱢ ᱠᱮᱫᱟ᱾ ᱟᱨ ᱚᱱᱟ ᱥᱟᱯᱲᱟᱣ ᱨᱮᱵᱚᱱ ᱧᱮᱞ ᱠᱮᱫᱟ ᱪᱮᱫ ᱞᱮᱠᱟ ᱦᱩᱠᱩᱢᱮ ᱧᱟᱢ ᱞᱮᱫᱟ, ᱱᱚᱣᱟ ᱫᱚ ᱚᱱᱠᱟ ᱜᱮ ᱠᱟᱹᱢᱤ ᱠᱮᱫᱟ᱾ ᱚᱱᱟ ᱠᱷᱚᱱ ᱪᱮᱪᱮᱫ ᱫᱚ ᱟᱵᱚ ᱞᱟᱹᱜᱤᱫ ᱫᱚ ᱱᱚᱣᱟ ᱠᱟᱱᱟ, ᱱᱤᱛᱚᱜ ᱪᱮᱫ ᱦᱩᱠᱩᱢ ᱢᱮᱱᱟᱜᱼᱟ ᱟᱵᱚ ᱞᱟᱹᱜᱤᱫ, ᱚᱱᱟ ᱚᱱᱠᱟ ᱜᱮ ᱪᱤᱠᱟ ᱡᱟᱹᱨᱩᱲ ᱠᱟᱱᱟ, ᱫᱚᱦᱚ ᱡᱟᱹᱨᱩᱲ ᱠᱟᱱ ᱛᱟᱵᱚᱱᱟ᱾ ᱢᱤᱫᱴᱮᱡ ᱠᱟᱛᱷᱟ ᱦᱚᱸ ᱤᱥᱚᱨᱟᱜ ᱚᱠᱟᱴᱟᱜ ᱢᱮᱱᱟᱜ, ᱚᱸᱰᱮ ᱠᱷᱚᱱ ᱫᱚ ᱟᱞᱚᱵᱚᱱ ᱠᱟᱴᱟᱣ ᱢᱟ, ᱥᱮ ᱟᱞᱚᱵᱚᱱ ᱚᱪᱚᱜ ᱢᱟ, ᱥᱮ ᱚᱱᱟ ᱨᱮ ᱟᱞᱚᱵᱚᱱ ᱡᱩᱴᱤᱡᱟᱜ ᱢᱟ᱾ ᱧᱮᱞ ᱫᱟᱵᱚᱱ, ᱤᱥᱚᱨᱟᱜ ᱠᱟᱛᱷᱟ ᱫᱚ ᱚᱠᱟ ᱞᱮᱠᱟ ᱮᱢ ᱠᱟᱱᱟ, ᱚᱱᱠᱟ ᱜᱮ ᱛᱟᱦᱮᱸ ᱠᱟᱱ ᱛᱟᱦᱮᱸᱫ, ᱟᱨ ᱟᱵᱚ ᱚᱱᱟ ᱫᱚᱵᱚᱱ ᱵᱟᱛᱟᱣ, ᱚᱱᱮ ᱚᱱᱟ ᱡᱟᱹᱨᱩᱲᱟ᱾ ᱪᱮᱫ ᱞᱮᱠᱟ ᱱᱚᱣᱟ ᱡᱟᱦᱟᱡᱽ ᱵᱮᱱᱟᱣ ᱡᱚᱠᱷᱮᱡ ᱚᱱᱟ ᱨᱮ ᱡᱚᱠᱷᱟ ᱠᱚ ᱮᱢ ᱴᱷᱤᱠ ᱠᱟᱱ ᱛᱟᱦᱮᱸ ᱠᱟᱱᱟ, ᱟᱨ ᱚᱠᱟᱴᱟᱜ ᱠᱟᱴ ᱵᱮᱵᱚᱦᱟᱨᱮ, ᱚᱱᱟ ᱜᱮ ᱩᱱᱤ ᱫᱚ ᱦᱩᱠᱩᱢ ᱞᱮᱠᱟᱭ ᱪᱤᱠᱟᱹ ᱠᱟᱹᱢᱤ ᱠᱮᱫᱟ᱾ ᱢᱮᱱᱠᱷᱟᱱ ᱱᱚᱣᱟ ᱫᱚ ᱴᱷᱤᱠ ᱤᱥᱚᱨᱮ ᱦᱩᱠᱩᱢ ᱟᱫᱮ ᱞᱮᱠᱟ ᱠᱮᱫᱟᱭ᱾ ᱡᱮᱱᱮᱥᱤᱥ 6 ᱨᱮᱭᱟᱜ 22 ᱨᱮ ᱧᱟᱢᱮᱫ ᱠᱟᱱᱟ, ᱴᱷᱤᱠ ᱚᱱᱟ ᱞᱮᱠᱟ ᱜᱮ ᱠᱟᱹᱢᱤ ᱠᱮᱫᱟ᱾ ᱢᱤᱫᱴᱮᱱ ᱦᱚᱸ ᱵᱟᱭ ᱢᱮᱱ ᱞᱮᱫᱟ ᱟᱭᱟᱜ ᱢᱚᱱᱮᱛᱮ, "ᱵᱟᱝ, ᱱᱚᱣᱟ ᱠᱟᱴ ᱫᱚ ᱵᱟᱝ ᱧᱟᱢᱚᱜ ᱠᱟᱱᱟ, ᱮᱴᱟᱜ ᱠᱟᱴ ᱥᱩᱨ ᱧᱚᱜ ᱨᱮ ᱧᱟᱢᱚᱜ ᱠᱟᱱᱟ, ᱱᱚᱣᱟ ᱜᱤᱧ ᱠᱟᱹᱢᱤᱭᱟ", ᱵᱟᱭ ᱢᱮᱱ ᱞᱮᱫᱟ ᱚᱱᱠᱟ ᱫᱚ᱾ ᱵᱤᱪᱠᱚᱢ ᱚᱠᱟᱭ ᱢᱮᱱ ᱞᱮ ᱤᱥᱚᱨ, ᱚᱱᱟ ᱜᱮ ᱪᱤᱠᱟ ᱠᱮᱫᱟ᱾ ᱟᱫᱚ ᱛᱮᱦᱮᱧ ᱟᱵᱚ ᱞᱟᱹᱜᱤᱫ ᱚᱱᱟ ᱠᱟᱱ ᱜᱮᱭᱟ ᱥᱤᱠᱷᱱᱟᱹᱛ ᱫᱚ, ᱚᱠᱟ ᱤᱥᱚᱨᱮ ᱢᱮᱱᱮᱫ ᱠᱟᱱ, ᱚᱱᱟ ᱜᱮᱵᱚᱱ ᱪᱤᱠᱟᱭ ᱢᱟ᱾ ᱢᱟᱱᱚᱛᱟᱱ ᱠᱚ, ᱥᱟᱹᱨᱤᱜᱮ ᱟᱹᱰᱤ ᱵᱤᱥᱮᱥᱟᱜ ᱯᱟᱴ ᱜᱮᱵᱚᱱ ᱪᱮᱪᱮᱫ ᱠᱟᱱ᱾ ᱟᱨ ᱵᱟᱰᱟᱭ ᱜᱮᱭᱟ ᱰᱩᱵᱟᱹ ᱫᱟᱜ ᱚᱠᱛᱮ ᱨᱮ ᱪᱮᱫ ᱠᱚ ᱦᱩᱭᱱᱟ᱾ ᱚᱱᱟ ᱵᱚᱱ ᱪᱮᱫ ᱠᱮᱫᱟ ᱱᱚᱰᱮ, ᱚᱱᱟ ᱡᱟᱦᱟᱡᱽ ᱨᱮ ᱰᱩᱵᱟᱹ ᱫᱟᱜ ᱦᱩᱭᱮᱱ ᱚᱠᱛᱮ ᱨᱮ ᱠᱚ ᱵᱚᱞᱚᱭᱮᱱᱟ ᱱᱩᱣᱟᱜ ᱜᱷᱟᱨᱚᱸᱡᱽ ᱨᱮᱱ ᱠᱚ, ᱦᱮᱸ ᱥᱮ ᱵᱟᱝ? ᱟᱨ ᱛᱤᱱᱟᱹᱜ ᱵᱚᱱ ᱟᱸᱡᱚᱢ ᱠᱮᱫ, ᱚᱱᱮ ᱮᱭᱟᱭ ᱡᱩᱨᱤ ᱠᱟᱛᱮ ᱠᱚ ᱵᱚᱞᱚᱭᱮᱱ, ᱚᱠᱚᱭ ᱫᱚᱠᱚ ᱥᱟᱯᱷᱟ ᱡᱟᱱᱣᱟᱨ ᱢᱮᱱᱛᱮ, ᱟᱨ ᱵᱮᱥᱟᱯᱷᱟ ᱫᱚ ᱚᱱᱟ ᱠᱷᱚᱡ ᱛᱷᱚᱲᱟ ᱜᱮ ᱵᱟᱨᱭᱟ ᱡᱩᱨᱤ ᱠᱟᱛᱮ ᱠᱚ ᱵᱚᱞᱚᱭᱮᱱ᱾ ᱚᱱᱟᱨᱮ ᱟᱵᱚ ᱧᱮᱞ ᱫᱟᱲᱮᱭᱟᱜ ᱠᱟᱱᱟ ᱚᱱᱟ ᱠᱚ᱾ ᱤᱱᱟᱹ ᱠᱟᱛᱮ ᱞᱟᱦᱟ ᱥᱮᱫ ᱵᱚᱱ ᱪᱮᱫ ᱠᱮᱫᱟ ᱡᱚᱢ ᱧᱩ ᱵᱟᱵᱚᱫ ᱨᱮᱦᱚᱸ, ᱰᱩᱵᱟᱹ ᱫᱟᱜ ᱛᱟᱭᱚᱢ ᱪᱮᱫ ᱡᱚᱢ ᱨᱮᱭᱟᱜ ᱛᱟᱦᱮᱸ ᱠᱟᱱᱟ ᱢᱮᱱᱮᱫ ᱠᱟᱱᱟ᱾ ᱡᱟᱱᱣᱟᱨ ᱠᱚ ᱚᱠᱚᱭ ᱫᱚᱠᱚ ᱥᱟᱯᱷᱟ ᱜᱮ, ᱩᱱᱠᱩ ᱪᱤᱠᱟ ᱡᱚᱢ ᱨᱮᱭᱟᱜ ᱦᱩᱠᱩᱢ ᱱᱟ᱾ ᱢᱮᱱᱠᱷᱟᱱ ᱚᱱᱟ ᱥᱟᱶᱛᱮ ᱚᱸᱰᱮ ᱵᱚᱱ ᱪᱮᱫ ᱠᱮᱫ ᱢᱟᱭᱟᱢ ᱥᱮ ᱤᱛᱤᱞ, ᱚᱱᱟ ᱠᱚᱫᱚ ᱵᱟᱝ ᱡᱚᱢ ᱨᱮᱭᱟᱜ ᱠᱟᱱᱟ ᱢᱮᱱᱛᱮ᱾ ᱥᱮ ᱵᱟᱝ? ᱟᱫᱚ ᱚᱱᱟᱛᱮ ᱟᱵᱚ ᱞᱟᱹᱜᱤᱫ ᱟᱹᱰᱤ ᱢᱚᱡᱽ ᱥᱤᱠᱷᱟᱹᱣᱱᱟ ᱵᱚᱱ ᱧᱟᱢᱮᱫ ᱠᱟᱱ ᱱᱚᱜᱼᱚ ᱱᱚᱣᱟ ᱚᱠᱛᱮ ᱨᱮᱦᱚᱸ᱾ ᱟᱨ ᱚᱱᱠᱟ ᱞᱮᱠᱟᱛᱮ ᱡᱮᱢᱚᱱ ᱤᱥᱚᱨᱟᱜ ᱦᱩᱠᱩᱢ ᱨᱮᱵᱚᱱ ᱛᱟᱦᱮᱱᱟ, ᱟᱵᱚ ᱫᱚ ᱤᱥᱚᱨᱟᱜ ᱦᱩᱠᱩᱢ ᱨᱮᱵᱚᱱ ᱛᱟᱦᱮᱱ᱾ ᱢᱮᱱᱫᱟᱭ ᱱᱚᱰᱮ ᱵᱚᱱᱫᱚᱵᱚᱥ ᱵᱚᱱ ᱟᱸᱡᱚᱢ ᱠᱮᱫ, ᱚᱱᱟ ᱵᱚᱱ ᱧᱮᱞ ᱞᱮᱠᱷᱟᱡ 9 ᱨᱮ, ᱡᱮᱱᱮᱥᱤᱥ 9 ᱨᱮᱭᱟᱜ ᱱᱚᱰᱮ ᱢᱮᱱᱮᱫ ᱠᱟᱱᱟ 12 ᱨᱮ, ᱟᱨ ᱤᱥᱚᱨᱮ ᱢᱮᱱ ᱠᱮᱫᱟ, ᱱᱚᱣᱟ ᱜᱮ ᱚᱱᱟ ᱵᱚᱱᱫᱚᱵᱚᱥ ᱨᱮᱭᱟᱜ ᱪᱤᱱᱦᱟᱹ ᱫᱚ, ᱚᱠᱟᱴᱟᱜ ᱤᱧ ᱟᱨ ᱟᱯᱮ ᱴᱷᱮᱱ ᱛᱟᱦᱮᱱ ᱠᱟᱱ ᱢᱤᱫ ᱠᱮ ᱢᱤᱫ ᱡᱤᱣᱤᱭᱟᱱ ᱠᱚ ᱛᱟᱦᱮᱱ ᱛᱟᱞᱟᱨᱤᱧ ᱵᱟᱸᱫᱷᱟᱣᱮᱫ, ᱡᱩᱜᱽ ᱪᱮᱛᱟᱱ ᱡᱩᱜᱽ ᱯᱤᱲᱦᱤ ᱨᱮᱱ ᱠᱚ ᱞᱟᱹᱜᱤᱫ᱾ ᱤᱧᱟᱹᱜ ᱟᱜ ᱤᱧ ᱫᱚᱦᱚᱭᱮᱫᱟ ᱨᱤᱢᱤᱞ ᱨᱮ, ᱟᱨ ᱚᱱᱟ ᱫᱚ ᱵᱚᱱᱫᱚᱵᱚᱥ ᱨᱮᱭᱟᱜ ᱪᱤᱱᱦᱟᱹ ᱜᱮ ᱦᱩᱭᱩᱜᱼᱟ ᱤᱧ ᱟᱨ ᱫᱷᱟᱹᱨᱛᱤ ᱛᱟᱞᱟ᱾ ᱧᱮᱞ ᱫᱟᱵᱚᱱ ᱚᱱᱟ ᱱᱤᱛ ᱦᱚᱸ ᱚᱱᱟ ᱥᱮᱨᱢᱟ ᱨᱮᱵᱚᱱ ᱧᱮᱞ ᱞᱮᱠᱷᱟᱡ ᱚᱱᱟ ᱞᱤᱴᱟᱹ ᱟᱜ, ᱦᱩᱫᱤᱥ ᱢᱮ, ᱟᱵᱚ ᱯᱟᱥᱮᱡ ᱢᱟᱹᱥᱤᱦᱤ ᱵᱟᱝ ᱠᱟᱱ ᱨᱮᱦᱚᱸ ᱥᱮ ᱮᱴᱟᱜ ᱥᱚᱢᱟᱡᱽ ᱨᱮᱱ ᱥᱮ ᱮᱴᱟᱜ ᱫᱷᱚᱨᱚᱢ ᱨᱮᱱ ᱠᱟᱱ ᱨᱮᱦᱚᱸ, ᱥᱮᱨᱢᱟ ᱨᱮᱠᱚ ᱧᱮᱞ ᱞᱮᱠᱷᱟᱡ ᱞᱤᱴᱟᱹ ᱟᱜ, ᱩᱱᱠᱩ ᱠᱚ ᱢᱮᱱᱟ ᱫᱟᱜ ᱫᱚ ᱟᱨ ᱵᱟᱝ ᱦᱤᱡᱩᱜᱼᱟ᱾ ᱟᱵᱚ ᱢᱟ ᱥᱟᱥᱛᱨᱚ ᱵᱚᱱ ᱯᱟᱲᱦᱟᱣᱮᱫ ᱠᱟᱱ ᱛᱮᱵᱚᱱ ᱵᱟᱲᱟᱭᱮᱫ ᱠᱟᱱᱟ ᱱᱚᱣᱟ ᱫᱚ ᱤᱥᱚᱨ ᱪᱮᱫ ᱠᱟᱱᱟ, ᱵᱚᱱᱫᱚᱵᱚᱥ ᱠᱟᱱᱟ᱾ ᱚᱱᱟ ᱞᱮᱠᱟ ᱛᱮᱵᱚᱱ ᱢᱮᱱᱮᱫ ᱠᱟᱱᱟ ᱵᱟᱝᱢᱟ ᱱᱤᱛᱚᱜ ᱫᱚ ᱫᱟᱜ ᱫᱚ ᱵᱟᱝ ᱦᱤᱡᱩᱜᱼᱟ, ᱥᱮ ᱵᱚᱱ ᱵᱟᱰᱟᱭ ᱜᱮᱭᱟ ᱰᱩᱵᱟᱹ ᱫᱟᱜ ᱫᱚ ᱵᱟᱝ ᱦᱤᱡᱩᱜᱼᱟ ᱟᱨ ᱫᱚ᱾ ᱢᱮᱱᱠᱷᱟᱱ ᱱᱤᱛ ᱦᱚᱸ ᱚᱱᱠᱟ ᱧᱮᱞᱚᱜᱼᱟ, ᱟᱫᱚᱢ ᱡᱚᱠᱷᱮᱡ ᱮᱴᱟᱜ ᱫᱷᱚᱨᱚᱢ ᱨᱮᱱ ᱦᱚᱲ ᱠᱚᱦᱚᱸ ᱠᱚ ᱧᱮᱞ ᱞᱮᱠᱷᱟᱱ ᱚᱱᱟ ᱞᱤᱴᱟᱹ ᱟᱜ ᱢᱮᱱ ᱠᱚ, ᱦᱟᱱᱮ ᱧᱮᱞ ᱢᱮ ᱟᱜ, ᱱᱤᱛᱚᱜ ᱫᱟᱜ ᱫᱚ ᱟᱨ ᱵᱟᱝ ᱦᱤᱡᱩᱜᱼᱟ᱾ ᱧᱮᱞ ᱫᱟᱵᱚᱱ᱾ ᱛᱚᱵᱮ ᱱᱚᱣᱟ ᱵᱚᱱᱫᱚᱵᱚᱥ ᱤᱥᱚᱨᱮ ᱫᱚᱦᱚ ᱟᱠᱟᱫ ᱢᱟᱱᱣᱟ ᱛᱟᱞᱟ ᱢᱮᱱᱮᱫ ᱠᱟᱱᱟ, ᱟᱨ ᱱᱚᱝᱠᱟ ᱦᱩᱭᱩᱜᱼᱟ, ᱚᱛ ᱪᱮᱛᱟᱱ ᱨᱮ ᱨᱤᱢᱤᱞ ᱨᱮ ᱟᱜ ᱫᱚ ᱨᱤᱢᱤᱞ ᱨᱮ ᱪᱮᱠᱟ ᱧᱮᱞᱚᱜᱼᱟ? ᱩᱱᱨᱮ ᱤᱧᱟᱹᱜ ᱵᱚᱱᱫᱚᱵᱚᱥ ᱤᱧ ᱫᱤᱥᱟᱹᱭᱟ, ᱚᱠᱟᱴᱟᱜ ᱤᱧ ᱟᱨ ᱟᱯᱮ ᱟᱨ ᱥᱟᱱᱟᱢ ᱥᱤᱨᱡᱟᱹᱣ ᱠᱚᱨᱮ ᱢᱤᱫ ᱠᱮ ᱢᱤᱫ ᱡᱤᱣᱤᱭᱟᱱ ᱠᱚ ᱛᱟᱞᱟᱨᱮ ᱢᱮᱱᱟᱜ, ᱟᱨ ᱫᱟᱜ ᱠᱚ ᱨᱮᱭᱟᱜ ᱰᱩᱵᱟᱹ ᱫᱚ ᱟᱨ ᱵᱟᱝ ᱦᱩᱭᱩᱜᱼᱟ, ᱡᱚᱛᱚ ᱥᱤᱨᱡᱟᱹᱣ ᱠᱚ ᱡᱟᱞᱟᱣ ᱠᱚ ᱞᱟᱹᱜᱤᱫ ᱫᱚ᱾ ᱧᱮᱞ ᱫᱟᱵᱚᱱ, ᱡᱚᱛᱚ ᱱᱚᱣᱟ ᱥᱤᱨᱡᱚᱱ ᱱᱚᱥᱴᱚᱭ ᱞᱟᱹᱜᱤᱫ ᱫᱚ ᱱᱚᱝᱠᱟᱱᱟᱜ ᱰᱩᱵᱟᱹ ᱫᱟᱜ ᱫᱚ ᱟᱨ ᱵᱟᱝ ᱦᱩᱭᱩᱜᱼᱟ᱾ ᱱᱚᱜᱼᱚ ᱱᱚᱣᱟ ᱠᱟᱱᱟ ᱢᱤᱫᱴᱮᱱ ᱵᱚᱱᱫᱚᱵᱚᱥ᱾ ᱟᱵᱚ ᱧᱮᱞ ᱞᱮᱠᱷᱟᱱ ᱚᱱᱟ ᱠᱷᱚᱱ ᱢᱟᱲᱟᱝ ᱨᱮ ᱚᱱᱮ ᱵᱚᱱ ᱟᱸᱡᱚᱢ ᱠᱮᱫ ᱵᱚᱭᱦᱟ ᱥᱚᱧᱡᱤᱵ ᱦᱚᱛᱮ ᱛᱮ, ᱚᱱᱟ ᱡᱤᱨᱟᱹᱜ ᱢᱟᱦᱟ ᱵᱟᱵᱚᱛ ᱨᱮ, ᱥᱟᱵᱟᱛ ᱵᱟᱵᱚᱛ ᱨᱮ, ᱚᱱᱟ ᱦᱚᱸ ᱪᱮᱫ ᱠᱟᱱᱟ? ᱢᱤᱫᱴᱮᱱ ᱵᱚᱱᱫᱚᱵᱚᱥ ᱜᱮ᱾ ᱤᱥᱚᱨ ᱟᱨ ᱢᱟᱱᱣᱟ ᱛᱟᱞᱟᱨᱮ ᱪᱮᱫ ᱠᱟᱱᱟ? ᱚᱱᱟ ᱫᱚ ᱢᱤᱫᱴᱮᱱ ᱪᱤᱱᱦᱟᱹ ᱠᱟᱱᱟ᱾ ᱧᱮᱞ ᱫᱟᱵᱚᱱ, ᱚᱱᱟ ᱦᱩᱠᱩᱢ ᱵᱚᱱ ᱵᱟᱛᱟᱣ ᱤᱫᱤ ᱠᱷᱟᱡ, ᱛᱚᱵᱮ ᱫᱚ ᱟᱵᱚ ᱫᱚ ᱩᱱᱤ ᱨᱮᱱ ᱠᱟᱱᱟ ᱵᱚᱱ᱾ ᱚᱱᱟ ᱪᱤᱱᱦᱟᱹ ᱠᱟᱱᱟ, ᱚᱱᱟ ᱫᱚ ᱯᱩᱥᱴᱟᱹᱜ ᱠᱟᱱᱟ᱾ ᱟᱫᱚ ᱢᱟᱱᱚᱛᱟᱱ ᱠᱚ, ᱥᱟᱹᱨᱤᱜᱮ ᱟᱹᱰᱤ ᱢᱚᱡᱽ ᱯᱟᱴ ᱵᱚᱱ ᱪᱮᱫ ᱠᱮᱫᱟ ᱰᱩᱵᱟᱹ ᱫᱟᱜ ᱵᱟᱵᱚᱛ ᱨᱮ, ᱵᱚᱱᱫᱚᱵᱚᱥ ᱠᱚᱵᱚᱱ ᱧᱮᱞ ᱠᱮᱫᱟ᱾ ᱟᱨ ᱱᱤᱛᱚᱜ ᱫᱚ ᱟᱵᱚ ᱞᱟᱹᱜᱤᱫ ᱟᱹᱰᱤ ᱢᱟᱨᱟᱝ ᱱᱚᱣᱟ ᱫᱚ ᱪᱮᱦᱟᱣᱱᱟ ᱠᱟᱱᱟ᱾ ᱫᱟᱨᱟᱭ ᱠᱟᱱ ᱫᱤᱱ ᱚᱱᱮ ᱱᱚᱣᱟ ᱫᱷᱟᱹᱨᱛᱤ ᱫᱚ ᱦᱟᱸᱜ ᱱᱚᱥᱴᱚᱜ ᱥᱮᱸᱜᱮᱞ ᱛᱮ᱾ ᱚᱱᱟ ᱦᱚᱸ ᱥᱚᱫᱚᱨ ᱴᱷᱤᱠ ᱜᱮᱭᱟ ᱟᱵᱚ ᱞᱟᱹᱜᱤᱫ, ᱵᱟᱰᱟᱭ ᱟᱠᱟᱫᱟ ᱵᱚᱱ᱾ ᱚᱱᱟᱛᱮ ᱟᱵᱚ ᱫᱚ ᱥᱟᱯᱲᱟᱜ ᱦᱩᱭᱩᱜᱼᱟ, ᱡᱮᱞᱮᱠᱟ ᱱᱩᱦᱟᱭ ᱥᱟᱯᱲᱟᱣ ᱮᱱ ᱰᱩᱵᱟᱹ ᱫᱟᱜ ᱞᱟᱹᱜᱤᱫ ᱛᱮ, ᱚᱱᱠᱟ ᱜᱮ ᱟᱵᱚ ᱦᱚᱸ ᱱᱤᱛᱚᱜ ᱪᱤᱠᱟᱹᱜᱼᱟ, ᱥᱟᱯᱲᱟᱜ ᱦᱩᱭᱩᱜᱼᱟ ᱟᱵᱚ ᱥᱟᱶᱛᱮ ᱟᱨ ᱮᱴᱟᱜ ᱠᱚᱦᱚᱸ ᱞᱟᱹᱭ ᱠᱚ ᱦᱩᱭᱩᱜᱼᱟ, ᱥᱟᱯᱲᱟᱣ ᱠᱚ ᱦᱩᱭᱩᱜᱼᱟ, ᱡᱮᱢᱚᱱ ᱩᱱᱠᱩ ᱡᱟᱜᱽᱣᱟᱨ ᱠᱚ ᱛᱟᱦᱮᱱ, ᱡᱮ ᱡᱮᱢᱚᱱ ᱚᱱᱟ ᱥᱮᱸᱜᱮᱞ, ᱚᱱᱮ ᱥᱮᱨᱢᱟ ᱠᱷᱚᱱ ᱧᱩᱨᱩᱜ ᱨᱮ ᱚᱱᱟ ᱠᱷᱚᱱ ᱪᱤᱠᱟᱹ ᱟᱞᱚ ᱠᱚ ᱱᱚᱥᱴᱚᱜ, ᱵᱤᱪᱠᱚᱢ ᱠᱚ ᱵᱟᱧᱪᱟᱜ᱾ ᱟᱫᱚ ᱢᱟᱱᱚᱛᱟᱱ ᱠᱚ, ᱥᱟᱹᱨᱤᱜᱮ ᱱᱚᱜᱼᱚᱭ ᱟᱹᱰᱤ ᱢᱚᱡᱽ ᱵᱚᱱ ᱯᱩᱥᱴᱟᱹᱣ ᱮᱱᱟ, ᱟᱥᱚᱜ ᱠᱟᱹᱱᱟᱹᱧ᱾ ᱮᱱ ᱨᱮᱦᱚᱸ ᱡᱟᱦᱟᱸᱭ ᱠᱚᱴᱷᱮᱱ ᱚᱱᱠᱟᱱᱟᱜ ᱠᱩᱠᱞᱤ ᱠᱚ ᱢᱮᱱᱟᱜ, ᱱᱚᱣᱟ ᱯᱟᱴ ᱵᱟᱵᱚᱛ ᱨᱮ ᱟᱯᱮ ᱱᱚᱣᱟ ᱤᱭᱩᱴᱤᱭᱩᱵ ᱨᱮᱯᱮ ᱫᱚᱦᱚ ᱫᱟᱲᱮᱭᱟᱜᱼᱟ, ᱡᱮᱢᱚᱱ ᱱᱚᱰᱮ ᱠᱷᱚᱱ ᱟᱞᱮ ᱚᱱᱟ ᱨᱮᱭᱟᱜ ᱨᱚᱲ ᱞᱮ ᱮᱢ ᱫᱟᱲᱮᱭᱟᱜ᱾ ᱤᱥᱚᱨ ᱥᱟᱱᱟᱢ ᱠᱚ ᱜᱚᱲᱚ ᱨᱮ ᱵᱷᱚᱨ ᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱫᱩᱞᱟᱹᱲ ᱛᱮ ᱯᱮᱨᱮᱡ, ᱡᱚᱦᱟᱨᱟᱢ ᱠᱟᱱᱟᱞᱮ ᱛᱮᱦᱮᱧᱟᱜ ᱱᱚᱣᱟ ᱫᱤᱱ ᱞᱟᱹᱜᱤᱫ ᱛᱮ ᱯᱨᱚᱵᱷᱩ᱾ ᱱᱚᱜᱼᱚᱭ ᱱᱚᱝᱠᱟᱱᱟᱜ ᱟᱹᱛ ᱟᱨ ᱚᱵᱥᱚᱨ ᱠᱚᱢ ᱫᱟᱱ ᱟᱠᱟᱫ ᱞᱮ, ᱚᱱᱮ ᱟᱢᱟᱜ ᱥᱚᱥᱛᱚᱨ ᱨᱮᱭᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ ᱱᱚᱣᱟ ᱥᱟᱵᱟᱫ ᱥᱠᱩᱞ ᱯᱟᱴ ᱦᱚᱛᱮ ᱛᱮ ᱯᱨᱚᱵᱷᱩ᱾ ᱥᱟᱹᱨᱤᱜᱮ ᱯᱨᱚᱵᱷᱩ, ᱟᱢ ᱫᱚ ᱱᱚᱣᱟ ᱰᱩᱵᱟᱹ ᱫᱟᱜ ᱚᱱᱮᱢ ᱠᱩᱞ ᱠᱮᱫ ᱱᱚᱣᱟ ᱫᱷᱟᱹᱨᱛᱤ ᱨᱮ, ᱚᱱᱮ ᱢᱟᱱᱣᱟ ᱠᱚᱣᱟᱜ ᱫᱩᱥᱴᱟᱹᱢᱤᱢ ᱧᱮᱞ ᱠᱮᱫ ᱛᱮ ᱯᱨᱚᱵᱷᱩ, ᱟᱨᱮᱢ ᱠᱟᱥᱛᱟᱣᱮᱱ᱾ ᱟᱨ ᱚᱱᱟ ᱥᱚᱢᱵᱟᱫ ᱫᱚ ᱛᱮᱦᱮᱧ ᱟᱞᱮ ᱠᱚ ᱞᱟᱹᱜᱤᱫ ᱪᱮᱦᱟᱣᱱᱟ ᱠᱟᱱᱟ ᱯᱨᱚᱵᱷᱩ, ᱡᱮᱢᱚᱱ ᱟᱞᱮ ᱦᱚᱸ ᱡᱟᱣᱜᱮ ᱟᱢᱟᱜ ᱦᱩᱠᱩᱢ ᱞᱮ ᱵᱟᱛᱟᱣ ᱟᱨ ᱚᱱᱠᱟ ᱞᱮᱠᱟᱛᱮ ᱞᱮ ᱵᱟᱧᱪᱟᱣ ᱫᱟᱲᱮᱭᱟᱜ ᱯᱨᱚᱵᱷᱩ ᱤᱥᱚᱨ᱾ ᱫᱮ ᱚᱱᱠᱟᱱᱟᱜ ᱵᱩᱫ ᱟᱹᱠᱤᱞᱮᱢ ᱫᱟᱱ ᱟᱞᱮᱭᱟ, ᱟᱢᱟᱜ ᱡᱤᱣᱤᱛᱮᱢ ᱯᱮᱨᱮᱡ ᱠᱟᱞᱮ, ᱡᱮᱢᱚᱱ ᱡᱟᱣᱜᱮ ᱟᱢᱟᱜ ᱦᱩᱠᱩᱢ ᱞᱮ ᱵᱟᱛᱟᱣ ᱯᱨᱚᱵᱷᱩ ᱤᱥᱚᱨ᱾ ᱠᱚᱭᱮᱜ ᱠᱟᱱᱟᱞᱮ ᱥᱩᱨ ᱟᱨ ᱥᱟᱺᱜᱤᱧ ᱠᱷᱚᱱ ᱛᱤᱱᱟᱹᱜ ᱱᱚᱣᱟ ᱤᱭᱩᱴᱤᱭᱩᱵ ᱠᱚ ᱧᱮᱞᱮᱫ ᱠᱟᱱ ᱥᱮ ᱠᱚ ᱟᱸᱡᱚᱢᱮᱫ ᱠᱟᱱ, ᱩᱱᱠᱩ ᱥᱟᱶᱛᱮ ᱦᱩᱭᱩᱜ ᱯᱨᱚᱵᱷᱩ, ᱩᱱᱠᱩ ᱦᱚᱸ ᱟᱢ ᱵᱷᱚᱨ ᱠᱚᱣᱟ, ᱡᱮᱢᱚᱱ ᱟᱢᱟᱜ ᱦᱩᱠᱩᱢ ᱠᱚ ᱵᱟᱛᱟᱣ ᱨᱮ ᱩᱱᱠᱩ ᱦᱚᱸ ᱡᱤᱣᱮᱫ ᱠᱚ ᱛᱟᱦᱮᱱ, ᱵᱟᱧᱪᱟᱣ ᱠᱚ ᱧᱟᱢ, ᱟᱨ ᱟᱠᱚ ᱢᱚᱛᱚ ᱫᱚ ᱵᱟᱝ, ᱵᱤᱪᱠᱚᱢ ᱟᱠᱚᱨᱮᱱ ᱯᱮᱲᱟ ᱜᱟᱛᱮ ᱵᱚᱭᱦᱟ ᱢᱚᱥᱟ ᱠᱚ ᱞᱟᱹᱭ ᱫᱟᱲᱮᱭᱟᱠᱚ, ᱟᱨ ᱚᱱᱠᱟ ᱞᱮᱠᱟ ᱩᱱᱠᱩ ᱦᱚᱸ ᱵᱟᱧᱪᱟᱣ ᱨᱮᱭᱟᱜ ᱟᱹᱛ ᱠᱚ ᱧᱟᱢ ᱫᱟᱲᱮᱭᱟᱜ ᱯᱨᱚᱵᱷᱩ᱾ ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ, ᱟᱞᱮ ᱢᱤᱫ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ, ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱱᱚᱣᱟ ᱯᱟᱴ ᱨᱮ ᱟᱹᱰᱤ ᱢᱚᱡᱽ ᱠᱚ ᱞᱟᱹᱭ ᱵᱩᱡᱷᱟᱹᱣᱟᱫ ᱵᱚᱱᱟ ᱟᱨ ᱢᱟᱨᱥᱟᱞ ᱠᱚ ᱮᱢᱟᱜ ᱛᱟᱵᱚᱱᱟ᱾ ᱟᱫᱚ ᱢᱩᱪᱟᱹᱫ ᱨᱮ ᱟᱯᱮ ᱡᱚᱛᱚ ᱠᱚ ᱟᱹᱰᱤ ᱟᱭᱢᱟ ᱥᱟᱨᱦᱟᱣ ᱤᱧ ᱮᱢᱟᱯᱮ ᱠᱟᱱᱟ, ᱛᱤᱱᱟᱹᱜ ᱯᱮ ᱧᱮᱞᱮᱫ ᱠᱟᱱ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾